ᱥᱟᱱᱟᱢ ᱠᱚ ᱤᱧ ᱥᱮᱫ ᱠᱷᱚᱱ ᱥᱟᱵᱟᱫ ᱡᱚᱦᱟᱨ᱾ ᱟᱯᱮ ᱥᱟᱱᱟᱢ ᱠᱚ ᱛᱤᱦᱤᱧ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱵᱚᱱᱟ᱾ ᱟᱫᱚ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱥᱮᱨᱢᱟ ᱨᱤᱞᱟᱹᱢᱟᱞᱟ ᱡᱤᱭᱚᱱ ᱜᱟᱰᱟ ᱫᱟᱜ, ᱥᱮᱨᱢᱟ ᱨᱤᱞᱟᱹᱢᱟᱞᱟ ᱡᱤᱭᱚᱱ ᱜᱟᱰᱟ ᱫᱟᱜ, ᱦᱟᱱᱟ ᱥᱟᱱᱚᱣᱟ ᱥᱟᱱᱟᱝᱨᱟ, ᱱᱟᱝᱨᱟ ᱛᱟᱞᱟᱛᱮ ᱟᱹᱛᱩ ᱠᱟᱱᱟ ᱦᱳ᱾ ᱦᱟᱱᱟ ᱥᱟᱱᱚᱣᱟ ᱥᱟᱱᱟᱝᱨᱟ, ᱱᱟᱝᱨᱟ ᱛᱟᱞᱟᱛᱮ ᱟᱹᱛᱩ ᱠᱟᱱᱟ ᱦᱳ᱾ ᱜᱟᱰᱟ ᱟᱲᱮ ᱟᱲᱮ ᱛᱮ ᱡᱤᱭᱚᱱ ᱫᱟᱨᱮ ᱡᱚ, ᱜᱟᱰᱟ ᱟᱲᱮ ᱟᱲᱮ ᱛᱮ ᱡᱤᱭᱚᱱ ᱫᱟᱨᱮ ᱡᱚ, 12 ᱢᱟᱥ ᱢᱟᱥᱮ ᱜᱮ ᱫᱚ ᱡᱚ ᱠᱟᱱᱟ, 12 ᱞᱮᱠᱟᱱᱟᱜ ᱜᱮ ᱡᱚ ᱠᱟᱱᱟ ᱦᱳ᱾ 12 ᱢᱟᱥ ᱢᱟᱥᱮ ᱜᱮ ᱫᱚ ᱡᱚ ᱠᱟᱱᱟ, 12 ᱞᱮᱠᱟᱱᱟᱜ ᱜᱮ ᱡᱚ ᱠᱟᱱᱟ ᱦᱳ᱾ ᱚᱱᱟ ᱥᱟᱠᱟᱢ ᱡᱚᱢ ᱛᱮᱠᱚ ᱵᱩᱜᱤ ᱠᱟᱱᱟ ᱦᱳ᱾ ᱚᱱᱟ ᱥᱟᱠᱟᱢ ᱡᱚᱢ ᱛᱮᱠᱚ ᱵᱩᱜᱤ ᱠᱟᱱᱟ ᱦᱳ᱾ ᱥᱟᱹᱨᱤ ᱜᱮ ᱫᱤᱥᱚᱢ ᱨᱮᱱ ᱨᱩᱜᱤ ᱠᱚ ᱚᱱᱟ ᱥᱟᱠᱟᱢ ᱡᱚᱢ ᱛᱮᱠᱚ ᱵᱩᱜᱤ ᱠᱟᱱᱟ ᱦᱳ᱾ ᱥᱟᱹᱨᱤ ᱜᱮ ᱫᱤᱥᱚᱢ ᱨᱮᱱ ᱨᱩᱜᱤ ᱠᱚ ᱚᱱᱟ ᱥᱟᱠᱟᱢ ᱡᱚᱢ ᱛᱮᱠᱚ ᱵᱩᱜᱤ ᱠᱟᱱᱟ ᱦᱳ᱾ ᱫᱮᱞᱟ ᱱᱤᱛ ᱤᱥᱚᱨ ᱴᱷᱮᱡ ᱵᱚᱱ ᱡᱤᱢᱟᱹᱜᱼᱟ᱾ ᱮ ᱪᱚᱴ ᱥᱮᱨᱢᱟ ᱨᱮᱱ ᱥᱟᱱᱟᱢ ᱫᱟᱲᱮᱭᱟᱱ ᱡᱤᱣᱮᱫ ᱤᱥᱚᱨ ᱵᱟᱵᱟ, ᱱᱤᱭᱟᱹ ᱚᱠᱛᱚ ᱨᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱠᱟᱱᱟ ᱟᱨ ᱛᱤᱦᱤᱧᱟᱜ ᱱᱤᱭᱟᱹ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱮᱛᱮ ᱟᱹᱰᱤ ᱜᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ᱾ ᱟᱨ ᱵᱟᱵᱟ, ᱛᱤᱦᱤᱧ ᱟᱞᱮ ᱱᱚᱰᱮ ᱚᱠᱟᱴᱟᱜ ᱥᱟᱵᱟᱛ ᱥᱠᱩᱞ ᱞᱮ ᱪᱮᱫᱟ, ᱚᱱᱟ ᱨᱮ ᱜᱚᱲᱚ ᱞᱮᱢᱮ, ᱵᱷᱳᱨ ᱞᱮᱢᱮ, ᱟᱨ ᱚᱠᱚᱭ ᱠᱚᱠᱚ ᱟᱸᱡᱚᱢᱟ, ᱩᱱᱠᱩ ᱥᱟᱶ ᱥᱚᱸᱜᱮ ᱛᱮᱦᱚᱸ ᱛᱟᱦᱮᱱ ᱢᱮ᱾ ᱟᱨ ᱩᱱᱠᱩ ᱦᱚᱸ ᱵᱩᱡᱷᱟᱹᱣ ᱞᱟᱹᱜᱤᱫ ᱫᱟᱲᱮ ᱮᱢᱟᱣᱟᱠᱚ ᱢᱮ, ᱡᱟᱛᱮ ᱚᱱᱟ ᱵᱩᱡᱷᱟᱹᱣ ᱠᱟᱛᱮ ᱚᱱᱠᱟ ᱠᱚ ᱪᱟᱞᱟᱣ ᱫᱟᱲᱮᱭᱟᱜ ᱛᱮ ᱟᱢ ᱜᱮ ᱵᱟᱹᱲᱛᱤ ᱜᱩᱱ ᱢᱟᱱᱟᱣ ᱟᱨ ᱥᱟᱨᱦᱟᱣ ᱠᱚ ᱮᱢᱟᱢ ᱢᱟ᱾ ᱟᱨ ᱥᱟᱨᱮᱡ ᱠᱟᱱ ᱥᱚᱢᱚᱭ ᱟᱢᱟᱜ ᱛᱤ ᱨᱮ ᱡᱩᱢᱟᱹᱭ ᱛᱩᱞᱩᱡ ᱱᱤᱭᱟᱹ ᱦᱩᱰᱤᱧ ᱱᱮᱦᱚᱨ ᱠᱚᱭ ᱡᱚᱝ ᱵᱟᱵᱟᱧᱪᱟᱣᱤᱡ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱠᱟᱛᱮ ᱞᱮᱢ᱾ ᱟᱢᱮᱱ᱾ ᱱᱤᱭᱟᱹ ᱚᱠᱛᱚ ᱨᱮ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱥᱩᱢᱤᱛᱨᱟ ᱴᱷᱮᱱ ᱠᱷᱚᱱ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ, ᱤᱧᱟᱜ ᱰᱟᱦᱟᱨ ᱵᱟᱹᱱᱩᱜᱼᱟ᱾ ᱟᱨ ᱱᱤᱭᱟᱹ ᱫᱚ ᱢᱮᱠᱥᱤᱠᱳ ᱠᱷᱚᱱ ᱦᱮᱡ ᱠᱟᱱᱟ᱾ ᱟᱨ ᱱᱮᱸᱰᱮ ᱫᱚ ᱢᱤᱫᱴᱮᱡ ᱠᱩᱲᱤ ᱦᱚᱲᱟᱜ ᱵᱟᱨᱮ ᱛᱮᱵᱚᱱ ᱪᱮᱫᱟ, ᱚᱠᱚᱭ ᱫᱚ ᱱᱤᱛᱚᱜ 36 ᱵᱚᱪᱷᱚᱨ ᱨᱮᱱᱮ ᱦᱩᱭᱩᱜ ᱠᱟᱱᱟ᱾ ᱟᱨ ᱱᱩᱭᱟᱜ ᱧᱩᱛᱩᱢ ᱫᱚ ᱠᱟᱱᱟ ᱯᱷᱮᱵᱤᱭᱳᱞᱟ᱾ ᱟᱨ ᱛᱤᱱ ᱡᱚᱠᱷᱚᱡ ᱯᱷᱮᱵᱤᱭᱳᱞᱟ ᱫᱚ ᱵᱟᱯᱛᱤᱥᱢᱮ ᱦᱟᱛᱟᱣ ᱠᱮᱫᱟ, ᱦᱟᱛᱟᱣ ᱠᱟᱛᱮ ᱩᱱᱤ ᱫᱚ 18 ᱵᱚᱪᱷᱚᱨ ᱟᱡ ᱵᱟᱵᱟ ᱞᱟᱹᱜᱤᱫ ᱮ ᱠᱚᱭ ᱡᱚᱝ ᱮᱫ ᱠᱟᱱ ᱛᱟᱦᱮᱱᱟ᱾ ᱟᱨ ᱚᱱᱠᱟ ᱞᱮᱠᱟᱛᱮ ᱩᱱᱤ ᱯᱷᱮᱵᱤᱭᱳᱞᱟ ᱫᱚᱭ ᱠᱷᱚᱡᱚᱜ ᱠᱟᱱ ᱛᱟᱦᱮᱱᱟ ᱡᱮ ᱟᱡ ᱵᱟᱵᱟ ᱱᱤᱭᱟᱹ ᱢᱮᱠᱥᱤᱠᱳ ᱨᱮᱭᱟᱜ ᱥᱚᱦᱚᱨ ᱨᱮ ᱟᱭᱟᱜ ᱢᱚᱱᱮ ᱭᱤᱥᱩ ᱢᱟᱹᱥᱤ ᱜᱮ ᱮᱢᱟᱭᱟ ᱢᱮᱱᱛᱮ᱾ ᱤᱠᱷᱟᱹᱱ ᱱᱮᱸᱰᱮ ᱢᱤᱫᱴᱮᱡ ᱟᱹᱰᱤ ᱵᱷᱟᱵᱽᱱᱟ ᱨᱮᱭᱟᱜ ᱠᱟᱛᱷᱟ ᱡᱮ ᱛᱤᱱᱨᱮ ᱩᱱᱤ ᱫᱚ ᱵᱟᱭᱵᱮᱞ ᱠᱚᱭ ᱯᱟᱲᱦᱟᱜ ᱠᱟᱱ ᱛᱟᱦᱮᱱᱟ, ᱤᱠᱷᱟᱹᱱ ᱩᱱᱤ ᱟᱡ ᱵᱟᱵᱟ ᱫᱚ ᱚᱱᱟ ᱠᱚ ᱵᱟᱭ ᱠᱩᱥᱤᱭᱟᱜ ᱠᱟᱱ ᱛᱟᱦᱮᱱᱟ ᱟᱨ ᱠᱚᱭ ᱡᱚᱝ ᱦᱚᱸ ᱵᱟᱭ ᱠᱩᱥᱤᱭᱟᱜ ᱠᱟᱱ ᱛᱟᱦᱮᱱᱟ᱾ ᱟᱨ ᱩᱱᱤ ᱫᱚ ᱟᱹᱰᱤ ᱛᱟᱹᱯᱤᱥ ᱦᱟᱺᱰᱤᱭᱮ ᱧᱩᱭᱮᱫ ᱠᱟᱱ ᱛᱟᱦᱮᱱᱟ ᱟᱨ ᱚᱲᱟᱜ ᱨᱮ ᱦᱮᱡ ᱠᱟᱛᱮ ᱟᱡ ᱜᱚᱜᱚ ᱥᱟᱶᱛᱮᱭ ᱡᱷᱟᱜᱽᱲᱟᱜ ᱠᱟᱱ ᱛᱟᱦᱮᱱᱟ ᱟᱨ ᱩᱱᱤ ᱟᱹᱰᱤ ᱛᱟᱹᱯᱤᱥᱮ ᱚᱯᱚᱢᱟᱱᱮ ᱠᱟᱱ ᱛᱟᱦᱮᱱᱟ᱾ ᱟᱨ ᱚᱱᱠᱟᱭᱮᱱ ᱠᱷᱟᱡ ᱛᱟᱣ ᱨᱮᱦᱚᱸ ᱯᱷᱮᱵᱤᱭᱳᱞᱟ ᱫᱚ ᱟᱡ ᱵᱟᱵᱟ ᱞᱟᱹᱜᱤᱫ ᱟᱹᱰᱤ ᱛᱟᱹᱯᱤᱥᱮ ᱠᱚᱭᱮᱫ ᱠᱟᱱ ᱛᱟᱦᱮᱱᱟ᱾ ᱟᱨ ᱚᱱᱠᱟᱭᱮᱱ ᱠᱷᱟᱡ ᱛᱤᱱᱨᱮ ᱟᱡ ᱵᱟᱵᱟᱣᱟᱜ ᱵᱚᱭᱚᱥ ᱫᱚ 75 ᱵᱚᱪᱷᱚᱨ ᱦᱩᱭᱮᱱ ᱛᱟᱭᱟ, ᱩᱱ ᱡᱚᱠᱷᱮᱡ ᱜᱮ ᱰᱚᱠᱴᱚᱨ ᱫᱚᱠᱚ ᱢᱮᱱ ᱠᱮᱫᱟ ᱡᱮ ᱱᱩᱭᱟᱜ ᱫᱚ ᱠᱮᱱᱥᱟᱨ ᱦᱩᱭ ᱟᱠᱟᱱᱟ᱾ ᱟᱨ ᱚᱱᱟ ᱡᱤᱱᱤᱥᱮ ᱟᱸᱡᱚᱢ ᱠᱮᱫ ᱠᱷᱟᱡ ᱯᱷᱮᱵᱤᱭᱳᱞᱟ ᱫᱚ ᱟᱹᱰᱤ ᱛᱟᱹᱯᱤᱥᱮ ᱪᱤᱱᱛᱟᱹᱭᱮᱱᱟ ᱟᱨ ᱩᱱᱤ ᱫᱚ ᱟᱡ ᱵᱟᱵᱟ ᱵᱟᱠᱷᱨᱟ ᱠᱚᱭ ᱡᱚᱝ ᱮ ᱫᱷᱩᱨᱟᱹᱣᱱᱟ ᱥᱮᱛᱟᱜ ᱟᱨ ᱟᱹᱭᱩᱵ᱾ ᱟᱨ ᱛᱤᱱ ᱡᱚᱠᱷᱮᱡ ᱩᱱᱤ ᱫᱚ ᱠᱚᱭ ᱡᱚᱝᱮ ᱫᱷᱩᱨᱟᱹᱣᱱᱟ, ᱛᱚᱵᱮ ᱵᱟᱭᱵᱮᱞ ᱟᱹᱰᱤ ᱛᱟᱹᱯᱤᱥᱮ ᱯᱟᱲᱦᱟᱣᱮ ᱮᱦᱚᱵ ᱱᱟ ᱟᱨ ᱩᱱᱤ ᱫᱚᱭ ᱦᱩᱫᱤᱥ ᱠᱮᱫᱟ ᱡᱮ ᱥᱮᱛᱟᱜ ᱟᱹᱭᱩᱵ ᱠᱚᱭᱟᱭ ᱟᱡ ᱵᱟᱵᱟ ᱥᱟᱶᱛᱮ᱾ ᱟᱨ ᱚᱱᱠᱟᱭᱮᱱ ᱠᱷᱟᱡ ᱟᱡ ᱵᱟᱵᱟ ᱫᱚ ᱨᱩᱢ ᱨᱮ ᱜᱤᱛᱤᱡ ᱠᱟᱱ ᱛᱟᱦᱮᱱᱟ ᱢᱤᱫ ᱫᱤᱱ ᱦᱤᱞᱳᱜ, ᱟᱨ ᱩᱱᱤ ᱫᱚᱭ ᱦᱩᱫᱤᱥ ᱠᱮᱫᱟ ᱪᱟᱞᱟᱣ ᱠᱟᱛᱮ ᱩᱱᱤ ᱵᱟᱠᱷᱨᱟ ᱠᱚᱭ᱾ ᱟᱨ ᱚᱱᱠᱟᱭᱮᱱ ᱠᱷᱟᱡ ᱯᱷᱮᱵᱤᱭᱳᱞᱟ ᱫᱚᱭ ᱵᱚᱛᱚᱨᱚᱜ ᱠᱟᱱ ᱛᱟᱦᱮᱱᱟ ᱟᱡ ᱵᱟᱵᱟ ᱴᱷᱮᱡ ᱪᱟᱞᱟᱣ ᱠᱟᱛᱮ ᱠᱚᱭ ᱡᱚᱝ ᱵᱟᱠᱷᱨᱟ᱾ ᱤᱠᱷᱟᱹᱱ ᱛᱤᱱᱨᱮ ᱩᱱᱤ ᱫᱚᱭ ᱪᱟᱞᱟᱣᱱᱟ ᱟᱡ ᱵᱟᱵᱟ ᱴᱷᱮᱱ, ᱟᱨ ᱩᱱᱤ ᱫᱚᱭ ᱠᱚᱭ ᱡᱚᱝ ᱞᱟᱹᱜᱤᱫ ᱮ ᱢᱮᱛᱟᱣᱫᱮᱭᱟ᱾ ᱟᱨ ᱯᱨᱚᱛᱷᱚᱢᱮ ᱢᱮᱛᱟᱣᱫᱮᱭᱟ, "ᱵᱟᱵᱟ, ᱤᱧ ᱫᱚ ᱟᱢ ᱟᱹᱰᱤ ᱛᱟᱹᱯᱤᱥᱤᱧ ᱫᱩᱞᱟᱹᱲᱮᱫ ᱢᱮᱭᱟ᱾" ᱟᱨ ᱚᱱᱠᱟ ᱢᱮᱱ ᱠᱟᱛᱮ ᱩᱱᱤ ᱴᱷᱮᱡ ᱮ ᱥᱩᱨ ᱮᱱᱟ᱾ ᱟᱨ ᱟᱡ ᱨᱮᱱ ᱠᱩᱲᱤ ᱫᱚᱭ ᱦᱩᱫᱤᱥᱮᱫ ᱠᱟᱱ ᱛᱟᱦᱮᱱᱟ ᱡᱮ ᱟᱡ ᱵᱟᱵᱟ ᱯᱟᱥᱮᱡ ᱩᱱᱤ ᱥᱟᱶᱛᱮ ᱨᱟᱸᱜᱟᱣ ᱠᱟᱛᱮ ᱨᱚᱲᱟᱭ᱾ ᱤᱠᱷᱟᱹᱱ ᱟᱡ ᱵᱟᱵᱟ ᱩᱱ ᱡᱚᱠᱷᱮᱡ ᱢᱮᱱ ᱠᱮᱫᱟ, "ᱴᱷᱤᱠ ᱜᱮᱭᱟ᱾" ᱟᱨ ᱠᱚᱭ ᱡᱚᱝ ᱵᱟᱠᱷᱨᱟ ᱩᱱᱤ ᱫᱚᱭ ᱨᱟᱹᱡᱤᱭᱮᱱᱟ᱾ ᱟᱨ ᱚᱱᱠᱟᱭᱮᱱ ᱠᱷᱟᱡ ᱩᱱᱤ ᱫᱚ ᱥᱮᱛᱟᱜ ᱟᱨ ᱟᱹᱭᱩᱵ ᱟᱡ ᱵᱟᱵᱟ ᱥᱟᱶᱛᱮ ᱠᱚᱭ ᱡᱚᱝᱮ ᱫᱷᱩᱨᱟᱹᱣᱮᱱᱟ᱾ ᱟᱨ ᱠᱚᱭ ᱡᱚᱝᱮ ᱫᱷᱩᱨᱟᱹᱣᱮᱱ ᱠᱷᱟᱱ, ᱟᱨ ᱩᱱᱤ ᱫᱚ ᱵᱟᱭ ᱦᱩᱫᱤᱥ ᱫᱟᱲᱮᱭᱟᱫᱟ ᱡᱮ ᱟᱨ ᱪᱮᱫ ᱤᱧ ᱪᱤᱠᱟᱹᱭᱟ ᱢᱮᱱ ᱠᱟᱛᱮ, ᱪᱮᱫᱟᱜ ᱡᱮ ᱩᱱᱤ ᱫᱚ ᱵᱟᱭᱵᱮᱞ ᱦᱚᱸᱭ ᱯᱟᱲᱦᱟᱜ ᱠᱟᱱ ᱛᱟᱦᱮᱱᱟ ᱟᱨ ᱤᱥᱚᱨ ᱴᱷᱮᱱᱮ ᱠᱚᱭᱮᱫ ᱠᱟᱱ ᱛᱟᱦᱮᱱᱟ, ᱛᱟᱣ ᱨᱮᱦᱚᱸ ᱩᱱᱤᱭᱟᱜ ᱢᱚᱱᱮ ᱨᱮ ᱦᱩᱫᱤᱥ ᱠᱮᱫᱟ ᱡᱮ ᱟᱨ ᱪᱮᱫ ᱤᱧ ᱪᱤᱠᱟᱹ ᱫᱟᱲᱮᱭᱟᱜᱼᱟ ᱢᱮᱱ ᱠᱟᱛᱮ᱾ ᱟᱨ ᱯᱷᱮᱵᱤᱭᱳᱞᱟ ᱨᱮᱱ ᱟᱨ ᱢᱤᱫᱴᱮᱡ ᱜᱟᱛᱮ ᱛᱟᱦᱮᱸ ᱞᱮᱱᱟ, ᱚᱠᱚᱭᱟᱜ ᱧᱩᱛᱩᱢ ᱫᱚ ᱠᱟᱱ ᱛᱟᱭᱟ ᱨᱤᱛᱟ᱾ ᱩᱱᱤ ᱦᱚᱸᱭ ᱢᱤᱫ ᱫᱤᱱ ᱦᱤᱞᱳᱜ ᱦᱮᱡ ᱮᱱᱟ ᱟᱨ ᱩᱱᱤ ᱫᱚᱭ ᱢᱮᱱ ᱠᱮᱫᱟ ᱡᱮ ᱟᱡ ᱵᱟᱵᱟ ᱵᱟᱭᱵᱮᱞ ᱯᱟᱲᱦᱟᱣᱮ ᱮᱦᱚᱵᱮᱭᱟ᱾ ᱟᱨ ᱚᱱᱠᱟᱭᱮᱱ ᱠᱷᱟᱡ ᱛᱤᱱᱨᱮ ᱯᱷᱮᱵᱤᱭᱳᱞᱟ ᱫᱚ ᱟᱡ ᱵᱟᱵᱟᱣᱟᱜ ᱚᱵᱚᱥᱛᱟᱭ ᱧᱮᱞ ᱠᱮᱫᱟ, ᱩᱱᱤ ᱫᱚᱭ ᱦᱩᱫᱤᱥ ᱠᱮᱫᱟ, ᱵᱟᱝ, ᱱᱩᱭ ᱫᱚ ᱪᱤᱠᱟ ᱞᱟᱦᱟᱨᱮ ᱡᱟᱛᱮ ᱟᱭᱟᱜ ᱢᱚᱱᱮ ᱤᱥᱚᱨᱮ ᱮᱢᱟᱭ ᱟᱨ ᱩᱱᱤ ᱦᱚᱸ ᱵᱟᱧᱪᱟᱣᱮ ᱧᱟᱢ᱾ ᱟᱨ ᱚᱱᱠᱟᱭᱮᱱ ᱠᱷᱟᱡ ᱩᱱᱤ ᱨᱮᱱ ᱟᱨ ᱢᱤᱫᱴᱮᱡ ᱜᱟᱛᱮ ᱛᱟᱦᱮᱸ ᱞᱮᱱᱟ ᱨᱤᱛᱟ, ᱩᱱᱤ ᱦᱮᱡ ᱠᱟᱛᱮ ᱟᱡ ᱵᱟᱵᱟ ᱠᱮ ᱵᱟᱭᱵᱮᱞ ᱯᱟᱲᱦᱟᱣᱮ ᱮᱦᱚᱵ ᱮᱱᱟ᱾ ᱟᱨ ᱨᱤᱛᱟ ᱫᱚ ᱡᱚᱠᱷᱚᱱ ᱩᱱᱤ ᱟᱡ ᱵᱟᱵᱟᱭ ᱧᱮᱞ ᱠᱮᱫᱮᱭᱟ ᱚᱵᱚᱥᱛᱟ ᱵᱟᱹᱲᱤᱡ ᱜᱮᱛᱟᱭᱟ, ᱛᱚᱵᱮ ᱠᱷᱟᱡ ᱩᱱᱤ ᱫᱚ ᱢᱤᱫ ᱦᱟᱯᱛᱟ ᱨᱮᱜᱮ, ᱠᱚᱭᱮᱠ ᱫᱤᱱ ᱨᱮᱜᱮ ᱩᱱᱤ ᱫᱚ 60ᱴᱤ ᱚᱫᱷᱭᱟᱭ ᱨᱮᱭᱟᱜ ᱩᱱᱤ ᱫᱚᱭ ᱪᱮᱫ ᱫᱮᱭᱟ᱾ ᱟᱨ ᱚᱱᱠᱟᱭᱮᱱ ᱠᱷᱟᱡ ᱩᱱᱤ ᱫᱚ ᱯᱷᱮᱵᱤᱭᱳᱞᱟ ᱟᱡ ᱵᱟᱵᱟᱭ ᱠᱩᱞᱤ ᱠᱮᱫᱮᱭᱟ, "ᱪᱮᱫ ᱟᱢ ᱫᱚ ᱵᱟᱯᱛᱤᱥᱢᱟ ᱦᱟᱛᱟᱣᱮᱢ ᱠᱷᱚᱡᱚᱜ ᱠᱟᱱᱟ?" ᱟᱨ ᱩᱱᱨᱮ ᱩᱱᱤ ᱨᱮᱱ ᱟᱡ ᱵᱟᱵᱟ ᱫᱚ ᱵᱟᱭ ᱵᱟᱝ ᱞᱮᱫᱟ, ᱤᱠᱷᱟᱹᱱ ᱩᱱᱤ ᱢᱮᱱ ᱠᱮᱫᱟ, "ᱦᱮᱸ, ᱴᱷᱤᱠ ᱜᱮᱭᱟ, ᱤᱧ ᱵᱮᱯᱛᱤᱡᱚᱢᱤᱧ ᱦᱟᱛᱟᱣᱟ᱾" ᱟᱨ ᱟᱡ ᱵᱟᱵᱟ ᱚᱱᱠᱟᱭ ᱢᱮᱱ ᱠᱮᱫ ᱠᱷᱟᱡ, ᱥᱮᱵᱷᱮᱱ ᱰᱮ ᱮᱰᱵᱷᱮᱱᱴᱤᱥᱴ ᱨᱮᱱ ᱢᱤᱫᱴᱮᱡ ᱯᱟᱥᱴᱚᱨ, ᱚᱠᱚᱭᱟᱜ ᱧᱩᱛᱩᱢ ᱫᱚ ᱠᱟᱱ ᱛᱟᱭᱟ ᱨᱚᱡᱟᱨ, ᱩᱱᱤ ᱫᱚ ᱩᱱᱤ ᱵᱟᱯᱛᱤᱡᱚᱢ ᱞᱟᱹᱜᱤᱫ ᱦᱮᱡ ᱮᱱᱟ᱾ ᱟᱨ ᱱᱤᱭᱟᱹ ᱫᱚ ᱵᱩᱫᱷ ᱦᱤᱞᱳᱜ, ᱵᱩᱫᱷ ᱫᱤᱱ ᱛᱟᱦᱮᱸ ᱞᱮᱱᱟ᱾ ᱟᱨ 1:30 ᱵᱟᱡᱟ ᱡᱚᱠᱷᱮᱡ ᱩᱱᱤ ᱫᱚ ᱢᱤᱫᱴᱮᱡ ᱜᱤᱫᱽᱨᱟᱹ ᱠᱚᱣᱟᱜ ᱯᱩᱞ ᱨᱮ, ᱯᱞᱟᱥᱴᱤᱠ ᱨᱮᱭᱟᱜ ᱯᱩᱞ ᱨᱮ, ᱚᱱᱟ ᱨᱮᱠᱚ ᱤᱫᱤ ᱠᱮᱫᱮᱭᱟ ᱟᱨ ᱚᱸᱰᱮ ᱠᱚ ᱵᱟᱯᱛᱤᱡᱚᱢ ᱠᱚ ᱮᱢᱟᱣᱫᱮᱭᱟ᱾ ᱟᱨ ᱚᱱᱠᱟᱭᱮᱱ ᱠᱷᱟᱡ ᱚᱸᱰᱮ ᱠᱷᱚᱡ ᱨᱩᱣᱟᱹᱲ ᱠᱟᱛᱮ ᱩᱱᱤ ᱫᱚ ᱟᱭᱟᱜ ᱜᱤᱛᱤᱡ ᱴᱷᱟᱹᱭ ᱨᱮᱫᱚ ᱪᱟᱞᱟᱜ ᱵᱟᱭ ᱠᱷᱚᱡᱽ ᱞᱮᱱᱟ᱾ ᱩᱱᱤ ᱫᱚᱭ ᱢᱮᱱ ᱠᱮᱫᱟ, "ᱟᱯᱮ ᱠᱚ ᱥᱟᱶ ᱛᱮᱜᱮᱧ ᱛᱟᱦᱮᱱᱟ᱾" ᱟᱨ ᱚᱱᱠᱟᱭᱮᱱ ᱠᱷᱟᱡ ᱚᱱᱟ ᱧᱤᱫᱟᱹ ᱫᱚ ᱟᱠᱚ ᱯᱚᱨᱤᱵᱟᱨ ᱥᱟᱶ ᱛᱮᱜᱮ ᱛᱟᱦᱮᱸ ᱞᱮᱱᱟ᱾ ᱟᱨ ᱛᱤᱱᱨᱮ ᱛᱟᱞᱟ ᱧᱤᱫᱟᱹ ᱦᱩᱭᱱᱟ, ᱩᱱ ᱡᱚᱠᱷᱮᱡ ᱫᱚ ᱩᱱᱤᱭᱟᱜ ᱥᱟᱦᱮᱫ ᱞᱟᱹᱜᱤᱫ ᱟᱹᱰᱤ ᱥᱚᱢᱚᱥᱥᱟ ᱦᱩᱭᱮᱱ ᱛᱟᱭᱟ᱾ ᱟᱨ ᱚᱱᱠᱟᱭᱮᱱ ᱠᱷᱟᱡ ᱚᱱᱟ ᱛᱟᱞᱟ ᱧᱤᱫᱟᱹ ᱜᱮ ᱩᱱᱤ ᱫᱚ ᱢᱩᱪᱟᱹᱫ ᱥᱟᱦᱮᱫ ᱮ ᱥᱟᱦᱮᱫ ᱠᱮᱫᱟ ᱟᱨ ᱚᱱᱟ ᱧᱤᱫᱟᱹ ᱜᱮ ᱩᱱᱤ ᱫᱚᱭ ᱵᱟᱹᱲᱤᱡ ᱮᱱᱟ᱾ ᱟᱨ ᱱᱮᱰᱮ ᱯᱷᱮᱵᱤᱭᱳᱞᱟ ᱫᱚᱭ ᱢᱮᱱᱫᱟ ᱡᱮ ᱟᱡ ᱪᱮᱫ ᱞᱮᱠᱟᱭ ᱦᱩᱫᱤᱥ ᱠᱟᱫ ᱛᱟᱦᱮᱱᱟ, ᱚᱱᱠᱟ ᱫᱚ ᱵᱟᱝ ᱦᱩᱭ ᱞᱮᱱᱟ᱾ ᱤᱠᱷᱟᱹᱱ ᱤᱥᱥᱚᱨ ᱛᱟᱣ ᱨᱮᱦᱚᱸ ᱩᱱᱤᱭᱟᱜ ᱠᱚᱭ ᱡᱚᱝ ᱮ ᱟᱸᱡᱚᱢ ᱠᱮᱫᱟ, ᱪᱮᱫᱟᱜ ᱡᱮ ᱤᱥᱥᱚᱨᱟᱜ ᱪᱮᱫ ᱞᱮᱠᱟ ᱤᱪᱪᱷᱟ ᱛᱟᱦᱮᱸ ᱞᱮᱱᱟ, ᱚᱱᱠᱟ ᱜᱮ ᱦᱩᱭᱱᱟ ᱟᱡ ᱵᱟᱵᱟ ᱥᱟᱶ ᱛᱮᱫᱚ᱾ ᱟᱨ ᱯᱷᱮᱵᱤᱭᱳᱞᱟ ᱫᱚᱭ ᱢᱮᱱᱫᱟ ᱡᱮ ᱥᱟᱹᱨᱤ ᱜᱮ ᱡᱮ ᱩᱱᱤ ᱫᱚ ᱪᱟᱞᱟᱜ ᱞᱟᱦᱟᱨᱮ ᱤᱥᱥᱚᱨ ᱟᱭᱟᱜ ᱢᱚᱱᱮ ᱮᱢᱟᱣᱫᱮᱭᱟ ᱟᱨ ᱚᱱᱠᱟ ᱞᱮᱠᱟᱛᱮ ᱩᱱᱤ ᱫᱚ ᱨᱟᱹᱥᱠᱟᱹ ᱜᱮ ᱟᱹᱭᱠᱟᱹᱣ ᱜᱮᱭᱟ, ᱪᱮᱫᱟᱜ ᱡᱮ ᱚᱠᱟᱴᱟᱜ ᱮ ᱠᱚᱭ ᱞᱮᱫᱟ, ᱚᱱᱟ ᱫᱚ ᱤᱥᱥᱚᱨ ᱵᱟᱵᱟᱭ ᱯᱩᱨᱟᱹᱣ ᱠᱮᱫ ᱛᱟᱭᱟ᱾ ᱟᱨ ᱯᱷᱮᱵᱤᱭᱳᱞᱟ ᱱᱮᱰᱮᱭ ᱢᱮᱱᱫᱟ, ᱚᱠᱟᱴᱟᱜ ᱫᱚ ᱚᱥᱚᱢᱵᱷᱚᱵ ᱜᱮᱭᱟ, ᱚᱱᱟ ᱫᱚ ᱤᱥᱥᱚᱨ ᱴᱷᱮᱡ ᱫᱚ ᱥᱚᱢᱵᱷᱚᱵ ᱜᱮᱭᱟ᱾ 2018 ᱥᱟᱞ ᱨᱮ ᱟᱯᱮ ᱠᱚᱣᱟᱜ ᱫᱟᱱ ᱟᱨ ᱪᱟᱸᱫᱟ ᱛᱮ ᱱᱮᱰᱮ ᱱᱤᱭᱟᱹ ᱢᱮᱠᱥᱤᱠᱳ ᱨᱮ ᱚᱱᱟ ᱦᱚᱥᱯᱤᱴᱟᱞ ᱨᱮ ᱩᱱᱠᱩ ᱜᱚᱲᱚ ᱠᱚ ᱞᱟᱹᱜᱤᱫ ᱜᱚᱲᱚ ᱦᱩᱭᱩᱜ ᱠᱟᱱᱟ᱾ ᱟᱨ ᱥᱟᱱᱟᱢ ᱠᱚ ᱱᱤᱭᱟᱹ ᱫᱟᱱ ᱮᱢ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱟᱯᱮ ᱡᱚᱛᱚ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱟᱵᱚ ᱥᱚᱸᱜᱮ ᱛᱮ ᱢᱟᱱᱚᱛᱟᱱ ᱢᱟᱦᱟᱥᱚᱭ ᱠᱚ ᱢᱮᱱᱟᱜ ᱠᱚ, ᱱᱩᱠᱩ ᱦᱚᱸ ᱥᱟᱱᱟᱢ ᱠᱚᱜᱮ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱠᱚᱣᱟ᱾ ᱟᱫᱚ ᱫᱮᱞᱟ ᱟᱵᱚᱣᱟᱜ ᱱᱚᱣᱟ ᱯᱟᱴ ᱮᱦᱚᱵ ᱞᱟᱹᱜᱤᱫ ᱚᱱᱟ ᱞᱟᱦᱟ ᱨᱮᱵᱚᱱ ᱛᱩᱢᱵᱩᱫᱼᱟ ᱟᱨ ᱵᱚᱱ ᱠᱚᱭᱟ᱾ ᱮ ᱟᱞᱮ ᱨᱮᱱ ᱥᱮᱨᱢᱟ ᱨᱮ ᱢᱮᱱᱟᱢ ᱵᱟᱵᱟ, ᱟᱢ ᱟᱹᱰᱤ ᱜᱮ ᱥᱟᱨᱦᱟᱣᱮᱫ ᱢᱮ ᱠᱟᱱᱟᱞᱮ ᱱᱚᱣᱟ ᱥᱚᱢᱚᱭ ᱟᱨ ᱱᱚᱣᱟ ᱚᱠᱛᱮᱢ ᱮᱢ ᱠᱟᱜ ᱞᱮ ᱞᱟᱹᱜᱤᱫ᱾ ᱟᱨ ᱟᱞᱮ ᱥᱟᱶ ᱥᱚᱸᱜᱮ ᱛᱮᱢ ᱛᱟᱦᱮᱸ ᱞᱮᱱᱟ ᱜᱚᱴᱟ ᱦᱟᱯᱛᱟ, ᱢᱚᱡᱽ ᱮᱢ ᱟᱹᱭᱩᱨ ᱪᱟᱞᱟᱣ ᱵᱟᱱᱟᱣ ᱠᱮᱫ ᱞᱮᱭᱟ᱾ ᱟᱭᱢᱟ ᱞᱮᱠᱟᱱᱟᱜ ᱟᱪᱠᱟ ᱢᱟᱨ ᱜᱩᱡᱩᱜ ᱜᱷᱚᱴᱱᱟ ᱠᱷᱚᱱ ᱟᱢ ᱫᱚᱢ ᱟᱸᱴ ᱵᱟᱧᱪᱟᱣ ᱠᱮᱫ ᱞᱮᱭᱟ ᱟᱨ ᱱᱚᱣᱟ ᱫᱤᱱ ᱮᱢ ᱧᱮᱞ ᱛᱤᱭᱳᱜ ᱦᱚᱪᱚ ᱠᱮᱫ ᱞᱮᱛᱮ ᱟᱹᱰᱤ ᱜᱮᱞᱮ ᱥᱟᱨᱦᱟᱣ ᱮᱫ ᱢᱮᱭᱟ᱾ ᱱᱤᱭᱟᱹ ᱚᱠᱛᱮ ᱨᱮ ᱱᱚᱰᱮ ᱚᱠᱟᱴᱟᱜ ᱫᱚ ᱥᱟᱵᱟᱫ ᱯᱟᱴ ᱵᱤᱥᱚᱭ ᱛᱮᱞᱮ ᱜᱟᱯᱟᱞ ᱢᱟᱨᱟᱣᱟ, ᱟᱞᱮ ᱥᱚᱸᱜᱮ ᱛᱮ ᱦᱩᱭᱩᱜ ᱢᱮ, ᱟᱢ ᱜᱮ ᱟᱹᱭᱩᱨ ᱪᱟᱞᱟᱣ ᱵᱟᱱᱟᱣ ᱞᱮᱢᱮ ᱟᱨ ᱟᱢ ᱜᱮ ᱜᱚᱲᱚ ᱞᱮᱢᱮ ᱟᱨ ᱜᱚᱲ ᱞᱮᱢᱮ᱾ ᱛᱤᱱᱟᱹᱜ ᱠᱚ ᱟᱸᱡᱚᱢ ᱮᱫᱟ ᱩᱱᱠᱩ ᱥᱚᱸᱜᱮ ᱛᱮ ᱦᱩᱭᱩᱜ ᱢᱮ, ᱟᱢ ᱟᱹᱭᱩᱨ ᱪᱟᱞᱟᱣ ᱵᱟᱱᱟᱣ ᱞᱮᱢᱮ᱾ ᱵᱟᱹᱠᱤᱭᱟᱜ ᱥᱚᱢᱚᱭ ᱟᱢᱟᱜ ᱛᱤᱨᱮᱧ ᱡᱤᱢᱟᱹᱭᱮᱫᱟ, ᱟᱢ ᱜᱮ ᱟᱞᱮ ᱟᱹᱭᱩᱨ ᱪᱟᱞᱟᱣ ᱵᱟᱱᱟᱣ ᱞᱮᱢᱮ᱾ ᱱᱤᱭᱟᱹ ᱜᱮ ᱦᱩᱰᱤᱧ ᱠᱚᱭ ᱡᱚᱝ ᱩᱱᱤ ᱟᱢ ᱨᱮᱱ ᱮᱥᱠᱟᱨ ᱡᱟᱱᱟᱢ ᱦᱚᱯᱚᱱ ᱟᱨ ᱟᱞᱮ ᱨᱮᱱ ᱵᱟᱵᱟᱧᱪᱟᱣ ᱫᱩᱞᱟᱹᱲᱤᱭᱟᱹ ᱡᱤᱥᱩ ᱧᱩᱛᱩᱢ ᱛᱮ ᱥᱮᱨᱢᱟ ᱨᱮ ᱟᱸᱡᱚᱢ ᱟᱠᱟᱫᱟ᱾ ᱛᱤᱦᱤᱧ ᱫᱚ 11ᱣᱟᱜ ᱯᱟᱴ ᱵᱤᱥᱚᱭ ᱛᱮᱵᱚᱱ ᱪᱮᱫᱟ ᱟᱨ ᱛᱤᱦᱤᱧᱟᱜ ᱵᱚᱦᱚᱜ ᱠᱟᱛᱷᱟ ᱫᱚ ᱠᱟᱱᱟ ᱱᱟᱣᱟ ᱵᱚᱱᱫᱚᱵᱚᱥ ᱥᱚᱱᱚᱛ ᱛᱷᱟᱹᱭ᱾ ᱟᱨ ᱫᱤᱥᱟᱹ ᱠᱟᱹᱞᱤ ᱫᱚ ᱢᱮᱱᱟᱜᱼᱟ ᱤᱵᱨᱤ ᱠᱚ ᱨᱮᱭᱟᱜ 9 ᱨᱮᱭᱟᱜ 15 ᱨᱮ᱾ ᱟᱫᱚ ᱫᱮᱞᱟ ᱵᱚᱱ ᱯᱟᱲᱦᱟᱣᱟ ᱱᱚᱰᱮ ᱪᱮᱫ ᱮ ᱢᱮᱱᱮᱫ ᱠᱟᱱᱟ᱾ ᱱᱚᱣᱟ ᱤᱭᱟᱹ ᱛᱮᱜᱮ ᱩᱱᱤ ᱫᱚ ᱢᱤᱫᱴᱮᱡ ᱱᱟᱣᱟ ᱵᱚᱱᱫᱚᱵᱚᱥ ᱨᱮᱱ ᱫᱮᱱᱮ ᱵᱟᱱᱟᱨ ᱨᱮᱱ ᱠᱟᱱᱟᱭ, ᱡᱮᱢᱚᱱ ᱯᱟᱹᱦᱤᱞᱟᱜ ᱵᱚᱱᱫᱚᱵᱚᱥ ᱛᱟᱹᱨᱤ ᱨᱮᱭᱟᱜ ᱜᱷᱟᱹᱴ ᱠᱚ ᱠᱷᱚᱱ ᱪᱷᱟᱰᱟᱣ ᱞᱟᱹᱜᱤᱫ ᱢᱤᱫᱴᱮᱡ ᱜᱩᱡᱩᱜ ᱦᱩᱭᱮᱱ ᱛᱮ ᱦᱚᱦᱚᱣᱟᱠᱟᱫ ᱠᱚ ᱫᱚ ᱡᱟᱭᱡᱩᱜᱽ ᱟᱭᱫᱟᱨᱤ ᱨᱮᱭᱟᱜ ᱜᱚᱜ ᱟᱜ ᱠᱚ ᱧᱟᱢ᱾ ᱟᱨ ᱱᱚᱰᱮ ᱟᱹᱰᱤ ᱢᱚᱡᱽ ᱢᱤᱫᱴᱮᱱ ᱠᱟᱹᱦᱱᱤ ᱠᱚ ᱮᱢ ᱠᱟᱫᱟ, ᱚᱠᱟᱴᱟᱜ ᱫᱚ ᱟᱵᱚ ᱟᱹᱰᱤ ᱢᱚᱡᱽ ᱵᱚᱱ ᱵᱩᱡᱷᱟᱹᱣ ᱫᱟᱲᱮᱭᱟᱜᱼᱟ᱾ ᱢᱤᱫᱴᱮᱱ ᱠᱚᱲᱟᱭ ᱛᱟᱦᱮᱸ ᱞᱮᱱᱟ, ᱩᱱᱤᱭᱟᱜ ᱧᱩᱛᱩᱢ ᱫᱚ ᱠᱟᱱᱟ ᱯᱷᱨᱮᱝᱠ᱾ ᱟᱨ ᱩᱱᱤ ᱫᱚ ᱟᱹᱭᱩᱵ ᱵᱮᱞᱟ ᱚᱠᱛᱮ ᱵᱟᱨᱦᱮᱭ ᱩᱰᱩᱠ ᱠᱟᱱ ᱛᱟᱦᱮᱱᱟ᱾ ᱟᱨ ᱤᱱ ᱡᱚᱠᱷᱮᱡ ᱫᱚ ᱧᱩᱛ ᱜᱮ ᱛᱟᱦᱮᱸ ᱞᱮᱱᱟ ᱟᱨ ᱥᱮᱨᱢᱟ ᱦᱚᱸ ᱦᱮᱸᱫᱮ ᱨᱤᱢᱤᱞ ᱟᱠᱟᱫ ᱛᱟᱦᱮᱱᱟᱭ᱾ ᱟᱫᱚ ᱩᱱᱤ ᱫᱚ ᱥᱚᱲᱚᱠ ᱨᱮ ᱠᱩᱞᱦᱤ ᱨᱮᱭ ᱛᱟᱲᱟᱢᱮᱫ ᱠᱟᱱ ᱛᱟᱦᱮᱱᱟ᱾ ᱟᱫᱚ ᱛᱟᱲᱟᱢ ᱛᱟᱲᱟᱢ ᱛᱮ ᱛᱤᱨᱮᱭ ᱪᱟᱞᱟᱜ ᱠᱟᱱ ᱛᱟᱦᱮᱱᱟ, ᱩᱱᱤ ᱫᱚ ᱟᱡ ᱛᱟᱭᱚᱢ ᱠᱷᱚᱱ ᱢᱤᱫᱴᱮᱡ ᱛᱟᱲᱟᱢ ᱥᱟᱰᱮ ᱟᱸᱡᱚᱢ ᱠᱮᱫᱟ ᱡᱮ ᱚᱠᱚᱭ ᱪᱚᱝ ᱠᱚ ᱦᱤᱡᱩᱜ ᱠᱟᱱᱟ, ᱩᱱᱤ ᱛᱟᱭᱚᱢ ᱨᱮ ᱢᱮᱱᱟᱭᱟ᱾ ᱟᱫᱚ ᱩᱱᱤ ᱫᱚ ᱮᱱ ᱨᱮᱦᱚᱸᱭ ᱛᱟᱲᱟᱢ ᱤᱫᱤᱭᱮᱫᱟ᱾ ᱟᱫᱚ ᱛᱟᱲᱟᱢ ᱛᱟᱲᱟᱢ ᱛᱮ ᱟᱡ ᱛᱟᱭᱚᱢ ᱨᱮ ᱚᱠᱚᱭᱴᱟᱜ ᱦᱚᱲᱮ ᱛᱟᱦᱮᱸ ᱞᱮᱱᱟ, ᱩᱱᱤ ᱫᱚ ᱪᱟᱞᱟᱣ ᱠᱟᱛᱮ ᱯᱷᱨᱮᱝᱠ ᱮ ᱥᱟᱵ ᱠᱮᱫᱮᱭᱟ ᱟᱨᱮ ᱢᱮᱛᱟᱣ ᱫᱮᱭᱟ, "ᱪᱮᱫ ᱟᱢ ᱯᱷᱨᱮᱝᱠ ᱠᱟᱱᱟᱢ, ᱠᱤᱛᱟᱹᱵ ᱪᱷᱟᱯᱟᱣᱟᱱᱤᱡ?" ᱟᱫᱚ ᱯᱷᱨᱮᱝᱠ ᱫᱚᱭ ᱢᱮᱱ ᱠᱮᱫᱟ, "ᱦᱮᱸ, ᱤᱧ ᱠᱟᱱ ᱜᱤᱭᱟᱹᱧ, ᱢᱮᱱᱠᱷᱟᱱ ᱟᱢ ᱫᱚ ᱪᱤᱠᱟᱛᱮᱢ ᱵᱟᱰᱟᱭᱟ?" ᱟᱫᱚ ᱩᱱᱤ ᱦᱚᱲ ᱫᱚᱭ ᱢᱮᱛᱟᱣ ᱫᱮᱭᱟ, "ᱟᱢ ᱵᱚᱭᱦᱟ ᱢᱤᱫᱴᱮᱱ ᱢᱮᱱᱟᱭᱟ, ᱟᱨ ᱩᱱᱤ ᱫᱚ ᱤᱧᱮ ᱞᱟᱹᱭ ᱠᱟᱣᱫᱤᱧᱟ ᱡᱮ ᱤᱧ ᱨᱮᱱ ᱢᱤᱫᱴᱮᱱ ᱵᱚᱭᱦᱟ ᱢᱮᱱᱟᱭᱟ, ᱢᱮᱱᱠᱷᱟᱱ ᱛᱤᱨᱮ ᱟᱢᱤᱧ ᱧᱮᱞ ᱠᱮᱫ ᱢᱮᱭᱟ, ᱟᱫᱚᱧ ᱵᱩᱡᱷᱟᱹᱣ ᱠᱮᱫᱟ ᱡᱮ ᱟᱢ ᱫᱚ ᱩᱱᱤ ᱨᱮᱱ ᱵᱚᱭᱦᱟ ᱠᱟᱱᱟᱢ, ᱪᱮᱫᱟᱜ ᱡᱮ ᱩᱱᱤ ᱪᱮᱫ ᱞᱮᱠᱟᱭ ᱪᱮᱫ ᱞᱮᱠᱟᱱᱟᱭ ᱟᱢ ᱦᱚᱸ ᱚᱱᱠᱟᱱ ᱜᱮᱭᱟᱢ᱾ ᱡᱟᱦᱟᱸ ᱛᱤᱱᱟᱹᱜ ᱧᱩᱛ ᱨᱮ ᱮᱱᱦᱚᱸ ᱟᱢᱮ ᱧᱮᱞ ᱩᱨᱩᱢᱮᱫ ᱢᱮᱭᱟ ᱡᱮ ᱟᱢ ᱩᱱᱤ ᱞᱮᱠᱟ ᱜᱮᱢ ᱛᱟᱲᱟᱢ ᱮᱫᱟ᱾ ᱟᱫᱚ ᱛᱤᱦᱤᱧ ᱫᱚ ᱱᱚᱣᱟ ᱦᱟᱯᱛᱟᱣᱟᱜ ᱨᱮᱫᱚ ᱵᱚᱱ ᱪᱮᱫᱟ ᱥᱚᱱᱚᱛ ᱴᱷᱟᱹᱭ ᱨᱮᱭᱟᱜ ᱵᱤᱥᱚᱭ ᱛᱮ᱾ ᱱᱚᱣᱟ ᱠᱟᱹᱦᱱᱤ ᱛᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱥᱚᱱᱚᱛ ᱴᱷᱟᱹᱭ ᱞᱮᱠᱟ ᱪᱮᱫ ᱞᱮᱠᱟ ᱥᱮᱨᱢᱟ ᱨᱮ ᱛᱟᱦᱮᱸ ᱞᱮᱱᱟ ᱟᱨ ᱚᱱᱠᱟ ᱜᱮ ᱱᱚᱣᱟ ᱫᱷᱟᱹᱨᱛᱤ ᱨᱮᱦᱚᱸ ᱚᱱᱟ ᱢᱤᱫᱴᱮᱡ ᱯᱷᱳᱴᱳ ᱠᱚᱯᱤ, ᱢᱤᱫᱴᱮᱡ ᱚᱱᱟ ᱨᱮᱱᱟᱜ ᱱᱚᱢᱩᱱᱟ ᱞᱮᱠᱟ ᱜᱮ ᱢᱮᱱᱟᱜᱼᱟ᱾ ᱟᱫᱚ ᱚᱱᱟ ᱨᱮᱱᱟᱜ ᱵᱤᱥᱚᱭ ᱛᱮ ᱵᱟᱹᱲᱛᱤ ᱠᱟᱭ ᱛᱮᱵᱚᱱ ᱪᱮᱫᱟ ᱟᱵᱚᱨᱮᱱ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱩᱱᱠᱩ ᱴᱷᱮᱱ ᱠᱷᱚᱱ ᱛᱮᱦᱮᱧ᱾ ᱟᱫᱚ ᱫᱮᱞᱟ ᱨᱚᱵᱤᱵᱟᱨ ᱦᱤᱞᱳᱜ ᱟᱜ ᱯᱟᱴ ᱵᱚᱱ ᱪᱟᱞᱟᱜᱼᱟ, ᱚᱸᱰᱮ ᱵᱚᱱ ᱧᱮᱞᱟ᱾ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱥᱚᱢᱵᱚᱱᱫᱷ᱾ ᱥᱚᱢᱵᱚᱱᱫᱷ᱾ ᱟᱫᱚ ᱪᱮᱫ ᱞᱮᱠᱟᱱᱟᱜ ᱥᱚᱢᱵᱚᱱᱫᱷ ᱵᱤᱥᱚᱭ ᱛᱮ ᱱᱚᱰᱮ ᱫᱚᱭ ᱢᱮᱱᱮᱫ ᱠᱟᱱᱟ, ᱥᱮ ᱪᱮᱫ ᱥᱚᱢᱵᱚᱱᱫᱷ ᱫᱚᱦᱚᱭ ᱡᱟᱹᱨᱩᱲᱟ? ᱟᱫᱚ ᱱᱚᱣᱟ ᱥᱚᱢᱚᱭ ᱢᱟᱱᱚᱛᱟᱱ ᱯᱟᱥᱴᱚᱨ ᱥᱩᱡᱚᱞ ᱤᱧ ᱮᱢᱟᱭ ᱠᱟᱱᱟ, ᱟᱫᱚ ᱱᱚᱰᱮ ᱩᱱᱤ ᱯᱩᱥᱴᱟᱹᱣ ᱟᱵᱚᱱᱟ᱾ ᱱᱚᱣᱟ ᱦᱟᱯᱛᱟ ᱚᱱᱮ ᱵᱚᱱ ᱪᱮᱫ ᱮᱫ ᱠᱟᱱ ᱱᱟᱣᱟ ᱵᱚᱱᱫᱚᱵᱚᱥ ᱟᱨ ᱥᱚᱱᱚᱛ ᱴᱷᱟᱹᱭ, ᱟᱨ ᱢᱤᱥᱨᱟ ᱡᱤ ᱢᱟᱭ ᱞᱟᱹᱭᱟᱫ ᱵᱚᱱᱟ ᱡᱮᱞᱮᱠᱟ ᱱᱚᱣᱟ ᱥᱚᱱᱚᱛ ᱴᱷᱟᱹᱭ ᱚᱠᱟᱴᱟᱜ ᱫᱚ ᱱᱚᱣᱟ ᱫᱷᱟᱹᱨᱛᱤ ᱨᱮ ᱛᱟᱦᱮᱸ ᱠᱟᱱ, ᱱᱚᱣᱟ ᱫᱚ ᱢᱤᱫᱴᱮᱱ ᱩᱢᱩᱞ ᱞᱮᱠᱟ, ᱚᱠᱟᱴᱟᱜ ᱥᱟᱹᱨᱤᱭᱟᱜ ᱨᱮᱭᱟᱜ ᱢᱤᱫᱴᱮᱱ ᱩᱢᱩᱞ ᱢᱮᱱᱛᱮ ᱩᱫᱩᱜ ᱮᱫ ᱠᱟᱱ᱾ ᱟᱫᱚ ᱜᱚᱴᱟ ᱦᱟᱯᱛᱟ ᱵᱚᱱ ᱪᱮᱫᱟ ᱪᱮᱫ ᱞᱮᱠᱟ ᱤᱥᱚᱨ ᱵᱟᱵᱟ ᱫᱚ ᱥᱚᱱᱚᱛ ᱴᱷᱟᱹᱭ ᱦᱚᱛᱮᱛᱮ ᱟᱡᱨᱮᱱ ᱦᱚᱲ ᱠᱚ ᱛᱟᱞᱟᱨᱮ ᱜᱤᱨᱟᱹᱵᱟᱥᱚᱜ ᱠᱟᱱ᱾ ᱤᱱᱟᱹ ᱠᱟᱛᱮ ᱪᱮᱫᱟᱜ ᱤᱥᱨᱟᱭᱮᱞᱤ ᱠᱚᱫᱚ ᱥᱚᱱᱚᱛ ᱴᱷᱟᱹᱭ ᱵᱮᱱᱟᱣ ᱢᱮᱛᱟᱜ ᱠᱚᱣᱟ, ᱱᱚᱣᱟ ᱠᱚ ᱵᱟᱵᱚᱫ ᱵᱚᱱ ᱪᱮᱫᱟ᱾ ᱤᱱᱟᱹ ᱠᱟᱛᱮ ᱦᱟᱸᱜ ᱱᱚᱣᱟ ᱵᱚᱱ ᱧᱮᱞᱟ ᱡᱤᱥᱩ ᱢᱟᱹᱥᱤ ᱫᱚ ᱥᱮᱨᱢᱟ ᱨᱮ ᱪᱮᱫ ᱞᱮᱠᱟ ᱥᱮ ᱪᱮᱫ ᱮ ᱠᱟᱹᱢᱤ ᱠᱟᱱᱟ ᱟᱵᱚ ᱠᱚ ᱞᱟᱹᱜᱤᱫ᱾ ᱟᱫᱚ ᱱᱚᱜᱼᱚ ᱱᱚᱣᱟ ᱠᱚᱵᱚᱱ ᱪᱮᱫᱟ ᱦᱟᱸᱜ ᱱᱚᱣᱟ ᱦᱟᱯᱛᱟ᱾ ᱟᱫᱚ ᱱᱚᱣᱟ ᱨᱚᱵᱤᱵᱟᱨ ᱦᱤᱞᱳᱜ ᱯᱟᱴ ᱚᱱᱮ ᱟᱸᱡᱚᱢ ᱠᱮᱫ ᱵᱚᱦᱚᱜ ᱠᱟᱛᱷᱟ ᱢᱤᱫᱴᱮᱱ ᱥᱚᱢᱵᱚᱱᱫᱷ ᱵᱟᱵᱚᱫ ᱨᱮ᱾ ᱫᱤᱥᱟᱹᱭ ᱠᱷᱟᱱ ᱵᱚᱱ ᱮᱫᱮᱱ ᱵᱟᱜᱽᱣᱟᱱ ᱨᱮ ᱥᱤᱨᱡᱚᱱ ᱛᱟᱭᱚᱢ ᱤᱥᱚᱨ ᱫᱚᱭ ᱦᱤᱡᱩᱜ ᱠᱟᱱ ᱛᱟᱦᱮᱱᱟ ᱨᱮᱭᱟᱲ ᱵᱮᱞᱟ ᱚᱠᱛᱮ ᱨᱮ ᱟᱫᱟᱢ ᱟᱨ ᱦᱟᱣᱟ ᱥᱚᱸᱜᱮ ᱧᱟᱯᱟᱢᱚᱜ ᱠᱟᱱ ᱛᱟᱦᱮᱸ ᱠᱟᱱᱟ᱾ ᱥᱟᱢᱱᱟ ᱥᱟᱢᱱᱤ ᱜᱟᱞᱢᱟᱨᱟᱣ ᱦᱩᱭᱩᱜ ᱠᱟᱱ ᱛᱟᱦᱮᱸ ᱠᱟᱱᱟ᱾ ᱢᱮᱱᱠᱷᱟᱱ ᱛᱤᱱ ᱨᱮᱠᱤᱱ ᱵᱮᱵᱟᱛᱟᱣ ᱠᱮᱫ ᱟᱨ ᱦᱩᱠᱩᱢ ᱠᱤᱱ ᱨᱟᱹᱯᱩᱫ ᱠᱮᱫ, ᱤᱱᱟᱹ ᱛᱟᱭᱚᱢ ᱫᱚ ᱟᱨ ᱛᱤᱥ ᱦᱚᱸ ᱵᱟᱝ ᱟᱸᱡᱚᱢ ᱠᱟᱱᱟ ᱡᱮ ᱤᱥᱚᱨ ᱵᱟᱵᱟ ᱫᱚ ᱮᱫᱮᱱ ᱵᱟᱜᱟᱱᱮ ᱦᱮᱡ ᱟᱠᱟᱱ ᱟᱨ ᱟᱫᱟᱢ ᱦᱟᱣᱟ ᱥᱚᱸᱜᱮ ᱪᱤᱠᱟᱹᱜ ᱠᱟᱱ, ᱥᱟᱢᱱᱟ ᱥᱟᱢᱱᱤ ᱜᱟᱞᱢᱟᱨᱟᱜ ᱠᱟᱱ᱾ ᱚᱱᱟ ᱥᱚᱢᱵᱚᱱᱫᱷ ᱪᱤᱠᱟᱹᱭᱮᱱᱟ? ᱚᱸᱰᱮ ᱫᱚ ᱛᱚᱯᱟᱜ ᱮᱱᱟ᱾ ᱢᱮᱱᱠᱷᱟᱱ ᱵᱚᱱ ᱧᱮᱞᱟ ᱛᱟᱭᱚᱢ ᱛᱮ ᱤᱥᱚᱨ ᱫᱚ ᱚᱱᱟ ᱥᱚᱢᱵᱚᱱᱫᱷ ᱟᱨ ᱪᱤᱠᱟᱹᱜ ᱠᱟᱱᱟᱭ? ᱵᱮᱱᱟᱣ ᱟᱹᱨᱩᱭᱮᱫ ᱠᱟᱱᱟᱭ᱾ ᱪᱮᱫ ᱞᱮᱠᱟᱛᱮ ᱚᱱᱟ ᱢᱟᱱᱣᱟ ᱟᱨ ᱤᱥᱚᱨ ᱫᱚ ᱚᱠᱟᱴᱟᱜ ᱥᱚᱢᱵᱚᱱᱫᱷ ᱛᱚᱯᱟᱜ ᱟᱠᱟᱱ, ᱚᱱᱟ ᱫᱚ ᱪᱤᱠᱟᱹᱜ ᱠᱟᱱᱟ? ᱟᱨᱦᱚᱸᱭ ᱵᱮᱱᱟᱣ ᱟᱹᱨᱩᱭᱮᱫ ᱠᱟᱱᱟ᱾ ᱟᱨ ᱛᱮᱦᱮᱧ ᱵᱚᱱ ᱧᱮᱞᱟ ᱥᱚᱢᱵᱚᱱᱫᱷ ᱵᱟᱵᱚᱫ ᱨᱮ, ᱚᱸᱰᱮ ᱞᱮᱵᱤᱴᱤᱠᱟᱥ 26 ᱨᱮᱭᱟᱜ 11 ᱟᱨ 12 ᱵᱚᱱ ᱯᱟᱲᱦᱟᱣ ᱠᱷᱟᱱ ᱱᱚᱝᱠᱟ ᱞᱮᱠᱟᱭ ᱢᱮᱱᱮᱫ ᱠᱟᱱᱟ, ᱟᱯᱮ ᱛᱟᱞᱟᱨᱮ ᱜᱤᱨᱟᱹᱵᱟᱥ ᱟᱠᱟᱱᱤᱧ ᱛᱟᱦᱮᱱᱟ, ᱟᱨ ᱤᱧᱟᱹᱜ ᱡᱤᱣᱤ ᱫᱚ ᱵᱟᱭ ᱦᱤᱨᱠᱷᱟᱹᱣᱟᱯᱮᱭᱟ᱾ ᱟᱯᱮ ᱛᱟᱞᱟᱨᱤᱧ ᱫᱟᱬᱟᱱᱟ ᱟᱨ ᱟᱯᱮ ᱨᱮᱱ ᱤᱥᱚᱨᱤᱧ ᱛᱟᱦᱮᱱ ᱛᱟᱯᱮᱭᱟ, ᱟᱨ ᱟᱯᱮ ᱫᱚ ᱤᱧ ᱨᱮᱱ ᱦᱚᱲ ᱯᱮ ᱛᱟᱦᱮᱱ ᱛᱤᱧᱟᱹ᱾ ᱚᱸᱰᱮ ᱢᱮᱱᱮᱫ ᱠᱟᱱᱟ, ᱤᱧᱟᱹᱜ ᱡᱤᱣᱤ ᱫᱚ ᱵᱟᱭ ᱦᱤᱨᱠᱷᱟᱹᱣᱟᱯᱮᱭᱟ᱾ ᱡᱟᱦᱟᱸ ᱛᱤᱱᱟᱹᱜ ᱟᱵᱚ ᱵᱚᱱ ᱠᱟᱹᱭ ᱠᱟᱜ, ᱮᱱᱦᱚᱸ ᱩᱱᱤ ᱫᱚ ᱵᱟᱭ ᱦᱤᱨᱠᱷᱟᱹ ᱵᱚᱱ ᱠᱟᱱᱟ᱾ ᱩᱱᱤ ᱫᱚ ᱟᱵᱚ ᱥᱟᱶᱛᱮ ᱛᱟᱦᱮᱱᱮ ᱠᱷᱚᱡᱚᱜ ᱠᱟᱱᱟ, ᱜᱤᱨᱟᱹᱵᱟᱥᱮ ᱠᱷᱚᱡᱚᱜ ᱠᱟᱱᱟ᱾ ᱚᱱᱟ ᱛᱮᱜᱮ ᱤᱥᱨᱟᱭᱮᱞᱤ ᱠᱚ ᱚᱱᱟᱭ ᱢᱮᱛᱟᱜ ᱠᱚ, ᱢᱤᱫᱴᱮᱡ ᱥᱚᱱᱚᱛ ᱴᱷᱟᱹᱭ ᱪᱤᱠᱟᱹ ᱯᱮ, ᱵᱮᱱᱟᱣ ᱯᱮ, ᱡᱮᱢᱚᱱ ᱤᱥᱚᱨ ᱚᱱᱟ ᱥᱚᱱᱚᱛ ᱴᱷᱟᱹᱭ ᱨᱮ ᱪᱤᱠᱟᱹ ᱫᱟᱲᱮᱭᱟᱜᱼᱟᱭ, ᱛᱟᱦᱮᱸ ᱫᱟᱲᱮᱭᱟᱜᱼᱟᱭ᱾ ᱚᱱᱟᱛᱮ ᱢᱮᱛᱟᱜ ᱠᱚᱣᱟ, ᱱᱚᱰᱮ ᱵᱚᱱ ᱧᱮᱞ ᱠᱟᱱ ᱛᱮᱦᱮᱧ ᱱᱚᱣᱟ ᱥᱚᱢᱵᱚᱱᱫᱷ ᱵᱟᱵᱚᱫ ᱨᱮ ᱥᱟᱹᱨᱤᱜᱮ ᱛᱤᱱᱨᱮ ᱵᱚᱱ ᱧᱮᱞᱮᱫ ᱠᱟᱱ ᱢᱟᱨᱮ ᱵᱚᱱᱫᱚᱵᱚᱥ ᱥᱮ ᱱᱟᱣᱟ ᱵᱚᱱᱫᱚᱵᱚᱥ, ᱤᱥᱚᱨ ᱫᱚ ᱵᱟᱱᱟᱨ ᱨᱮᱜᱮ ᱠᱷᱚᱡᱚᱜ ᱠᱟᱱ ᱛᱟᱦᱮᱱᱟ ᱵᱚᱞᱮ ᱢᱤᱫᱴᱮᱱ ᱢᱟᱱᱚᱛᱟ ᱨᱮ ᱪᱮᱫ ᱢᱤᱫᱴᱮᱱ ᱢᱚᱡᱽ ᱥᱚᱢᱵᱚᱱᱫᱷ ᱦᱩᱭᱩᱜ ᱢᱟ᱾ ᱚᱱᱟ ᱜᱮ ᱠᱷᱚᱡᱚᱜ ᱠᱟᱱ ᱛᱟᱦᱮᱸ ᱤᱥᱚᱨ ᱫᱚ, ᱢᱟᱨᱮ ᱵᱚᱱᱫᱚᱵᱚᱥ ᱧᱩᱢ ᱢᱮᱱ ᱠᱤ ᱥᱮ ᱱᱟᱣᱟ ᱵᱚᱱᱫᱚᱵᱚᱥ, ᱵᱟᱱᱟᱨ ᱨᱮᱜᱮ ᱤᱥᱚᱨᱟᱜ ᱫᱚ ᱱᱚᱣᱟ ᱜᱮ ᱛᱟᱦᱮᱸ ᱠᱟᱱᱟ ᱡᱮ ᱢᱤᱫᱴᱮᱱ ᱥᱚᱢᱵᱚᱱᱫᱷ ᱛᱟᱦᱮᱱ, ᱢᱤᱫᱴᱮᱱ ᱫᱩᱞᱟᱹᱲ ᱨᱮᱭᱟᱜ ᱥᱚᱢᱵᱚᱱᱫᱷ ᱟᱡ ᱨᱮᱱ ᱦᱚᱲ ᱠᱚ ᱥᱟᱶᱛᱮ᱾ ᱱᱚᱣᱟ ᱫᱚᱵᱚᱱ ᱧᱮᱞᱮᱫ ᱠᱟᱱ᱾ ᱟᱨ ᱤᱱᱟᱹ ᱢᱚᱛᱚ ᱫᱚ ᱵᱟᱝ, ᱢᱤᱫᱴᱮᱱ ᱚᱱᱠᱟᱱᱟᱜ ᱱᱤᱭᱚᱢ ᱥᱮ ᱚᱱᱠᱟᱱᱟᱜ ᱟᱹᱱ ᱠᱚ ᱛᱟᱦᱮᱱ ᱡᱮᱢᱚᱱ ᱚᱱᱟ ᱥᱚᱢᱵᱚᱱᱫᱷ ᱵᱮᱱᱟᱣ ᱨᱮ ᱟᱨᱦᱚᱸ ᱜᱚᱲᱚᱜ ᱮ, ᱚᱱᱠᱟᱱᱟᱜ ᱦᱚᱸ ᱢᱮᱱᱟᱜᱼᱟ᱾ ᱟᱫᱚ ᱵᱚᱱ ᱧᱮᱞᱮᱫ ᱠᱟᱱᱟ ᱱᱚᱰᱮ ᱥᱚᱢᱵᱚᱱᱫᱷ ᱫᱚ ᱟᱹᱰᱤ ᱡᱟᱹᱨᱩᱲ ᱜᱮᱭᱟ᱾ ᱛᱮᱦᱮᱧᱟᱜ ᱫᱤᱱ ᱨᱮᱵᱚᱱ ᱫᱤᱥᱟᱹᱭ ᱠᱷᱟᱡ ᱥᱮᱵᱚᱱ ᱧᱮᱞ ᱞᱮᱠᱷᱟᱱ ᱟᱵᱚᱨᱮᱱ ᱯᱮᱲᱟ ᱠᱚ ᱚᱠᱚᱭ ᱥᱟᱺᱜᱤᱧ ᱨᱮ ᱢᱮᱱᱟᱜ ᱠᱚᱣᱟ, ᱜᱟᱞᱢᱟᱨᱟᱣ ᱵᱟᱲᱟᱜ ᱵᱚᱱ, ᱟᱨ ᱚᱱᱟ ᱜᱟᱯᱟᱞᱢᱟᱨᱟᱣ ᱡᱩᱫᱤ ᱵᱚᱱ ᱵᱟᱹᱜᱤ ᱞᱮᱠᱷᱟᱱ, ᱟᱫᱚ ᱚᱱᱟ ᱥᱚᱢᱵᱚᱱᱫᱷ ᱪᱮᱫ ᱞᱮᱠᱟ ᱵᱩᱡᱷᱟᱹᱜᱼᱟ? ᱛᱚᱯᱟᱜ ᱟᱠᱟᱱ ᱥᱮ ᱥᱟᱺᱜᱤᱧᱚᱜᱼᱟ ᱥᱚᱢᱵᱚᱱᱫᱷ᱾ ᱟᱨ ᱚᱱᱟ ᱛᱮᱜᱮ ᱤᱥᱚᱨ ᱦᱚᱸ ᱱᱚᱰᱮ ᱠᱷᱚᱡᱚᱜ ᱠᱟᱱᱟ ᱡᱮ ᱢᱟᱱᱣᱟ ᱟᱨ ᱟᱡ ᱛᱟᱞᱟᱨᱮ ᱚᱱᱟ ᱥᱚᱢᱵᱚᱱᱫᱷ ᱫᱚ ᱛᱟᱦᱮᱸ ᱠᱟᱱ ᱛᱟᱦᱮᱸᱫ᱾ ᱚᱱᱟ ᱛᱮᱜᱮ ᱩᱱᱤ ᱫᱚ ᱢᱤᱫᱴᱮᱱ ᱥᱚᱱᱚᱛ ᱴᱷᱟᱹᱭ ᱵᱮᱱᱟᱣ ᱢᱮᱛᱟᱜ ᱠᱚᱣᱟ᱾ ᱟᱨ ᱟᱡ ᱦᱚᱸ ᱚᱸᱰᱮ ᱜᱤᱨᱟᱹᱵᱟᱥᱚᱜ ᱮ ᱢᱮᱱ ᱡᱚᱝ ᱮᱱᱟ, ᱡᱮᱢᱚᱱ ᱢᱟᱱᱣᱟ ᱠᱚ ᱥᱟᱶᱛᱮ ᱚᱱᱟ ᱥᱚᱢᱵᱚᱱᱫᱷ ᱛᱟᱦᱮᱸ ᱠᱟᱱ ᱛᱟᱦᱮᱸᱱ ᱛᱟᱠᱚ᱾ ᱟᱨ ᱥᱟᱹᱨᱤ ᱠᱟᱱ ᱜᱮᱭᱟ, ᱡᱟᱦᱟᱸ ᱛᱮᱵᱚᱱ ᱠᱟᱹᱭ ᱠᱟᱜ ᱨᱮ ᱤᱥᱚᱨ ᱫᱚ ᱵᱟᱭ ᱦᱤᱨᱠᱷᱟᱹ ᱟᱵᱚᱱ ᱠᱟᱱᱟ᱾ ᱚᱸᱰᱮ ᱵᱚᱱ ᱯᱟᱲᱦᱟᱣ ᱠᱮᱫ ᱞᱮᱠᱟ, ᱩᱱᱤ ᱫᱚ ᱠᱷᱚᱡᱚᱜ ᱠᱟᱱᱟ ᱡᱮᱢᱚᱱ ᱟᱵᱚ ᱫᱚ ᱩᱱᱤ ᱴᱷᱮᱱ ᱵᱚᱱ ᱪᱤᱠᱟ ᱵᱚᱱ ᱦᱮᱡ ᱨᱩᱣᱟᱹᱲᱚᱜ᱾ ᱟᱨ ᱚᱱᱟ ᱛᱮᱜᱮ ᱥᱚᱢᱵᱚᱱᱫᱷ ᱫᱚ ᱪᱤᱠᱟ ᱟᱨᱦᱚᱸ ᱵᱮᱱᱟᱣ ᱟᱨᱚ ᱠᱟᱡᱟᱠᱚᱜ᱾ ᱟᱨ ᱵᱚᱱ ᱧᱮᱞᱮᱫ ᱠᱟᱱ ᱱᱚᱰᱮ ᱮᱠᱥᱚᱰᱟᱥ 25 ᱨᱮᱭᱟᱜ 8 ᱨᱮᱦᱚᱸ ᱱᱚᱝᱠᱟ ᱞᱮᱠᱟ ᱢᱮᱱᱮᱫ ᱠᱟᱱ, ᱟᱨ ᱢᱤᱫᱴᱮᱱ ᱥᱚᱱᱚᱛ ᱴᱷᱟᱹᱭ ᱠᱚ ᱵᱮᱱᱟᱣ ᱢᱟ, ᱟᱫᱚ ᱩᱱᱠᱩ ᱛᱟᱞᱟᱨᱮ ᱵᱮᱨᱮᱞ ᱠᱟᱱᱤᱧ ᱛᱟᱦᱮᱱᱟ᱾ ᱧᱮᱞ ᱫᱟᱵᱚᱱ, ᱱᱚᱰᱮ ᱦᱚᱸ ᱤᱱᱟᱹᱜᱮ ᱢᱮᱱᱮᱫ ᱠᱟᱱᱟ, ᱤᱥᱚᱨ ᱫᱚ ᱟᱡ ᱛᱟᱦᱮᱱᱮ ᱢᱮᱱ ᱡᱚᱝ ᱠᱟᱱᱟ, ᱢᱟᱱᱣᱟ ᱛᱟᱞᱟ ᱜᱤᱨᱟᱹᱵᱟᱥ ᱥᱮ ᱵᱮᱨᱮᱞ ᱠᱟᱱ ᱛᱟᱦᱮᱱᱮ ᱢᱮᱱᱮᱫ ᱠᱟᱱᱟ᱾ ᱡᱮᱢᱚᱱ ᱤᱥᱚᱨ ᱟᱨ ᱢᱟᱱᱣᱟ ᱫᱚ ᱢᱤᱫᱴᱮᱱ ᱵᱷᱟᱹᱜᱤ ᱥᱚᱢᱵᱚᱱᱫᱷ ᱵᱮᱱᱟᱣ ᱛᱟᱦᱮᱱ ᱥᱮ ᱛᱟᱦᱮᱸ ᱠᱟᱱ ᱛᱟᱦᱮᱱ᱾ ᱚᱱᱮ ᱵᱚᱱ ᱜᱟᱞᱢᱟᱨᱟᱜ ᱠᱟᱱ, ᱥᱚᱢᱵᱚᱱᱫᱷ ᱵᱟᱝ ᱛᱟᱦᱮᱱ ᱠᱷᱟᱱ ᱫᱚ ᱪᱮᱫ ᱦᱩᱭᱩᱜᱼᱟ? ᱚᱱᱟ ᱫᱚ ᱡᱟᱦᱟᱱ ᱠᱟᱹᱢᱤ ᱨᱮᱭᱟᱜ ᱵᱟᱝ ᱦᱩᱭ ᱫᱟᱲᱮᱭᱟᱜᱼᱟ᱾ ᱠᱤᱱᱛᱩ ᱥᱚᱢᱵᱚᱱᱫᱷ ᱦᱩᱭᱩᱜ ᱠᱷᱟᱱ ᱛᱚᱵᱮ ᱫᱚ ᱚᱱᱟ ᱤᱥᱚᱨᱟᱜ ᱚᱠᱟᱴᱟᱜ ᱯᱚᱱᱛᱷᱟ ᱠᱟᱱ, ᱚᱱᱟ ᱵᱟᱵᱟᱧᱪᱟᱣ ᱨᱮᱭᱟᱜ ᱥᱮ ᱟᱡ ᱴᱷᱮᱱ ᱥᱩᱨ ᱟᱹᱜᱩ ᱵᱚᱱ ᱞᱟᱹᱜᱤᱫ, ᱡᱮᱞᱮᱠᱟ ᱮᱛᱚᱦᱚᱵ ᱨᱮ ᱢᱟᱱᱣᱟ ᱵᱮᱱᱟᱣ ᱞᱮᱫᱮ ᱟᱨ ᱚᱱᱠᱟ ᱜᱟᱯᱟᱞᱢᱟᱨᱟᱣ ᱦᱩᱭᱩᱜ ᱠᱟᱱ ᱛᱟᱦᱮᱸ ᱠᱟᱱ ᱥᱟᱢᱱᱟ ᱥᱟᱢᱱᱤ, ᱤᱥᱚᱨ ᱫᱚᱭ ᱠᱷᱚᱡᱚᱜ ᱠᱟᱱ ᱡᱮᱢᱚᱱ ᱱᱩᱠᱩ ᱢᱟᱱᱣᱟ ᱠᱚᱭ ᱵᱮᱱᱟᱣ ᱟᱠᱟᱫ ᱠᱚᱣᱟ ᱟᱭᱟᱜ ᱩᱵᱟᱹᱜ ᱢᱩᱴᱷᱟᱹᱱ ᱛᱮ, ᱩᱱᱠᱩ ᱪᱤᱠᱟ ᱠᱚᱣᱟ ᱟᱡ ᱥᱩᱨ ᱨᱮ, ᱟᱭᱟᱜ ᱫᱩᱞᱟᱹᱲ ᱨᱮ ᱫᱚᱦᱚ ᱠᱚ᱾ ᱱᱚᱜᱼᱚ ᱱᱟ ᱜᱮ ᱩᱱᱤᱭᱟᱜ ᱯᱚᱱᱛᱷᱟ ᱫᱚ ᱛᱟᱦᱮᱸ ᱠᱟᱱᱟ᱾ ᱢᱮᱱᱫᱟᱭ, ᱱᱚᱰᱮ ᱵᱚᱱ ᱧᱮᱞ ᱞᱮᱠᱷᱟᱡ, ᱥᱚᱱᱚᱛ ᱴᱷᱟᱹᱭ ᱧᱩᱢᱩᱜᱚᱜ ᱠᱟᱱ, ᱚᱱᱟ ᱨᱮᱭᱟᱜ ᱢᱟᱱᱮ ᱜᱮ ᱱᱚᱣᱟ ᱠᱟᱱᱟ ᱵᱚᱞᱮ ᱤᱥᱚᱨᱮ ᱛᱟᱦᱮᱱ ᱚᱸᱰᱮ᱾ ᱟᱨ ᱤᱥᱚᱨ ᱛᱟᱦᱮᱱ ᱨᱮᱭᱟᱜ ᱢᱟᱱᱮ ᱫᱚ ᱱᱚᱣᱟ ᱠᱟᱱᱟ ᱵᱚᱞᱮ ᱟᱢ ᱟᱨ ᱤᱧ, ᱟᱵᱚ ᱚᱠᱟ ᱥᱚᱱᱚᱛ ᱴᱷᱟᱹᱭ ᱨᱮᱵᱚᱱ ᱫᱮᱵᱟ ᱥᱮᱵᱟ ᱵᱚᱱ ᱠᱟᱹᱢᱤ ᱥᱮ ᱚᱸᱰᱮ ᱵᱚᱱ ᱦᱤᱡᱩᱜ, ᱛᱚ ᱤᱥᱚᱨᱟᱜ ᱦᱟᱹᱡᱤᱨ ᱥᱮ ᱩᱱᱤ ᱵᱚᱱ ᱧᱟᱢ ᱫᱟᱲᱮᱭᱟᱜᱼᱟ ᱚᱸᱰᱮ ᱫᱚ᱾ ᱱᱚᱜᱼᱚ ᱱᱚᱣᱟ ᱠᱟᱱᱟ᱾ ᱟᱵᱚ ᱡᱟᱦᱟᱸ ᱛᱮᱵᱚᱱ ᱠᱟᱹᱭᱟᱱ ᱢᱟᱱᱣᱟ ᱠᱟᱱ ᱨᱮᱦᱚᱸ, ᱤᱥᱚᱨ ᱫᱚᱭ ᱠᱷᱚᱡᱚᱜ ᱠᱟᱱᱟ ᱡᱮᱢᱚᱱ ᱟᱵᱚ ᱛᱟᱞᱟᱨᱮ ᱩᱱᱤ ᱛᱟᱦᱮᱱ᱾ ᱟᱨ ᱱᱚᱣᱟ ᱫᱚ ᱱᱚᱝᱠᱟ ᱞᱮᱠᱟᱛᱮ ᱦᱩᱭ ᱫᱟᱲᱮᱭᱟᱜᱼᱟ, ᱤᱥᱚᱨ ᱫᱚᱭ ᱫᱩᱞᱟᱹᱲᱮᱫ ᱵᱚᱱ ᱠᱟᱱᱟ ᱟᱨ ᱟᱵᱚ ᱫᱚ ᱩᱱᱤᱭᱟᱜ ᱫᱩᱞᱟᱹᱲ ᱪᱤᱠᱟ ᱡᱮᱢᱚᱱ ᱟᱸᱜᱚᱪ ᱡᱟᱹᱨᱩᱲ ᱠᱟᱱ ᱛᱟᱵᱚᱱᱟ᱾ ᱩᱱᱤ ᱫᱚ ᱟᱵᱚ ᱢᱤᱫᱴᱮᱱ ᱢᱟᱱ ᱟᱨ ᱢᱚᱦᱤᱢᱟ ᱮᱢᱟ ᱡᱟᱹᱨᱩᱲ ᱠᱟᱱ ᱛᱟᱵᱚᱱᱟ᱾ ᱮᱱᱛᱮ ᱩᱱᱤ ᱫᱚ ᱟᱵᱚ ᱪᱤᱠᱟᱹᱜ ᱠᱟᱱᱟᱭ? ᱵᱟᱧᱪᱟᱣᱮᱫ ᱵᱚᱱᱟᱭ, ᱟᱡ ᱥᱩᱨ ᱨᱮ ᱟᱹᱜᱩᱭᱮᱫ ᱵᱚᱱᱟ, ᱢᱤᱫᱴᱮᱱ ᱥᱚᱢᱵᱚᱱᱫᱷ ᱫᱚᱦᱚ ᱟᱹᱨᱩᱭ ᱢᱮᱱᱮᱫ ᱠᱟᱱᱟ᱾ ᱟᱫᱚ ᱚᱱᱟ ᱛᱮᱜᱮ ᱢᱮᱱᱮᱫ ᱠᱟᱱᱟ, ᱢᱟᱱᱚᱛᱟᱱ ᱠᱚ, ᱥᱟᱹᱨᱤᱜᱮ ᱱᱚᱣᱟ ᱫᱚ ᱟᱹᱰᱤ ᱡᱟᱹᱨᱩᱲ ᱜᱮᱭᱟ ᱛᱮᱦᱮᱧᱟᱜ ᱚᱠᱛᱮ ᱨᱮ᱾ ᱠᱟᱹᱭ ᱠᱟᱜ ᱨᱮᱦᱚᱸ ᱟᱵᱚ ᱵᱚᱱ ᱥᱟᱺᱜᱤᱧᱚᱜ ᱠᱟᱱᱟ, ᱥᱟᱺᱜᱤᱧ ᱤᱫᱤᱜ ᱠᱟᱱᱟ ᱵᱚᱱ, ᱢᱮᱱᱠᱷᱟᱱ ᱤᱥᱚᱨ ᱫᱚ ᱩᱱᱤ ᱠᱷᱚᱡᱚᱜ ᱠᱟᱱᱟ ᱟᱵᱚ ᱟᱨ ᱟᱢ ᱛᱟᱞᱟᱨᱮ ᱪᱮᱫ ᱮ ᱢᱮᱱ ᱠᱟᱱᱟ, ᱛᱟᱦᱮᱱ ᱮ ᱢᱮᱱ ᱠᱟᱱᱟ᱾ ᱟᱫᱚ ᱵᱚᱱ ᱧᱮᱞ ᱠᱮᱫ ᱛᱮᱦᱮᱧᱟᱜ ᱱᱚᱣᱟ ᱨᱚᱵᱤᱵᱟᱨ ᱯᱟᱴ ᱨᱮ ᱥᱚᱢᱵᱚᱱᱫᱷ ᱫᱚ ᱛᱤᱱᱟᱹᱜ ᱢᱟᱨᱟᱝᱟ᱾ ᱮᱠᱮᱱ ᱤᱥᱚᱨ ᱟᱨ ᱢᱟᱱᱣᱟ ᱛᱟᱞᱟ ᱨᱮᱭᱟᱜ ᱫᱚ ᱵᱟᱝ, ᱢᱮᱱᱠᱷᱟᱱ ᱵᱚᱱ ᱢᱮᱱ ᱫᱟᱲᱮ ᱠᱮᱭᱟ ᱜᱷᱟᱨᱚᱸᱡᱽ ᱨᱮ ᱜᱚᱜᱚ ᱵᱟᱵᱟ ᱜᱤᱫᱽᱨᱟᱹ ᱛᱟᱞᱟ ᱨᱮᱭᱟᱜ ᱥᱚᱢᱵᱚᱱᱫᱷ ᱵᱚᱱ ᱧᱮᱞ ᱫᱟᱲᱮ ᱠᱮᱭᱟ᱾ ᱢᱟᱱᱰᱤᱨ ᱨᱮ, ᱥᱚᱢᱟᱡᱽ ᱨᱮ ᱥᱚᱢᱵᱚᱱᱫᱷ ᱫᱚ ᱪᱮᱫ ᱞᱮᱠᱟᱛᱮ ᱵᱮᱱᱟᱣ ᱟᱹᱨᱩ ᱠᱚᱜᱼᱟ? ᱛᱤᱱᱟᱹᱜ ᱵᱚᱱ ᱧᱟᱯᱟᱢᱚᱜ, ᱫᱩᱲᱩᱵ ᱛᱤᱸᱜᱩᱜ ᱵᱚᱱ, ᱜᱟᱞᱢᱟᱨᱟᱜ ᱵᱚᱱ, ᱛᱤᱱᱟᱹᱜ ᱵᱚᱱ ᱜᱟᱞᱢᱟᱨᱟᱣ ᱤᱫᱤᱜ, ᱟᱵᱚᱣᱟᱜ ᱥᱚᱢᱵᱚᱱᱫᱷ ᱫᱚ ᱪᱤᱠᱟ ᱟᱨᱦᱚᱸ ᱠᱟᱡᱟᱠ ᱤᱫᱤᱜᱼᱟ, ᱥᱩᱨ ᱤᱫᱤᱜᱼᱟ᱾ ᱤᱥᱚᱨ ᱫᱚ ᱱᱚᱜᱼᱚ ᱱᱟ ᱜᱮ ᱠᱷᱚᱡᱚᱜ ᱠᱟᱱ᱾ ᱢᱟᱱᱚᱛᱟᱱ ᱯᱟᱥᱴᱚᱨ ᱟᱹᱰᱤ ᱢᱚᱡᱽ ᱮ ᱞᱟᱹᱭ ᱵᱩᱡᱷᱟᱹᱣᱟᱫ ᱵᱚᱱ᱾ ᱟᱫᱚ ᱫᱮᱞᱟ ᱱᱤᱛᱚᱜ ᱥᱚᱢ ᱦᱤᱞᱳᱜ ᱟᱜ ᱯᱟᱴ ᱨᱮᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱠᱟᱹᱭ, ᱫᱟᱲᱮ ᱟᱨ ᱟᱸᱜᱚᱪ᱾ ᱟᱫᱚ ᱱᱚᱣᱟ ᱠᱚ ᱵᱤᱥᱚᱭ ᱛᱮ ᱵᱩᱡᱷᱟᱹᱣ ᱵᱚᱱᱟ ᱢᱟᱦᱟᱥᱚᱭ ᱥᱚᱧᱡᱤᱵ᱾ ᱟᱫᱚ ᱩᱱᱤ ᱱᱚᱣᱟ ᱥᱚᱢᱚᱭᱤᱧ ᱮᱢᱟᱣᱟᱭ ᱠᱟᱱᱟ᱾ ᱟᱹᱰᱤ ᱥᱟᱨᱦᱟᱣ᱾ ᱥᱚᱢ ᱦᱤᱞᱳᱜ ᱨᱮᱭᱟᱜ ᱯᱟᱴ ᱵᱚᱱ ᱧᱮᱞ ᱠᱮᱫᱟ ᱟᱨ ᱱᱚᱣᱟ ᱯᱟᱴ ᱨᱮ ᱢᱮᱛᱟ ᱵᱚᱱ ᱠᱟᱱᱟᱭ ᱠᱟᱹᱭ, ᱫᱟᱲᱮ ᱟᱨ ᱟᱸᱜᱚᱪ᱾ ᱱᱚᱣᱟ ᱵᱟᱵᱚᱫ ᱛᱮ ᱟᱵᱚ ᱧᱮᱞ ᱠᱮᱜᱼᱟ ᱯᱟᱹᱦᱤᱞ ᱨᱮ ᱟᱸᱜᱚᱪ ᱵᱟ ᱢᱮᱱ ᱠᱮᱜᱼᱟ ᱵᱚᱱ ᱵᱚᱞᱮ ᱠᱟᱹᱭ ᱠᱟᱜ ᱢᱟᱱᱣᱟ ᱡᱩᱫᱤ ᱢᱮᱱᱟᱭ, ᱠᱟᱹᱭ ᱠᱟᱜ ᱩᱱᱤ ᱡᱩᱫᱤ ᱢᱟᱱᱟᱜ ᱠᱟᱱ, ᱵᱟᱭ ᱟᱴᱠᱟᱨ ᱫᱟ, ᱤᱧ ᱠᱟᱹᱭ ᱠᱟᱱ ᱢᱟᱱᱣᱟ ᱠᱟᱱᱟ, ᱛᱚᱵᱮ ᱩᱱᱤ ᱫᱚ ᱩᱱᱤ ᱫᱟᱲᱮ ᱮᱢ ᱡᱟᱹᱨᱩᱲ ᱜᱮᱛᱟᱭᱟ᱾ ᱟᱨ ᱫᱟᱲᱮ ᱫᱚ ᱠᱟᱹᱭ ᱞᱟᱜᱟᱫ ᱜᱮᱠᱚ ᱮᱢ ᱜᱮᱭᱟ᱾ ᱟᱨ ᱩᱱ ᱡᱚᱠᱷᱚᱱ ᱢᱚᱥᱮᱭᱟᱜ ᱚᱠᱛᱮ ᱨᱮ ᱵᱚᱱ ᱧᱮᱞ ᱠᱮᱜᱼᱟ, ᱢᱟᱭᱟᱢ ᱭᱟ ᱚᱱᱠᱟ ᱯᱚᱥᱩ ᱠᱚ ᱵᱟᱹᱞᱤᱭᱮᱫ ᱠᱚ ᱛᱟᱦᱮᱱᱟ ᱡᱮ ᱫᱟᱲᱮ ᱞᱟᱹᱜᱤᱫ, ᱟᱨ ᱚᱱᱟ ᱫᱟᱲᱮ ᱮᱢ ᱜᱮ ᱩᱱᱠᱩᱣᱟᱜ ᱠᱟᱹᱭ ᱨᱮᱭᱟᱜ ᱠᱷᱟᱹᱛᱤᱨ ᱛᱮ᱾ ᱛᱮᱦᱮᱧ ᱚᱱᱟ ᱜᱮ ᱱᱚᱣᱟ ᱯᱟᱴ ᱨᱮ ᱪᱮᱫ ᱟᱵᱚᱱ ᱠᱟᱱᱟᱭ, ᱟᱵᱚ ᱱᱚᱣᱟ ᱵᱚᱱ ᱧᱮᱞ ᱫᱟᱲᱮᱭᱟᱜ ᱠᱮᱭᱟ᱾ ᱤᱵᱨᱤ ᱠᱚᱣᱟᱜ ᱚᱱᱟ ᱯᱟᱴ ᱨᱮᱵᱚᱱ ᱧᱮᱞ ᱠᱮᱜᱼᱟ, ᱤᱵᱨᱤᱣᱟᱜ ᱞᱟᱹᱜᱤᱫ ᱛᱮ ᱚᱱᱟ ᱪᱤᱴᱷᱤ ᱨᱮᱵᱚᱱ ᱧᱮᱞᱟ, 9 ᱨᱮᱱᱟᱜ 22 ᱨᱮ ᱱᱚᱰᱮ ᱢᱮᱛᱟ ᱵᱚᱱ ᱠᱟᱱᱟᱭ, ᱤᱧ ᱯᱟᱲᱦᱟᱣ ᱟᱸᱡᱚᱢᱟᱵᱚᱱ ᱠᱟᱱᱟ ᱱᱚᱰᱮ᱾ ᱟᱨ ᱟᱹᱱ ᱞᱮᱠᱟᱛᱮ ᱡᱚᱛᱚᱣᱟᱜ ᱠᱚ ᱞᱟᱹᱜᱤᱫ ᱜᱮ ᱢᱟᱭᱟᱢ ᱛᱮ ᱥᱟᱯᱷᱟᱣᱟᱜ ᱠᱟᱱᱟ, ᱟᱨ ᱵᱮᱜᱚᱨ ᱢᱟᱭᱟᱢ ᱡᱚᱨᱚᱭ ᱛᱮ ᱮᱠᱟ ᱫᱚ ᱵᱟᱝ ᱦᱩᱭᱩᱜ ᱠᱟᱱᱟ᱾ ᱛᱚᱵᱚᱱ ᱧᱮᱞ ᱠᱮᱭᱟ, ᱥᱟᱹᱨᱤᱜᱮ ᱱᱚᱣᱟ ᱠᱟᱹᱭ ᱡᱚᱠᱷᱚᱱ ᱟᱸᱜᱚᱪᱚᱜ ᱠᱟᱱᱟ ᱵᱚᱱ, ᱯᱟᱹᱛᱭᱟᱹᱜ ᱠᱟᱱᱟ ᱵᱚᱱ, ᱟᱵᱚᱱ ᱠᱟᱹᱭᱟᱱ ᱢᱟᱱᱣᱟ ᱠᱟᱱᱟ ᱵᱚᱱ ᱫᱚ ᱡᱟᱹᱨᱩᱲ ᱠᱟᱱ ᱜᱮᱭᱟ ᱫᱟᱲᱮ ᱮᱢᱚᱜ᱾ ᱟᱨ ᱩᱱ ᱥᱚᱢᱚᱭ ᱨᱮ ᱫᱟᱲᱮ ᱠᱚ ᱮᱢᱮᱫ ᱠᱟᱱ ᱛᱟᱦᱮᱸᱫ᱾ ᱟᱨ ᱢᱟᱭᱟᱢ ᱵᱮᱜᱚᱨ ᱫᱚ ᱟᱸᱡᱚᱢ ᱠᱮᱫ ᱜᱮᱭᱟ ᱵᱚᱱ, ᱟᱵᱚᱣᱟᱜ ᱠᱟᱹᱭ ᱨᱮᱱᱟᱜ ᱮᱠᱟ ᱫᱚ ᱵᱟᱹᱱᱩᱜᱼᱟ᱾ ᱛᱚ ᱚᱱᱟ ᱥᱚᱢᱚᱭ ᱚᱱᱠᱟ ᱛᱟᱦᱮᱸ ᱞᱮᱱᱟ᱾ ᱛᱤᱦᱤᱧ ᱛᱚᱵᱮ ᱚᱱᱟ ᱨᱮᱱᱟᱜ ᱪᱮᱫ ᱯᱟᱴ ᱵᱚᱱ ᱧᱮᱞ ᱠᱮᱭᱟ? ᱛᱤᱦᱤᱧ ᱦᱚᱸᱵᱚᱱ ᱟᱵᱚ ᱫᱟᱲᱮ ᱵᱚᱱ ᱮᱢ ᱮᱫᱟ? ᱵᱟᱝᱜᱮ᱾ ᱛᱚ ᱟᱨ ᱞᱟᱦᱟ ᱥᱮᱫ ᱵᱚᱱ ᱧᱮᱞ ᱠᱮᱭᱟ, ᱱᱚᱣᱟ ᱯᱟᱴ ᱩᱫᱩᱜ ᱟᱵᱚᱱ ᱠᱟᱱᱟᱭ ᱤᱵᱨᱤ ᱠᱚᱣᱟᱜ 10 ᱨᱮᱱᱟᱜ 4 ᱨᱮᱵᱚᱱ ᱧᱮᱞ ᱠᱮᱭᱟ᱾ ᱱᱚᱰᱮ ᱦᱚᱸ ᱚᱱᱟ ᱵᱟᱵᱚᱛ ᱨᱮ ᱢᱮᱱᱮᱫᱼᱟᱭ, ᱛᱤᱱᱟᱹᱜ ᱦᱟᱹᱵᱤᱡ ᱟᱫᱚ, ᱛᱤᱱᱟᱹᱜ ᱦᱟᱹᱵᱤᱡ ᱩᱱᱠᱩ ᱡᱟᱱᱣᱟᱨ ᱵᱤᱱ ᱫᱚᱥᱟᱱ, ᱩᱱᱠᱩ ᱫᱚ ᱠᱟᱹᱭ ᱞᱟᱹᱜᱤᱫ, ᱢᱤᱫᱴᱟᱝ ᱠᱟᱹᱭ ᱦᱚᱲ ᱞᱟᱹᱜᱤᱫ ᱚᱱᱟ ᱫᱚ ᱵᱟᱹᱞᱤ ᱦᱚᱪᱚᱜᱼᱟᱭ᱾ ᱚᱱᱟ ᱫᱚ ᱤᱱᱟᱹᱜ ᱢᱚᱡᱽ ᱵᱟᱝ ᱠᱟᱱᱟ ᱟᱨ ᱚᱱᱟ ᱫᱚ ᱵᱟᱝ ᱴᱷᱤᱠ ᱠᱟᱱᱟ ᱢᱮᱱᱛᱮ ᱯᱚᱞ ᱦᱚᱛᱮᱛᱮ ᱱᱚᱣᱟ ᱨᱚᱲ ᱮᱫᱟᱭ᱾ ᱛᱚ ᱚᱱᱟ ᱨᱮᱱᱟᱜ ᱵᱤᱥᱚᱭ ᱛᱮ ᱱᱚᱣᱟ ᱵᱟᱵᱚᱛ ᱩᱱ ᱡᱚᱠᱷᱚᱱ ᱛᱟᱦᱮᱸ ᱞᱮᱱᱟ ᱢᱟᱭᱟᱢ ᱟᱨ ᱚᱱᱟ ᱯᱚᱥᱩ ᱠᱚ ᱫᱟᱲᱮ, ᱛᱮᱦᱮᱧ ᱫᱚ ᱚᱱᱟ ᱵᱟᱹᱱᱩᱜᱼᱟ᱾ ᱠᱟᱨᱚᱱ ᱚᱱᱟ ᱨᱮᱱᱟᱜ ᱵᱤᱥᱚᱭ ᱛᱮ ᱞᱟᱦᱟ ᱥᱮᱫ ᱵᱚᱱ ᱪᱮᱫ ᱤᱫᱤᱭᱟ, ᱞᱟᱦᱟ ᱥᱮᱫ ᱯᱟᱴ ᱵᱚᱱ ᱧᱮᱞ ᱧᱟᱢᱟ, ᱪᱮᱫᱟᱜ ᱵᱚᱞᱮ ᱚᱱᱟ ᱨᱮᱭᱟᱜ ᱵᱟᱵᱚᱫ ᱛᱮ ᱪᱮᱫ ᱮᱢ ᱦᱩᱭᱩᱜ ᱠᱟᱱᱟ ᱛᱮᱦᱮᱧ᱾ ᱚᱱᱟᱛᱮ ᱠᱟᱹᱭᱟᱱ ᱢᱟᱱᱣᱟ ᱞᱟᱹᱜᱤᱫ ᱫᱟᱲᱮ ᱫᱚ ᱮᱢ ᱪᱩᱠᱟᱣ ᱠᱟᱱᱟ ᱢᱮᱱᱛᱮ ᱵᱚᱱ ᱟᱵᱚ ᱞᱟᱹᱭ ᱫᱟᱲᱮᱭᱟᱜᱼᱟ᱾ ᱟᱨ ᱞᱟᱦᱟ ᱠᱚᱨᱮᱱᱟᱜ ᱯᱟᱴ ᱨᱮᱦᱚᱸ ᱵᱚᱱ ᱧᱮᱞ ᱵᱟᱲᱟ ᱟᱠᱟᱫ ᱜᱮᱭᱟ, ᱥᱟᱹᱨᱤᱜᱮ ᱱᱚᱣᱟ ᱠᱟᱹᱭ ᱞᱟᱜᱟᱫ ᱫᱟᱲᱮ ᱡᱟᱹᱨᱩᱲ ᱠᱟᱱ ᱜᱮᱭᱟ᱾ ᱛᱮᱦᱮᱧ ᱚᱠᱟᱴᱟᱜ ᱫᱟᱲᱮ ᱵᱤᱥᱮᱥ ᱠᱟᱱᱟ ᱢᱮᱱᱛᱮ ᱱᱚᱣᱟ ᱯᱟᱴ ᱨᱮᱵᱚᱱ ᱧᱮᱞᱟ᱾ ᱟᱨ ᱞᱟᱦᱟ ᱥᱮᱫ ᱱᱚᱣᱟ ᱯᱟᱴ ᱨᱮᱵᱚᱱ ᱧᱮᱞ ᱠᱮᱭᱟ ᱠᱷᱟᱡ, ᱡᱤᱥᱮ ᱯᱩᱛᱷᱤ ᱠᱚᱨᱮ ᱵᱚᱱ ᱧᱮᱞ ᱧᱟᱢᱟ, ᱚᱱᱟ ᱯᱟᱴ ᱨᱮᱵᱚᱱ ᱧᱮᱞ ᱠᱮᱭᱟ᱾ ᱚᱱᱟ ᱵᱟᱵᱚᱛ ᱨᱮ ᱠᱟᱹᱭ ᱞᱟᱹᱜᱤᱫ ᱫᱚ ᱚᱠᱚᱭ ᱦᱚᱸ ᱵᱟᱝ, ᱢᱮᱱᱫᱚ ᱱᱚᱰᱮ ᱡᱤᱥᱮ ᱯᱩᱛᱷᱤ ᱞᱟᱹᱭ ᱟᱵᱚᱱ ᱠᱟᱱ ᱡᱤᱥᱩ ᱢᱟᱹᱥᱤ ᱠᱷᱩᱫ ᱱᱤᱡᱮ ᱜᱮ ᱫᱟᱲᱮ ᱠᱟᱱᱟᱭ ᱢᱮᱱᱛᱮ ᱞᱟᱹᱭ ᱦᱚᱪᱚᱜ ᱠᱟᱱᱟ ᱱᱚᱣᱟ ᱯᱟᱴ ᱦᱚᱛᱮᱛᱮ᱾ ᱛᱚ ᱛᱮᱦᱮᱧᱟᱜ ᱱᱚᱣᱟ ᱯᱟᱴ ᱱᱚᱣᱟ ᱜᱮ ᱞᱟᱹᱭ ᱠᱷᱚᱡᱚᱜ ᱠᱟᱱᱟ, ᱵᱤᱥᱮᱥ ᱠᱟᱭᱛᱮ ᱡᱩᱫᱤ ᱢᱤᱫᱴᱟᱝ ᱦᱚᱲᱮ ᱢᱮᱱᱫᱟᱭ, ᱵᱟᱭ ᱟᱸᱜᱚᱪ ᱫᱟᱭ ᱤᱧ ᱠᱟᱹᱭ ᱠᱟᱹᱫᱟᱹᱧ ᱢᱮᱱᱛᱮ, ᱩᱱᱤ ᱫᱚ ᱫᱟᱲᱮ ᱮᱢᱚᱜ ᱵᱟ ᱤᱥᱚᱨ ᱥᱩᱨ ᱪᱟᱞᱟᱜ ᱡᱟᱹᱨᱩᱲ ᱵᱟᱝ ᱠᱟᱱ ᱛᱟᱭᱟ᱾ ᱚᱱᱟᱛᱮ ᱯᱟᱹᱦᱤᱞ ᱫᱚ ᱟᱸᱜᱚᱪ ᱦᱩᱭᱩᱜ ᱛᱟᱭᱟ, ᱛᱚᱵᱮ ᱩᱱᱤ ᱫᱟᱲᱮ ᱞᱟᱹᱜᱤᱫ ᱥᱟᱯᱲᱟᱜᱼᱟᱭ᱾ ᱟᱨ ᱚᱱᱟ ᱫᱟᱲᱮ ᱮᱢ ᱠᱟᱛᱮ ᱜᱮ ᱩᱱᱤ ᱤᱠᱟᱹᱭ ᱧᱟᱢᱟ ᱢᱮᱱᱛᱮ ᱢᱮᱱᱚᱜ ᱠᱟᱱᱟ ᱱᱚᱣᱟ ᱯᱟᱴ᱾ ᱛᱚ ᱛᱮᱦᱮᱧ ᱥᱚᱢᱟᱜ ᱯᱟᱴ ᱨᱮ ᱤᱱᱟᱹᱜ ᱜᱮ ᱨᱚᱲ ᱠᱮᱫᱟ᱾ ᱟᱸᱡᱚᱢ ᱠᱮᱫᱟ ᱵᱚᱱ ᱵᱚᱭᱦᱟ ᱥᱚᱧᱡᱤᱵ ᱦᱚᱛᱮᱛᱮ ᱠᱟᱹᱭ, ᱫᱟᱲᱮ ᱟᱨ ᱟᱸᱜᱚᱪ᱾ ᱟᱵᱚ ᱵᱚᱱ ᱵᱟᱰᱟᱭ ᱜᱮᱭᱟ, ᱥᱟᱱᱟᱢ ᱢᱟᱱᱣᱟ ᱵᱚᱱ ᱠᱟᱹᱭᱟᱱ ᱜᱮᱭᱟ ᱥᱮ ᱵᱟᱝ? ᱟᱵᱚᱣᱟᱜ ᱠᱟᱹᱭ ᱵᱚᱱ ᱟᱸᱜᱚᱪᱮᱫ ᱠᱟᱱ ᱠᱷᱟᱱ ᱛᱚᱵᱮ ᱜᱮ ᱚᱱᱮ ᱤᱥᱚᱨ ᱴᱷᱮᱱ ᱵᱚᱱ ᱥᱩᱨ ᱫᱟᱲᱮᱭᱟᱜ ᱠᱟᱱᱟ᱾ ᱟᱨ ᱚᱱᱠᱟᱱᱟᱜ ᱢᱤᱫᱴᱮᱱ ᱵᱚᱱᱫᱳᱵᱚᱥ ᱫᱚᱦᱚ ᱟᱠᱟᱱ ᱛᱟᱦᱮᱸ ᱠᱟᱱ ᱢᱟᱨᱮ ᱱᱤᱭᱚᱢ ᱨᱮ, ᱥᱮ ᱢᱟᱨᱮ ᱵᱚᱱᱫᱳᱵᱚᱥ ᱨᱮᱵᱚᱱ ᱢᱮᱱ ᱠᱮ, ᱚᱱᱮ ᱫᱟᱲᱮ ᱥᱟᱢᱟᱝ ᱦᱚᱛᱮ ᱛᱮ ᱟᱵᱚ ᱫᱚ ᱤᱥᱚᱨ ᱴᱷᱮᱱ ᱵᱚᱱ ᱥᱩᱨ ᱫᱟᱲᱮᱭᱟᱜ ᱠᱟᱱᱟ᱾ ᱠᱟᱹᱭ ᱠᱟᱫᱟ ᱵᱚᱱ, ᱟᱵᱚ ᱟᱸᱜᱚᱪᱮᱫ ᱠᱟᱱᱟ ᱚᱱᱟ, ᱛᱚᱵᱮ ᱫᱚ ᱟᱵᱚ ᱫᱚ ᱢᱤᱫᱴᱮᱱ ᱫᱟᱲᱮ ᱥᱟᱢᱟᱝ ᱦᱩᱭᱩᱜᱼᱟ, ᱢᱟᱭᱟᱢ ᱟᱹᱛᱩᱭ ᱦᱩᱭᱩᱜᱼᱟ, ᱛᱚᱵᱮ ᱜᱮ ᱟᱵᱚᱣᱟᱜ ᱠᱟᱹᱭ ᱫᱚ ᱪᱤᱠᱟᱹᱜ ᱠᱟᱱᱟ? ᱤᱠᱟᱹᱜ ᱠᱟᱱᱟ᱾ ᱟᱨ ᱱᱚᱣᱟ ᱫᱚ ᱢᱤᱫᱴᱮᱱ ᱩᱢᱩᱞ ᱞᱮᱠᱟ ᱮᱢ ᱟᱠᱟᱱ ᱛᱟᱦᱮᱸ ᱠᱟᱱᱟ ᱢᱟᱨᱮ ᱱᱤᱭᱚᱢ ᱨᱮ, ᱫᱟᱲᱮ ᱥᱟᱢᱟᱝ᱾ ᱛᱤᱱᱨᱮ ᱢᱟᱭᱟᱢ ᱟᱹᱛᱩᱜ ᱠᱟᱱ, ᱱᱚᱣᱟ ᱜᱮ ᱩᱫᱩᱜ ᱮᱫ ᱠᱟᱱᱟ ᱫᱟᱨᱟ ᱠᱟᱱ ᱫᱤᱱ ᱤᱥᱚᱨ ᱨᱮᱱ ᱦᱚᱯᱚᱱ ᱡᱤᱥᱩ ᱢᱟᱹᱥᱤ ᱟᱡ ᱜᱮ ᱢᱤᱫᱴᱮᱱ ᱫᱟᱲᱮ ᱢᱮᱱᱛᱮ ᱪᱤᱠᱟᱹᱜᱼᱟᱭ? ᱮᱢᱚᱜᱚᱜᱼᱟᱭ ᱢᱮᱱᱛᱮ᱾ ᱱᱚᱰᱮ ᱡᱮᱥᱟᱭᱟ ᱨᱮᱭᱟᱜ ᱵᱚᱱ ᱧᱮᱞ ᱞᱮᱠᱷᱟᱱ, ᱱᱚᱰᱮ ᱫᱚ ᱢᱤᱫᱴᱮᱱ ᱱᱟᱹᱵᱤ ᱠᱟᱛᱷᱟ ᱨᱚᱲ ᱠᱟᱱᱟ, ᱱᱚᱰᱮ ᱫᱚ ᱨᱚᱲ ᱞᱟᱦᱟᱣ ᱠᱟᱱᱟ᱾ ᱚᱱᱮ ᱚᱱᱟ ᱫᱟᱲᱮ ᱠᱚ ᱨᱮᱭᱟᱜ ᱠᱟᱹᱢᱤ ᱦᱩᱭᱩᱜ ᱠᱟᱱ ᱛᱟᱦᱮᱱ ᱢᱟᱨᱮ ᱵᱚᱱᱫᱳᱵᱚᱥᱛ ᱥᱮ ᱢᱟᱨᱮ ᱱᱤᱭᱚᱢ ᱨᱮ, ᱚᱱᱟ ᱠᱚᱫᱚ ᱩᱱᱤ ᱡᱤᱥᱩ ᱢᱟᱹᱥᱤ ᱪᱤᱠᱟᱹ ᱠᱟᱱᱟ, ᱩᱫᱩᱜ ᱤᱫᱤ ᱠᱟᱱ ᱛᱟᱦᱮᱸ ᱠᱟᱱᱟ᱾ ᱦᱟᱯᱮᱱ ᱢᱤᱫ ᱫᱤᱱ ᱩᱱᱤ ᱤᱥᱚᱨ ᱦᱚᱯᱚᱱ, ᱵᱷᱮᱰᱟ ᱦᱚᱯᱚᱱ, ᱩᱱᱤ ᱫᱚ ᱪᱤᱠᱟᱹᱜᱼᱟᱭ ᱦᱟᱸᱜ, ᱫᱷᱟᱹᱨᱛᱤ ᱨᱮᱱ ᱥᱟᱱᱟᱢ ᱢᱟᱱᱣᱟ ᱞᱟᱹᱜᱤᱫ ᱠᱟᱹᱭ ᱧᱩᱛᱩᱢ ᱛᱮ ᱢᱤᱫᱴᱮᱱ ᱫᱟᱲᱮ ᱥᱟᱢᱟᱝᱚᱜᱼᱟ ᱢᱮᱱᱛᱮ᱾ ᱚᱸᱰᱮ ᱱᱟᱥᱮ ᱯᱟᱲᱦᱟᱜ ᱤᱧ ᱢᱮᱱᱮᱫ ᱠᱟᱱ, ᱡᱮᱥᱟᱭᱟ 53 ᱨᱮᱭᱟᱜ 4 ᱠᱷᱚᱱᱟᱜ, ᱥᱟᱹᱨᱤᱜᱮ ᱩᱱᱤ ᱫᱚ ᱟᱵᱚᱱᱟᱜ ᱫᱩᱠ ᱠᱚᱭ ᱞᱟᱫᱮᱭᱟᱱᱟ ᱟᱨ ᱟᱵᱚᱱᱟᱜ ᱥᱟᱥᱮᱛ ᱠᱚᱭ ᱜᱚᱜ ᱠᱮᱫ ᱛᱟᱵᱚᱱᱟ᱾ ᱢᱮᱱᱠᱷᱟᱱ ᱟᱵᱚ ᱫᱚ ᱵᱩᱡᱷᱟᱹᱣ ᱠᱮᱫᱟ ᱡᱚᱥ ᱟᱠᱟᱱᱤᱡ, ᱤᱥᱚᱨ ᱦᱚᱛᱮᱛᱮ ᱧᱮᱫ ᱟᱠᱟᱱᱤᱡ ᱟᱨ ᱫᱩᱠ ᱚᱪᱚ ᱟᱠᱟᱱᱤᱡ ᱜᱮ᱾ ᱢᱮᱱᱠᱷᱟᱱ ᱩᱱᱤ ᱫᱚ ᱟᱵᱚᱱᱟᱜ ᱯᱟᱯ ᱠᱚ ᱤᱭᱟᱹᱛᱮ ᱜᱷᱟᱹᱞ ᱮᱱᱟ, ᱟᱵᱚᱱᱟᱜ ᱜᱷᱟᱹᱴ ᱤᱭᱟᱹᱛᱮ ᱛᱟᱞᱜᱟ ᱛᱩᱣᱟᱹᱜ ᱮᱱᱟ᱾ ᱥᱟᱹᱡᱟᱹᱭ ᱫᱚ ᱩᱱᱤ ᱨᱮᱜᱮ ᱯᱟᱲᱟᱣ ᱮᱱᱟ᱾ ᱚᱱᱮ ᱚᱱᱟ ᱛᱮᱵᱚ ᱱᱤᱨᱩᱜᱤᱭᱮᱱ ᱟᱨ ᱩᱱᱤᱭᱟᱜ ᱫᱟᱞ ᱩᱨ ᱛᱮ ᱟᱵᱚ ᱫᱚᱵᱚ ᱵᱩᱜᱤᱭᱮᱱ᱾ ᱧᱮᱞ ᱠᱮᱫᱟ ᱵᱚᱱ ᱱᱚᱰᱮ ᱟᱹᱰᱤ ᱯᱩᱥᱴᱟᱹᱣ, ᱩᱱᱤ ᱫᱚ ᱟᱵᱚᱱᱟᱜ ᱠᱟᱹᱭ ᱠᱚᱭ ᱞᱟᱫᱮᱭᱮᱱᱟ᱾ ᱢᱮᱱ ᱧᱮᱞ ᱠᱮᱜᱼᱟ ᱵᱚᱱ ᱢᱤᱫ ᱜᱷᱟᱹᱲᱤ ᱞᱟᱹᱜᱤᱫ ᱚᱠᱟᱴᱟᱜ ᱫᱟᱲᱮ ᱥᱟᱢᱟᱝᱚᱜ ᱠᱟᱱ ᱛᱟᱦᱮᱸᱱ ᱚᱱᱟ ᱥᱚᱱᱚᱛ ᱴᱷᱟᱹᱭ ᱨᱮ᱾ ᱢᱟᱱᱣᱟ ᱵᱚᱱ ᱠᱟᱹᱭ ᱠᱮᱫᱟ, ᱢᱤᱫᱴᱮᱡ ᱢᱟᱱᱣᱟ, ᱢᱤᱫᱴᱮᱡ ᱚᱸᱰᱮ ᱡᱟᱱᱣᱟᱨ ᱫᱚ ᱪᱤᱠᱟᱹᱜ ᱠᱟᱱᱟᱭ? ᱚᱸᱰᱮ ᱫᱚ ᱫᱟᱲᱮ ᱥᱟᱢᱟᱝ ᱦᱚᱪᱚᱜ ᱠᱟᱱᱟ᱾ ᱪᱮᱫ ᱩᱱᱤ ᱡᱟᱱᱣᱟᱨ ᱥᱮ ᱵᱷᱮᱰᱟ ᱦᱚᱯᱚᱱ ᱚᱠᱚᱭᱴᱟᱜ ᱫᱚ ᱫᱟᱲᱮ ᱥᱟᱢᱟᱝ ᱠᱟᱱ, ᱪᱮᱫ ᱩᱱᱤ ᱫᱚᱭ ᱠᱟᱹᱭ ᱠᱟᱫᱟ? ᱱᱤᱨᱫᱳᱥ ᱜᱮᱭᱟ ᱩᱱᱤ ᱫᱚ, ᱡᱟᱦᱟᱱ ᱫᱳᱥ ᱜᱮ ᱵᱟᱹᱱᱩᱜᱼᱟ᱾ ᱢᱮᱱᱠᱷᱟᱱ ᱩᱱᱤ ᱜᱩᱡᱩᱜ ᱦᱩᱭᱩᱜ ᱠᱟᱱ ᱛᱟᱭᱟ᱾ ᱚᱠᱚᱭ ᱞᱟᱹᱜᱤᱫ? ᱢᱟᱱᱣᱟ ᱞᱟᱹᱜᱤᱫ, ᱤᱧ ᱞᱟᱹᱜᱤᱫ, ᱟᱢ ᱞᱟᱹᱜᱤᱫ, ᱡᱟᱦᱟᱸᱭ ᱜᱮ ᱚᱸᱰᱮ ᱫᱟᱲᱮ ᱥᱟᱢᱟᱝ ᱫᱮ ᱠᱟᱱ, ᱩᱱᱤᱭᱟᱜ ᱠᱟᱹᱭ ᱧᱩᱛᱩᱢ ᱛᱮ ᱩᱱᱤ ᱵᱷᱮᱰᱟ ᱦᱚᱯᱚᱱ ᱫᱚ ᱚᱸᱰᱮ ᱥᱟᱢᱟᱝᱚᱜ ᱠᱟᱱᱟ᱾ ᱦᱮᱸ ᱥᱮ ᱵᱟᱝ? ᱟᱫᱚ ᱱᱚᱣᱟ ᱫᱚ ᱱᱚᱣᱟ ᱜᱮ ᱩᱫᱩᱜ ᱮᱫ ᱠᱟᱱᱟ, ᱵᱚᱞᱮ ᱦᱟᱯᱮᱱ ᱢᱤᱫ ᱫᱤᱱ ᱫᱟᱨᱟᱭ ᱠᱟᱱ ᱚᱠᱛᱮ ᱨᱮ ᱤᱥᱥᱚᱨ ᱨᱮᱱ ᱦᱚᱯᱚᱱ, ᱢᱮᱛᱟᱜ ᱢᱮ ᱩᱱᱤ ᱵᱷᱮᱰᱟ ᱦᱚᱯᱚᱱ, ᱡᱤᱥᱩ ᱢᱚᱥᱤ ᱜᱮ ᱦᱟᱸᱜ ᱪᱤᱠᱟᱹᱜᱼᱟ? ᱩᱱᱤ ᱫᱚ ᱫᱟᱲᱮ ᱥᱟᱢᱟᱝᱚᱜᱼᱟ᱾ ᱚᱱᱟ ᱛᱮᱜᱮ ᱛᱮᱦᱮᱧ ᱵᱚᱱ ᱧᱮᱞᱮᱫ ᱠᱟᱱ, ᱛᱮᱦᱮᱧ ᱫᱚ ᱟᱵᱚ ᱠᱚᱫᱚ ᱚᱱᱟ ᱵᱷᱮᱰᱟ ᱦᱚᱯᱚᱱ ᱥᱮ ᱡᱟᱦᱟᱸ ᱱᱚᱝᱠᱟᱱ ᱥᱟᱢᱟᱝᱚᱜ ᱡᱟᱹᱨᱩᱲ ᱵᱟᱹᱱᱩᱜᱼᱟ᱾ ᱮᱠᱮᱱ ᱟᱵᱚ ᱫᱚ ᱡᱟᱹᱨᱩᱲ ᱵᱚᱱᱟ, ᱨᱳᱢᱤ 12 ᱨᱮᱭᱟᱜ 1 ᱨᱮ ᱢᱮᱱᱮᱫ ᱠᱟᱱ ᱜᱮ, ᱡᱤᱣᱮᱫ ᱫᱟᱲᱮ ᱢᱮᱱᱛᱮ ᱟᱵᱚ ᱫᱚᱵᱚᱱ ᱪᱤᱠᱟᱹᱜ ᱢᱟᱵᱚᱱ ᱥᱟᱢᱟᱝᱚᱜ᱾ ᱟᱵᱚᱣᱟᱜ ᱡᱤᱭᱚᱱ ᱜᱮ ᱢᱤᱫᱴᱮᱡ ᱵᱚᱱ ᱪᱤᱠᱟᱹᱭᱟ, ᱢᱤᱫᱴᱮᱡ ᱡᱤᱣᱮᱫ ᱫᱟᱲᱮ ᱢᱮᱱᱛᱮ ᱵᱚᱱ ᱪᱤᱠᱟᱹᱭᱟ, ᱥᱟᱢᱟᱝ ᱛᱟᱵᱚᱱ, ᱚᱱᱟᱜᱮ ᱢᱮᱱᱮᱫ ᱠᱟᱱᱟ᱾ ᱟᱫᱚ ᱚᱱᱮ ᱦᱚᱞᱟᱱᱟᱜ ᱯᱟᱴ ᱵᱚᱱ ᱧᱮᱞ ᱠᱮᱫ ᱥᱚᱢᱵᱚᱱᱫᱷ ᱵᱟᱵᱚᱫ ᱨᱮ, ᱛᱮᱦᱮᱧ ᱵᱚᱱ ᱧᱮᱞᱮᱫ ᱠᱟᱱ ᱛᱤᱨᱮ ᱫᱟᱲᱮ ᱵᱚᱱ ᱥᱟᱢᱟᱝ ᱮᱫ ᱠᱟᱱ, ᱛᱚᱵᱮ ᱫᱚ ᱟᱵᱚ ᱫᱚ ᱤᱥᱥᱚᱨ ᱴᱷᱮᱱ ᱵᱚᱱ ᱪᱤᱠᱟᱹᱜ ᱠᱟᱱᱟ? ᱵᱚᱱ ᱡᱚᱲᱟᱜ ᱠᱟᱱᱟ, ᱠᱟᱹᱭ ᱵᱚᱱ ᱟᱸᱜᱚᱪᱮᱫ ᱠᱟᱱᱟ, ᱦᱮᱸ ᱥᱮ ᱵᱟᱝ? ᱨᱟᱥᱛᱟᱜ ᱠᱟᱱᱟ ᱵᱚᱱ, ᱫᱟᱲᱮ ᱵᱚᱱ ᱥᱟᱢᱟᱝ ᱮᱫ ᱠᱟᱱᱟ, ᱡᱮᱢᱚᱱ ᱤᱥᱥᱚᱨ ᱥᱟᱶᱛᱮ ᱟᱵᱚᱣᱟᱜ ᱥᱚᱢᱵᱚᱱᱫᱷ ᱪᱤᱠᱟᱹᱜᱼᱟ? ᱵᱮᱱᱟᱣ ᱟᱨᱚ ᱡᱮᱞᱮᱠᱟ ᱵᱚᱱ ᱧᱮᱞ ᱠᱮᱫ, ᱡᱤᱥᱩ ᱢᱟᱹᱥᱤ ᱫᱚ ᱡᱤᱣᱤ ᱟᱞᱟᱭ ᱠᱮᱫᱟ, ᱫᱟᱲᱮ ᱥᱟᱢᱟᱝ ᱱᱟ, ᱱᱤᱛᱚᱜ ᱩᱱᱤ ᱯᱟᱹᱛᱭᱟᱹᱣ ᱛᱮ ᱟᱵᱚ ᱫᱚ ᱤᱥᱥᱚᱨ ᱴᱷᱮᱱ ᱵᱚᱱ ᱪᱤᱠᱟᱹᱜ ᱠᱟᱱᱟ? ᱵᱚᱱ ᱡᱚᱲᱟᱜ ᱠᱟᱱᱟ ᱵᱚᱱ᱾ ᱟᱫᱚ ᱱᱚᱣᱟ ᱜᱮ ᱨᱚᱲ ᱠᱟᱹᱴᱤᱡ ᱢᱮᱱᱮᱫ ᱠᱟᱱ ᱛᱟᱦᱮᱸᱫ᱾ ᱠᱟᱹᱭ, ᱫᱟᱲᱮ, ᱟᱸᱜᱚᱪ, ᱚᱱᱟ ᱵᱤᱥᱚᱭ ᱛᱮ ᱟᱹᱰᱤ ᱢᱚᱡᱽ ᱵᱚᱱ ᱵᱩᱡᱷᱟᱹᱣ ᱠᱮᱫᱟ᱾ ᱟᱫᱚ ᱫᱮᱞᱟ ᱱᱤᱛᱚᱜ ᱢᱚᱝᱜᱚᱞ ᱦᱤᱞᱳᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱢᱤᱫᱴᱮᱱ ᱵᱚᱫᱚᱞ ᱛᱮ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱭ ᱠᱟᱱᱟ, ᱩᱱᱤ ᱱᱚᱰᱮᱭ ᱯᱩᱥᱴᱟᱹᱣ ᱠᱟᱱᱟ᱾ ᱱᱤᱭᱟᱹ ᱢᱚᱝᱜᱚᱞᱵᱟᱨ ᱨᱮ ᱵᱚᱦᱚᱜ ᱠᱟᱛᱷᱟ ᱨᱮᱵᱚᱱ ᱟᱸᱡᱚᱢ ᱠᱮᱫᱟ ᱡᱮ ᱢᱤᱫᱴᱮᱱ ᱵᱚᱫᱚᱞ ᱟᱹᱱᱤᱡ᱾ ᱥᱚᱢ ᱦᱤᱞᱳᱜ ᱨᱮ ᱯᱟᱴ ᱨᱮᱵᱚᱱ ᱧᱮᱞ ᱠᱮᱫᱟ ᱪᱮᱫ ᱞᱮᱠᱟ ᱟᱹᱰᱤ ᱫᱤᱱ ᱨᱮᱫᱚ ᱡᱟᱱᱣᱟᱨ ᱠᱚ ᱫᱟᱲᱮᱭᱮᱫ ᱠᱚ ᱛᱟᱦᱮᱸᱫ, ᱵᱷᱮᱰᱟ ᱦᱚᱯᱚᱱ ᱠᱚ ᱫᱟᱲᱮᱭᱮᱫ ᱠᱚ ᱛᱟᱦᱮᱸᱫ, ᱥᱟᱯᱷᱟ ᱡᱟᱱᱣᱟᱨ ᱠᱚ ᱫᱟᱲᱮᱭᱮᱫ ᱠᱚ ᱛᱟᱦᱮᱸᱫ ᱠᱟᱹᱭ ᱟᱹᱭᱠᱟᱹᱜ ᱞᱟᱹᱜᱤᱫ᱾ ᱢᱮᱱᱠᱷᱟᱱ ᱩᱱᱤ ᱵᱷᱮᱰᱟ ᱦᱚᱯᱚᱱ ᱫᱚ ᱡᱤᱥᱩ ᱢᱟᱹᱥᱤ ᱥᱚᱫᱚᱨᱮ ᱠᱟᱱ ᱛᱟᱦᱮᱸ ᱠᱟᱱᱟᱭ᱾ ᱟᱨ ᱪᱤᱠᱟᱹᱭ ᱞᱟᱹᱜᱤᱫ ᱩᱱᱤ ᱫᱚ ᱫᱟᱲᱮ ᱦᱚᱪᱚᱭᱮᱱᱟᱭ? ᱢᱮᱱᱫᱟᱭ ᱢᱟᱱᱣᱟᱣᱟᱜ ᱠᱟᱹᱭ ᱞᱟᱹᱜᱤᱫ᱾ ᱢᱟᱱᱣᱟᱣᱟᱜ ᱠᱟᱹᱭ ᱞᱟᱹᱜᱤᱫ ᱩᱱᱤ ᱡᱟᱱᱣᱟᱨ ᱫᱚᱭ ᱜᱚᱡ ᱦᱚᱪᱚᱜ ᱠᱟᱱ ᱛᱟᱦᱮᱱᱟ᱾ ᱟᱨ ᱤᱥᱚᱨ ᱵᱟᱵᱟ ᱩᱱ ᱥᱚᱢᱚᱭ ᱨᱮ ᱜᱚᱜ ᱠᱟᱛᱷᱟᱭ ᱫᱚᱦᱚ ᱞᱮᱫᱟᱭ ᱡᱮ ᱱᱩᱭ ᱡᱟᱱᱣᱟᱨ ᱫᱚ ᱤᱧ ᱨᱮᱱ ᱦᱚᱯᱚᱱ ᱡᱤᱥᱩ ᱢᱟᱹᱥᱤ ᱥᱚᱫᱚᱨᱮ ᱠᱟᱱᱟᱭ᱾ ᱟᱨ ᱩᱱᱤ ᱡᱤᱥᱩ ᱢᱟᱹᱥᱤ ᱫᱚᱭ ᱦᱮᱡ ᱠᱟᱛᱮ ᱱᱤᱭᱟᱹ ᱫᱷᱟᱹᱨᱛᱤ ᱨᱮ ᱵᱚᱱ ᱧᱮᱞ ᱮᱫᱟ, ᱠᱨᱩᱥ ᱨᱮ ᱞᱟᱫᱮᱭᱮᱱᱟᱭ ᱟᱨ ᱩᱱᱤ ᱫᱚ ᱡᱤᱣᱤ ᱟᱞᱟᱭ ᱠᱮᱫᱟᱭ᱾ ᱚᱸᱰᱮ ᱟᱵᱚ ᱞᱟᱹᱜᱤᱫ ᱫᱟᱲᱮᱭ ᱮᱢ ᱠᱮᱫᱟᱭ᱾ ᱢᱮᱱᱫᱟᱭ, ᱚᱠᱚᱭ ᱫᱚ ᱟᱡ ᱛᱮᱫ ᱜᱮ ᱮᱢ ᱦᱚᱪᱚᱭᱮᱱᱟᱭ, ᱢᱮᱱᱫᱟᱭ ᱟᱡ ᱛᱮᱫ ᱜᱮ ᱮᱢ ᱦᱚᱪᱚᱭᱮᱱᱟᱭ ᱟᱵᱚᱣᱟᱜ ᱠᱟᱹᱭ ᱞᱟᱹᱜᱤᱫ, ᱡᱮᱢᱚᱱ ᱟᱵᱚ ᱠᱮ ᱚᱱᱟ ᱠᱟᱹᱭ ᱠᱷᱚᱱᱮ ᱚᱣᱟᱨ ᱫᱟᱲᱮᱭᱟᱵᱚᱱ᱾ ᱟᱵᱚ ᱡᱩᱫᱤ ᱵᱚᱱ ᱧᱮᱞᱟ ᱱᱤᱭᱟᱹ ᱵᱟᱭᱵᱮᱞ ᱨᱮ, ᱡᱩᱫᱤ ᱵᱚᱱ ᱧᱮᱞᱟ, ᱱᱤᱭᱟᱹ ᱨᱮᱭᱟᱜ ᱢᱩᱞ ᱛᱮᱫ ᱫᱚ ᱱᱤᱭᱟᱹ ᱠᱟᱱ ᱜᱮᱭᱟ ᱡᱮ ᱢᱟᱨᱮ ᱱᱤᱭᱚᱢ ᱨᱮ ᱚᱠᱟᱴᱟᱜ ᱫᱟᱲᱮ ᱛᱟᱦᱮᱸ ᱞᱮᱱᱟ, ᱚᱱᱟ ᱱᱟᱣᱟ ᱱᱤᱭᱚᱢ ᱨᱮ ᱡᱤᱥᱩ ᱢᱟᱹᱥᱤ ᱡᱮ ᱢᱤᱫᱴᱮᱱ ᱫᱟᱲᱮ ᱥᱟᱢᱟᱝ ᱮᱱᱟᱭ, ᱚᱱᱟᱜᱮ ᱱᱤᱭᱟᱹ ᱱᱟᱣᱟ ᱱᱤᱭᱚᱢ ᱨᱮᱭᱟᱜ ᱫᱚ ᱢᱩᱞ ᱛᱮᱫ ᱫᱚ ᱠᱟᱱᱟ᱾ ᱱᱟᱣᱟ ᱱᱤᱭᱚᱢ ᱨᱮᱱᱟᱜ ᱵᱤᱥᱚᱭ ᱨᱮᱭᱟᱜ ᱢᱩᱞ ᱛᱮᱫ ᱫᱚ ᱱᱤᱭᱟᱹ ᱠᱟᱱ ᱜᱮᱭᱟ ᱡᱮ ᱡᱤᱥᱩ ᱢᱟᱹᱥᱤ ᱜᱮ ᱟᱡ ᱛᱮᱜᱮ ᱟᱵᱚ ᱠᱷᱟᱹᱛᱤᱨ ᱛᱮ ᱫᱟᱲᱮᱭ ᱦᱩᱭᱮᱱᱟᱭ ᱢᱟᱱᱣᱟ ᱵᱟᱧᱪᱟᱣ ᱠᱚ ᱞᱟᱹᱜᱤᱫ᱾ ᱩᱱᱤ ᱦᱚᱛᱮ ᱛᱮ ᱢᱤᱫᱴᱮᱡ ᱵᱟᱧᱪᱟᱣ ᱨᱮᱭᱟᱜ ᱯᱚᱱᱛᱷᱟ ᱫᱚ ᱦᱩᱭᱮᱱᱟ᱾ ᱟᱨ ᱡᱟᱦᱟᱸᱭ ᱜᱮ ᱤᱥᱚᱨᱟᱜ ᱠᱟᱛᱷᱟ ᱯᱟᱲᱦᱟᱣ ᱨᱮ, ᱫᱷᱚᱨᱚᱢ ᱥᱟᱥᱛᱨᱚ ᱯᱟᱲᱦᱟᱣ ᱨᱮ ᱡᱩᱫᱤ ᱱᱤᱭᱟᱹ ᱵᱟᱠᱚ ᱟᱸᱜᱚᱪ ᱡᱮ ᱡᱤᱥᱩ ᱢᱟᱹᱥᱤᱭᱟᱜ ᱢᱟᱭᱟᱢ ᱦᱚᱛᱮ ᱛᱮᱜᱮ ᱟᱵᱚ ᱫᱚ ᱵᱟᱧᱪᱟᱣ ᱵᱚᱱ ᱧᱟᱢ ᱮᱫᱟ ᱢᱮᱱᱛᱮ ᱡᱩᱫᱤ ᱵᱟᱠᱚ ᱟᱸᱜᱚᱪ ᱠᱷᱟᱡ ᱫᱚ ᱚᱱᱟ ᱫᱚ ᱢᱤᱪᱷᱟᱹ ᱜᱮᱭᱟ᱾ ᱡᱟᱦᱟᱸᱭ ᱜᱮ ᱤᱥᱚᱨᱟᱜ ᱠᱟᱛᱷᱟ ᱥᱮ ᱫᱷᱚᱨᱚᱢ ᱥᱟᱥᱛᱨᱚ ᱨᱮ ᱯᱟᱲᱦᱟᱣ, ᱩᱱᱤ ᱫᱚ ᱱᱤᱭᱟᱹ ᱟᱸᱜᱚᱪ ᱦᱩᱭᱩᱜ ᱛᱟᱭᱟ ᱡᱮ ᱤᱥᱚᱨ ᱨᱮᱱ ᱮᱥᱠᱟᱨ ᱦᱚᱯᱚᱱ ᱡᱤᱥᱩ ᱢᱟᱹᱥᱤ ᱟᱡ ᱠᱨᱩᱥ ᱨᱮ ᱢᱟᱭᱟᱢᱮ ᱡᱚᱨᱚ ᱠᱮᱫᱟᱭ ᱟᱨ ᱩᱱᱤᱭᱟᱜ ᱢᱟᱭᱟᱢ ᱦᱚᱛᱮ ᱛᱮᱜᱮ ᱟᱵᱚᱣᱟᱜ ᱛᱤᱦᱤᱧ ᱠᱟᱹᱭ ᱫᱚ ᱟᱹᱭᱠᱟᱹᱜ ᱠᱟᱱᱟ ᱟᱨ ᱵᱟᱧᱪᱟᱣ ᱫᱚᱵᱚᱱ ᱧᱟᱢ ᱮᱫᱟ ᱢᱮᱱᱛᱮ᱾ ᱪᱮᱫᱟᱜ ᱡᱮ ᱩᱱᱤ ᱢᱤᱫᱴᱮᱱ ᱵᱚᱫᱚᱞ ᱟᱹᱱᱤᱡ, ᱚᱠᱟ ᱨᱮᱫᱚ ᱢᱟᱱᱣᱟ ᱜᱩᱡᱩᱜ, ᱛᱤᱦᱤᱧ ᱟᱢ ᱟᱨ ᱤᱧ ᱜᱩᱡᱩᱜ ᱞᱮᱠ ᱛᱟᱦᱮᱸ ᱠᱟᱱᱟ, ᱢᱮᱱᱠᱷᱟᱱ ᱚᱸᱰᱮ ᱫᱚ ᱟᱡ ᱨᱮᱱ ᱮᱥᱠᱟᱨ ᱦᱚᱯᱚᱱ ᱡᱤᱥᱩ ᱢᱟᱹᱥᱤ ᱮᱢ ᱠᱮᱫᱮᱭᱟᱭ᱾ ᱟᱨ ᱡᱤᱥᱩ ᱢᱟᱹᱥᱤ ᱚᱠᱟ ᱨᱮᱫᱚ ᱟᱵᱚ ᱜᱩᱡᱩᱜ ᱛᱟᱦᱮᱸ ᱠᱟᱱᱟ, ᱩᱱᱤ ᱚᱸᱰᱮ ᱫᱚᱭ ᱜᱚᱡ ᱮᱱᱟᱭ᱾ ᱪᱮᱫ ᱞᱮᱠᱟ ᱡᱮᱥᱟᱭᱟ 53 ᱨᱮᱭᱟᱜ ᱵᱚᱱ ᱯᱟᱲᱦᱟᱣ ᱠᱮᱫᱟ, ᱯᱟᱥᱴᱚᱨᱮ ᱯᱟᱲᱦᱟᱣ ᱟᱸᱡᱚᱢᱟᱜ ᱵᱚᱱᱟᱭ, ᱢᱮᱱᱫᱟᱭ, ᱟᱵᱚᱣᱟᱜ ᱜᱷᱟᱹᱴ ᱠᱚ ᱩᱱᱤ ᱴᱷᱮᱱᱮ ᱞᱟᱫᱮ ᱡᱚᱝ ᱮᱱᱟᱭ, ᱟᱵᱚᱣᱟᱜ ᱠᱟᱹᱭ ᱠᱚ ᱩᱱᱤ ᱴᱷᱮᱱᱮ ᱞᱟᱫᱮ ᱡᱚᱝ ᱮᱱᱟᱭ᱾ ᱚᱱᱟ ᱤᱭᱟᱹᱛᱮ ᱢᱮᱱᱫᱟᱭ, ᱚᱠᱟᱴᱟᱜ ᱫᱚ ᱩᱱᱤᱭᱟᱜ ᱜᱚᱡ, ᱚᱠᱟᱴᱟᱜ ᱫᱚ ᱩᱱᱤᱭᱟᱜ ᱫᱟᱲᱮ, ᱚᱱᱟ ᱫᱚ ᱟᱵᱚᱣᱟᱜ ᱦᱟᱛᱟᱣ ᱞᱮᱠ ᱛᱟᱦᱮᱸ ᱠᱟᱱ ᱛᱟᱦᱮᱱᱟ, ᱟᱵᱚ ᱜᱩᱡᱩᱜ ᱞᱮᱠ ᱛᱟᱦᱮᱸ ᱠᱟᱱᱟ, ᱢᱮᱱᱠᱷᱟᱱ ᱩᱱᱤᱭᱟᱜ ᱚᱠᱟᱴᱟᱜ ᱫᱟᱲᱮ ᱮᱢᱛᱮ ᱟᱵᱚ ᱛᱮᱦᱮᱧ ᱯᱟᱹᱛᱭᱟᱹᱣ ᱛᱮ ᱟᱵᱚ ᱫᱚ ᱚᱱᱟ ᱟᱵᱚ ᱵᱟᱧᱪᱟᱣ ᱵᱚᱱ ᱧᱟᱢ ᱫᱟᱲᱮᱭᱟᱜᱼᱟ᱾ ᱟᱵᱚᱣᱟᱜ ᱠᱟᱹᱭ ᱠᱷᱟᱹᱛᱤᱨ ᱛᱮᱜᱮ ᱩᱱᱤ ᱫᱚᱭ ᱜᱚᱡ ᱞᱮᱱᱟᱭ, ᱟᱵᱚᱣᱟᱜ ᱠᱟᱹᱭ ᱠᱷᱟᱹᱛᱤᱨ ᱛᱮᱜᱮ᱾ ᱱᱚᱰᱮ ᱵᱚᱱ ᱧᱮᱞ ᱠᱮᱭᱟ, ᱥᱟᱹᱨᱤᱜᱮ ᱛᱮᱦᱮᱧ ᱟᱵᱚᱭ ᱱᱮᱦᱚᱨ ᱛᱮ ᱦᱚᱦᱚ ᱟᱵᱚᱱ ᱠᱟᱱᱟᱭ, ᱡᱮᱢᱚᱱ ᱟᱵᱚ ᱚᱱᱟ ᱯᱟᱹᱛᱭᱟᱹᱣ ᱟᱵᱚᱱ, ᱩᱱᱤ ᱴᱷᱮᱱ ᱵᱚᱱ ᱯᱟᱹᱛᱭᱟᱹᱣ ᱟᱨ ᱵᱚᱱ ᱵᱷᱚᱨᱥᱟᱜ ᱟᱨ ᱵᱚᱱ ᱦᱤᱡᱩᱜ ᱩᱱᱤ ᱴᱷᱮᱱ, ᱩᱱᱤ ᱴᱷᱮᱱ ᱡᱮᱢᱚᱱ ᱵᱚᱱ ᱦᱤᱡᱩᱜ᱾ ᱱᱤᱭᱟᱹ ᱟᱞᱚ ᱵᱚᱱ ᱦᱩᱫᱤᱥ ᱢᱟ ᱡᱮ ᱤᱧ ᱫᱚ ᱠᱟᱹᱭᱟᱱ ᱢᱟᱱᱣᱟ ᱠᱟᱹᱱᱟᱹᱧ, ᱟᱹᱰᱤᱧ ᱠᱟᱹᱭ ᱠᱟᱫᱟ, ᱤᱥᱥᱚᱨ ᱴᱷᱮᱱ ᱵᱟᱹᱧ ᱪᱟᱞᱟᱣ ᱫᱟᱲᱮᱭᱟᱜᱼᱟ ᱟᱨ ᱤᱥᱥᱚᱨ ᱫᱚ ᱵᱟᱭ ᱟᱸᱜᱚᱪ ᱧᱟᱹᱭ, ᱚᱱᱠᱟ ᱟᱞᱚ ᱵᱚᱱ ᱦᱩᱫᱤᱥ᱾ ᱢᱮᱱᱠᱷᱟᱱ ᱟᱵᱚ ᱤᱥᱥᱚᱨᱟᱜ ᱚᱠᱟᱴᱟᱜ ᱫᱟᱲᱮ, ᱚᱱᱟ ᱵᱚᱱ ᱟᱸᱜᱚᱪ᱾ ᱟᱨ ᱟᱵᱚ ᱱᱤᱭᱟᱹ ᱵᱚᱱ ᱦᱩᱫᱤᱥ ᱡᱮ ᱤᱧ ᱠᱮᱫᱚ ᱢᱤᱫᱴᱮᱱ ᱵᱟᱵᱟᱧᱪᱟᱣᱤᱡᱟᱜ ᱡᱟᱹᱨᱩᱲ ᱢᱮᱱᱟᱜ ᱛᱤᱧᱟᱹ᱾ ᱟᱨ ᱱᱤᱫᱷᱟᱹᱱ ᱢᱚᱱᱮᱭᱟᱱᱛᱮ ᱡᱩᱫᱤ ᱟᱵᱚ ᱩᱱᱤ ᱴᱷᱮᱱ ᱵᱚᱱ ᱦᱤᱡᱩᱜ, ᱢᱮᱱᱠᱷᱟᱱ ᱩᱱᱤ ᱫᱚ ᱟᱵᱚ ᱠᱮ ᱟᱸᱜᱚᱪ ᱞᱟᱹᱜᱤᱫ ᱡᱟᱣᱜᱮ ᱥᱟᱯᱲᱟᱣ ᱟᱠᱟᱭ ᱛᱟᱦᱮᱱ ᱠᱟᱱᱟᱭ᱾ ᱢᱮᱱᱫᱟᱭ, ᱩᱱᱤ ᱫᱚ ᱟᱵᱚ ᱠᱮ ᱟᱸᱜᱚᱪ ᱞᱟᱹᱜᱤᱫ ᱡᱟᱣᱜᱮ ᱥᱟᱯᱲᱟᱣ ᱟᱠᱟᱭ ᱛᱟᱦᱮᱱ ᱠᱟᱱᱟᱭ᱾ ᱟᱨ ᱚᱱᱟ ᱨᱮᱭᱟᱜ ᱯᱚᱱᱛᱷᱟ ᱜᱮ ᱱᱤᱭᱟᱹ ᱫᱷᱟᱹᱨᱛᱤ ᱨᱮᱫᱚ ᱮᱢ ᱠᱟᱫᱟᱭ᱾ ᱢᱮᱱᱫᱟᱭ, ᱵᱟᱧᱪᱟᱣ ᱨᱮᱭᱟᱜ ᱯᱚᱱᱛᱷᱟ ᱩᱱᱤ ᱴᱷᱮᱱ ᱢᱮᱱᱟᱜᱼᱟ᱾ ᱡᱤᱥᱩ ᱢᱟᱹᱥᱤᱭᱟᱜ ᱢᱟᱭᱟᱢ ᱦᱚᱛᱮᱛᱮ ᱟᱵᱚ ᱠᱟᱹᱭᱟᱱ ᱢᱟᱱᱣᱟ ᱵᱟᱧᱪᱟᱣ ᱨᱮᱭᱟᱜ ᱯᱚᱱᱛᱷᱟ ᱩᱱᱤ ᱴᱷᱮᱱ ᱢᱮᱱᱟᱜᱼᱟ᱾ ᱟᱵᱚ ᱡᱟᱦᱟᱸ ᱞᱮᱠᱟ ᱜᱮ, ᱡᱟᱦᱟᱸ ᱛᱤᱱᱟᱹᱜ ᱠᱟᱹᱭᱟᱱ ᱢᱟᱱᱣᱟ ᱠᱟᱱᱟ ᱵᱚᱱ, ᱟᱵᱚ ᱡᱟᱦᱟᱸ ᱞᱮᱠᱟ ᱢᱮᱱᱟᱜ ᱵᱚᱱᱟ, ᱤᱱᱠᱟᱹ ᱜᱮ ᱡᱩᱫᱤ ᱩᱱᱤ ᱴᱷᱮᱱ ᱵᱚᱱ ᱦᱤᱡᱩᱜ, ᱩᱱᱤ ᱟᱵᱚ ᱠᱮ ᱟᱸᱜᱚᱪ ᱞᱟᱹᱜᱤᱫ ᱡᱟᱣᱜᱮ ᱥᱟᱯᱲᱟᱣ ᱟᱠᱟᱭ ᱢᱮᱱᱟᱭ᱾ ᱟᱨ ᱦᱚᱦᱚ ᱟᱵᱚᱱ ᱠᱟᱱᱟᱭ ᱡᱮᱢᱚᱱ ᱟᱵᱚ ᱩᱱᱤ ᱴᱷᱮᱱ ᱵᱚᱱ ᱦᱤᱡᱩᱜ, ᱪᱮᱫᱟᱜ ᱡᱮ ᱩᱱᱤ ᱜᱮ ᱟᱵᱚ ᱵᱚᱫᱚᱞ ᱛᱮ ᱩᱱᱤ ᱟᱭᱟᱜ ᱡᱤᱣᱤ ᱟᱞᱟᱭ ᱠᱟᱫᱟᱭ, ᱡᱮᱢᱚᱱ ᱟᱵᱚ ᱡᱟᱭᱡᱩᱜᱽ ᱡᱤᱭᱚᱱ ᱵᱚᱱ ᱧᱟᱢ᱾ ᱱᱤᱭᱟᱹ ᱯᱟᱴ ᱨᱮ ᱱᱤᱭᱟᱹ ᱜᱮ ᱢᱮᱱᱫᱟ᱾ ᱟᱫᱚ ᱯᱟᱥᱴᱚᱨ ᱢᱮᱱᱟᱭ ᱛᱟᱵᱚᱱ, ᱱᱮᱦᱚᱨᱟᱭ ᱠᱟᱹᱱᱟᱹᱧ ᱡᱮᱢᱚᱱ ᱱᱤᱭᱟᱹᱨᱮ ᱡᱩᱴᱤᱡ ᱮᱫ ᱛᱟᱵᱚᱱᱟᱭ᱾ ᱟᱹᱰᱤ ᱢᱚᱡᱽ ᱵᱚᱱ ᱟᱸᱡᱚᱢ ᱠᱮᱫᱟ ᱵᱚᱭᱦᱟ ᱵᱤᱧᱡᱩ ᱦᱚᱛᱮᱛᱮ᱾ ᱥᱟᱹᱨᱤᱜᱮ ᱢᱤᱫᱴᱮᱱ ᱵᱚᱫᱚᱞ ᱮᱱᱮᱡ, ᱚᱱᱮ ᱵᱚᱱ ᱜᱟᱞᱢᱟᱨᱟᱣ ᱠᱮᱫ ᱥᱳᱢᱵᱟᱨ ᱦᱤᱞᱳᱜ ᱯᱟᱴ ᱨᱮᱦᱚᱸ, ᱢᱤᱫᱴᱮᱱ ᱠᱟᱹᱭᱟᱱ ᱦᱚᱲ, ᱢᱟᱱᱮ ᱢᱤᱫᱴᱮᱱ ᱵᱷᱮᱰᱟ ᱦᱚᱯᱚᱱᱮ ᱥᱟᱢᱟᱝ ᱫᱮ ᱠᱟᱱ, ᱩᱱᱤ ᱦᱚᱲ ᱥᱮ ᱢᱟᱱᱣᱟᱭ ᱠᱟᱹᱭ ᱟᱠᱟᱫᱟ, ᱩᱱᱤ ᱵᱷᱮᱰᱟ ᱦᱚᱯᱚᱱ ᱚᱠᱚᱭ ᱥᱟᱢᱟᱝ ᱦᱚᱪᱚ ᱠᱟᱱ, ᱩᱱᱤ ᱫᱚ ᱵᱟᱭ ᱠᱟᱹᱭ ᱟᱠᱟᱫᱟ᱾ ᱢᱮᱱᱠᱷᱟᱱ ᱩᱱᱤ ᱠᱟᱹᱭᱟᱱ ᱢᱟᱱᱣᱟ ᱞᱟᱹᱜᱤᱫ ᱩᱱᱤ ᱵᱚᱫᱚᱞ ᱛᱮ ᱩᱱᱤ ᱵᱷᱮᱰᱟ ᱦᱚᱯᱚᱱ ᱫᱚ ᱪᱤᱠᱟᱹᱜ ᱠᱟᱱᱟᱭ? ᱫᱟᱲᱮᱜ ᱠᱟᱱᱟᱭ᱾ ᱚᱠᱚᱭ ᱫᱚᱭ ᱱᱤᱨᱫᱳᱥ ᱜᱮ, ᱡᱟᱦᱟᱸ ᱫᱳᱥ ᱜᱮ ᱵᱟᱹᱱᱩᱜ᱾ ᱟᱨ ᱵᱚᱱ ᱧᱮᱞᱮᱫ ᱠᱟᱱ ᱱᱚᱰᱮ ᱚᱱᱠᱟᱜᱮ ᱵᱚᱫᱚᱞ ᱟᱹᱱᱤᱡ ᱡᱤᱥᱩ ᱢᱟᱹᱥᱤ ᱟᱵᱚᱣᱟᱜ ᱴᱷᱟᱹᱭ ᱮ ᱦᱟᱛᱟᱣᱮᱫ ᱠᱟᱱ᱾ ᱚᱱᱮ ᱩᱱᱤ ᱟᱵᱚᱣᱟᱜ ᱠᱟᱹᱭ ᱧᱩᱛᱩᱢ ᱛᱮ ᱟᱯᱱᱟᱨ ᱜᱮᱭᱮ ᱮᱢᱮᱫ, ᱡᱮᱢᱚᱱ ᱱᱟᱦᱟᱜ ᱨᱮᱭᱟᱜ ᱵᱟᱹᱲᱤᱡ ᱡᱩᱜᱽ ᱠᱷᱚᱱᱮ ᱨᱩᱠᱷᱤᱭᱟᱹ ᱵᱚᱱ ᱤᱥᱥᱚᱨ ᱵᱟᱵᱟ ᱨᱮᱭᱟᱜ ᱢᱚᱱᱮ ᱞᱮᱠᱟ᱾ ᱚᱱᱮ ᱩᱱᱤ ᱟᱵᱚᱣᱟᱜ ᱠᱟᱹᱭ ᱧᱩᱛᱩᱢ ᱛᱮ ᱪᱤᱠᱟᱹᱭᱮᱱᱟ? ᱟᱯᱱᱟᱨ ᱜᱮ ᱪᱤᱠᱟᱹᱭᱮᱱᱟ? ᱮᱢ ᱱᱟᱭ᱾ ᱠᱟᱹᱭ ᱠᱟᱫᱟ ᱵᱚᱱ ᱟᱵᱚ, ᱟᱢ ᱟᱨ ᱤᱧ, ᱢᱮᱱᱠᱷᱟᱱ ᱚᱠᱚᱭ ᱮᱢ ᱱᱟ? ᱚᱠᱚᱭ ᱟᱞᱟᱭ ᱠᱟᱫᱟ ᱡᱤᱣᱤ ᱫᱚ? ᱩᱱᱤ ᱤᱥᱥᱚᱨ ᱨᱮᱱ ᱦᱚᱯᱚᱱ ᱡᱤᱥᱩ ᱢᱟᱹᱥᱤ᱾ ᱦᱮᱸ ᱥᱮ ᱵᱟᱝ? ᱢᱟᱨᱮ ᱱᱤᱭᱚᱢ ᱨᱮᱵᱚᱱ ᱧᱮᱞᱮᱫ ᱠᱟᱱ ᱵᱷᱮᱰᱟ ᱦᱚᱯᱚᱱ ᱠᱚ ᱥᱟᱶ, ᱢᱮᱱᱠᱷᱟᱱ ᱱᱟᱣᱟ ᱱᱤᱭᱚᱢ ᱨᱮ ᱥᱮ ᱱᱟᱣᱟ ᱵᱚᱱᱫᱚᱵᱚᱥ ᱵᱚᱱ ᱧᱮᱞᱮᱫ ᱠᱟᱱ ᱱᱚᱰᱮ ᱫᱚ ᱯᱩᱥᱴᱟᱹᱣ ᱩᱛᱟᱹᱨᱚᱜ ᱠᱟᱱᱟ᱾ ᱩᱱᱤ ᱵᱷᱮᱰᱟ ᱦᱚᱯᱚᱱ ᱫᱚ ᱠᱟᱱᱟᱭ ᱡᱤᱥᱩ ᱢᱟᱹᱥᱤ ᱠᱟᱱᱟᱭ᱾ ᱡᱚᱦᱚᱱ ᱵᱷᱟᱜᱮ ᱥᱚᱢᱵᱟᱫ 1 ᱨᱮᱭᱟᱜ 29 ᱵᱚᱱ ᱧᱮᱞ ᱞᱮᱠᱷᱟᱱ ᱱᱚᱰᱮ ᱢᱮᱱᱮᱫ ᱠᱟᱱᱟ, ᱱᱚᱝᱠᱟ ᱞᱮᱠᱟᱭ ᱢᱮᱱᱮᱫ ᱠᱟᱱᱟ, "ᱦᱟᱹᱱᱤ ᱧᱮᱞᱮ ᱯᱮ, ᱤᱥᱥᱚᱨ ᱨᱮᱱ ᱵᱷᱮᱰᱟ ᱦᱚᱯᱚᱱ, ᱚᱱᱮ ᱩᱱᱤ ᱫᱷᱟᱹᱨᱛᱤ ᱨᱮᱭᱟᱜ ᱠᱟᱹᱭ ᱪᱤᱠᱟᱹᱜ ᱠᱟᱱᱟᱭ? ᱜᱚᱜ ᱤᱫᱤᱭᱮᱫ ᱠᱟᱱᱟ᱾" ᱢᱤᱢᱤᱫ ᱢᱟᱱᱣᱟᱣᱟᱜ ᱠᱟᱹᱭ ᱩᱱᱤ ᱜᱮ ᱪᱤᱠᱟᱹ ᱠᱟᱱᱟᱭ᱾ ᱛᱚᱵᱮ ᱧᱮᱞᱮᱫ ᱠᱟᱱ ᱱᱚᱣᱟ ᱵᱟᱭᱵᱮᱞ ᱥᱮ ᱱᱟᱣᱟ ᱵᱚᱱᱫᱚᱵᱚᱥ ᱨᱮ ᱵᱚᱱ ᱧᱮᱞ ᱞᱮᱠᱷᱟᱡ ᱯᱩᱨᱟᱹ ᱱᱮᱣ ᱛᱮᱫ ᱫᱚ ᱢᱟᱹᱥᱤ ᱡᱤᱥᱩᱣᱟᱜ ᱚᱱᱟ ᱢᱟᱨᱟᱝ ᱫᱟᱲᱮ, ᱚᱱᱮ ᱚᱱᱟ ᱦᱚᱛᱮ ᱛᱮ ᱢᱟᱱᱣᱟ ᱵᱟᱧᱪᱟᱣ ᱠᱚ ᱧᱟᱢᱮᱫ ᱠᱟᱱ, ᱚᱱᱮ ᱚᱱᱟ ᱠᱟᱱ ᱜᱮᱭᱟ ᱱᱮᱣ ᱛᱮᱫ ᱫᱚ, ᱟᱥᱚᱞ ᱛᱮᱫ ᱫᱚ᱾ ᱥᱟᱹᱨᱤ ᱞᱮᱠᱟᱛᱮ ᱵᱚᱱ ᱧᱮᱞ ᱠᱷᱟᱡ ᱥᱚᱥᱛᱚᱨ ᱨᱮ᱾ ᱤᱱᱟᱹ ᱠᱟᱛᱮ ᱢᱮᱱᱮᱫ ᱠᱟᱱᱟ, ᱡᱤᱥᱩ ᱢᱟᱹᱥᱤ ᱫᱚ ᱟᱡ ᱛᱮᱜᱮ ᱟᱡ ᱮ ᱢᱚᱱᱮᱭᱮᱱᱟ ᱡᱮᱢᱚᱱ ᱢᱟᱱᱣᱟ ᱵᱟᱧᱪᱟᱣ ᱞᱟᱹᱜᱤᱫ ᱟᱡ ᱡᱤᱣᱤ ᱪᱤᱠᱟᱹᱭ ᱟᱞᱟᱭᱟ᱾ ᱟᱨ ᱥᱟᱹᱨᱤ ᱠᱟᱱ ᱜᱮᱭᱟ, ᱡᱤᱥᱩ ᱢᱟᱹᱥᱤ ᱟᱡ ᱜᱮ ᱚᱱᱟ ᱴᱷᱟᱹᱭ ᱦᱟᱛᱟᱣ ᱠᱮᱫᱟ ᱫᱩᱞᱟᱹᱲ ᱛᱮ, ᱡᱮᱢᱚᱱ ᱢᱟᱱᱣᱟ ᱟᱞᱚ ᱠᱚ ᱱᱚᱥᱴᱚᱜ᱾ ᱦᱮᱸ, ᱵᱚᱱ ᱵᱟᱰᱟᱭ ᱠᱟᱜ ᱛᱟᱦᱮᱸ ᱩᱱᱤ ᱫᱚ ᱚᱱᱟ ᱜᱩᱡᱩᱜ ᱞᱮᱠ ᱫᱚ ᱵᱟᱭ ᱛᱟᱦᱮᱸ ᱠᱟᱱᱟ, ᱢᱮᱱᱠᱷᱟᱱ ᱩᱱᱤ ᱦᱟᱛᱟᱣ ᱠᱮᱫᱟ ᱚᱱᱟ ᱴᱷᱟᱹᱭ, ᱟᱵᱚᱣᱟᱜ ᱴᱷᱟᱹᱭ ᱦᱟᱛᱟᱣ ᱠᱮᱫᱟ᱾ ᱚᱱᱟᱛᱮ ᱜᱚᱡ ᱮᱱᱟ, ᱡᱮᱢᱚᱱ ᱟᱢ ᱟᱨ ᱤᱧ ᱟᱵᱚ ᱪᱤᱠᱟ ᱵᱚᱱ ᱵᱟᱧᱪᱟᱣ ᱵᱚᱱ ᱧᱟᱢ ᱫᱟᱲᱮᱭᱟᱜ᱾ ᱤᱱᱟᱹ ᱠᱟᱛᱮ ᱢᱮᱱᱮᱫ ᱠᱟᱱᱟ, ᱠᱟᱹᱭ ᱦᱚᱲ ᱧᱩᱛᱩᱢ ᱛᱮ ᱡᱚᱨᱚᱜ ᱠᱟᱱ ᱵᱚᱱᱫᱚᱵᱚᱥ ᱨᱮᱭᱟᱜ ᱢᱟᱭᱟᱢ ᱠᱟᱱᱟ, ᱚᱱᱮ ᱠᱟᱹᱭ ᱤᱠᱟᱹᱜ ᱞᱟᱹᱜᱤᱫ᱾ ᱧᱮᱞ ᱫᱟᱵᱚᱱ, ᱠᱟᱹᱭ ᱦᱚᱲ ᱧᱩᱛᱩᱢ ᱛᱮ ᱚᱱᱟ ᱢᱟᱭᱟᱢ ᱫᱚ ᱡᱚᱨᱚᱜ᱾ ᱚᱱᱮ ᱚᱱᱟ ᱠᱨᱩᱥ ᱠᱟᱴ ᱨᱮ ᱢᱟᱭᱟᱢ ᱵᱟᱝ ᱟᱹᱛᱩ ᱞᱮᱱᱠᱷᱟᱱ ᱦᱩᱱᱟᱹᱝ ᱫᱷᱟᱹᱨᱛᱤ ᱨᱮᱱ ᱢᱟᱱᱣᱟ ᱵᱟᱧᱪᱟᱣ ᱫᱚ ᱚᱦᱚ ᱜᱮ ᱦᱩᱭ ᱞᱮᱱᱟ᱾ ᱠᱨᱩᱥ ᱠᱟᱴ ᱨᱮ ᱚᱱᱮ ᱢᱟᱭᱟᱢ ᱟᱹᱛᱩᱭᱮᱱ, ᱚᱱᱟ ᱤᱭᱟᱹ ᱛᱮᱜᱮ ᱫᱷᱟᱹᱨᱛᱤ ᱨᱮᱱ ᱢᱟᱱᱣᱟ ᱠᱚ ᱵᱟᱧᱪᱟᱣ ᱫᱚ ᱦᱩᱭᱩᱜᱼᱟ᱾ ᱚᱱᱟᱛᱮ ᱥᱟᱥᱛᱨᱚ ᱵᱚᱱ ᱧᱮᱞᱮᱫ ᱠᱟᱱ ᱜᱮᱭᱟ ᱡᱮ ᱢᱟᱭᱟᱢ ᱵᱮᱜᱚᱨ ᱡᱚᱨᱚ ᱛᱮ ᱵᱟᱧᱪᱟᱣ ᱫᱚ ᱵᱟᱝ ᱦᱩᱭ ᱫᱟᱲᱮᱭᱟᱜᱼᱟ᱾ ᱟᱨ ᱱᱚᱣᱟ ᱦᱚᱸᱵᱚᱱ ᱪᱮᱫ ᱮᱫ ᱠᱟᱱᱟ, ᱫᱟᱢᱠᱚᱢ ᱥᱮ ᱟᱨ ᱮᱴᱟᱜ ᱡᱟᱱᱣᱟᱨ ᱠᱚᱣᱟᱜ ᱢᱟᱭᱟᱢ ᱡᱚᱨᱚ ᱛᱮ ᱢᱟᱱᱣᱟ ᱠᱟᱹᱭ ᱤᱠᱟᱹ ᱵᱟᱝ ᱦᱩᱭ ᱫᱟᱲᱮᱭᱟᱜᱼᱟ᱾ ᱢᱟᱨᱮ ᱱᱤᱭᱚᱢ ᱨᱮ ᱦᱩᱭ ᱵᱟᱲᱟᱭᱮᱱᱟ, ᱚᱱᱟ ᱫᱟᱲᱮ ᱠᱚ, ᱢᱮᱱᱠᱷᱟᱱ ᱚᱱᱟ ᱫᱚ ᱩᱫᱩᱜ ᱮᱫ ᱠᱟᱱ ᱛᱟᱦᱮᱱᱟᱭ, ᱢᱤᱫᱴᱮᱱ ᱩᱢᱩᱞ ᱛᱟᱦᱮᱸ ᱠᱟᱱᱟ᱾ ᱟᱫᱚ ᱫᱟᱨᱟᱭ ᱠᱟᱱ ᱫᱤᱱ ᱦᱟᱯᱮ ᱢᱤᱫ ᱫᱤᱱ ᱤᱥᱚᱨ ᱨᱮᱱ ᱦᱚᱯᱚᱱ, ᱵᱷᱮᱰᱟ ᱦᱚᱯᱚᱱ ᱩᱱᱤ ᱦᱤᱡᱩᱜᱼᱟ ᱟᱨ ᱟᱭᱟᱜ ᱡᱤᱣᱤ ᱟᱞᱟᱭᱟ, ᱫᱟᱲᱮᱭᱟᱜᱼᱟᱭ ᱢᱮᱱᱛᱮ, ᱚᱱᱮ ᱚᱱᱟᱭ ᱩᱫᱩᱜ ᱮᱫ ᱠᱟᱱ ᱛᱟᱦᱮᱸᱫ᱾ ᱟᱨ ᱚᱱᱟ ᱛᱮᱵᱚᱱ ᱧᱮᱞᱮᱫ ᱠᱟᱱ, ᱢᱟᱭᱟᱢ ᱵᱮᱜᱚᱨ ᱡᱚᱨᱚ ᱛᱮᱫᱚ ᱠᱟᱹᱭ ᱤᱠᱟᱹ ᱫᱚ ᱵᱟᱹᱱᱩᱜ ᱟᱱᱟ᱾ ᱢᱮᱱᱮᱫ ᱠᱟᱱᱟᱭ, ᱯᱟᱹᱦᱤᱞ ᱥᱟᱺᱜᱤᱧ ᱯᱮ ᱛᱟᱦᱮᱸ ᱠᱟᱱᱟ, ᱟᱨ ᱱᱤᱛᱚᱜ ᱫᱚ ᱢᱟᱹᱥᱤ ᱨᱮᱭᱟᱜ ᱢᱟᱭᱟᱢ ᱛᱮ ᱯᱮ ᱪᱤᱠᱟ ᱠᱟᱱᱟ? ᱥᱩᱨ ᱦᱚᱪᱚ ᱠᱟᱱᱟ᱾ ᱱᱤᱛᱚᱜ ᱢᱟᱹᱥᱤ ᱨᱮ ᱟᱯᱮ ᱫᱚ ᱯᱟᱹᱦᱤᱞ ᱥᱟᱺᱜᱤᱧ ᱜᱮᱯᱮ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱢᱟᱹᱥᱤ ᱨᱮᱭᱟᱜ ᱢᱟᱭᱟᱢ ᱛᱮᱯᱮ ᱪᱤᱠᱟ ᱠᱟᱱᱟ? ᱯᱮ ᱥᱩᱨ ᱦᱚᱪᱚ ᱠᱟᱱᱟ᱾ ᱟᱹᱰᱤ ᱥᱚᱨᱚᱥ ᱠᱟᱛᱷᱟ ᱱᱚᱰᱮ ᱢᱮᱱᱮᱫ ᱠᱟᱱᱟ, ᱢᱟᱹᱥᱤᱭᱟᱜ ᱢᱟᱭᱟᱢ ᱛᱮ᱾ ᱤᱱᱟᱹ ᱠᱟᱛᱮ ᱵᱚᱱ ᱧᱮᱞ ᱞᱮᱠᱷᱟᱱ ᱞᱟᱦᱟ ᱥᱮᱫ, ᱤᱥᱥᱚᱨᱟᱜ ᱯᱚᱱᱛᱷᱟ ᱫᱚ ᱵᱟᱝ ᱠᱟᱱᱟ ᱡᱮ ᱟᱵᱚᱣᱟᱜ ᱫᱚᱥᱟ ᱫᱚ ᱵᱟᱹᱲᱤᱡ ᱛᱟᱦᱮᱱ ᱥᱮ ᱟᱵᱚ ᱫᱚ ᱫᱩᱠ ᱦᱟᱨᱠᱮᱛ ᱨᱮᱵᱚᱱ ᱛᱟᱦᱮᱱ᱾ ᱵᱤᱪᱠᱚᱢ ᱤᱥᱥᱚᱨ ᱫᱚᱭ ᱠᱷᱚᱡᱚᱜ ᱠᱟᱱᱟ ᱟᱵᱚ ᱫᱚᱵᱚᱱ ᱱᱤᱫᱷᱟᱹᱱᱚᱜ ᱟᱨ ᱟᱸᱜᱚᱪ ᱥᱟᱞᱟᱜ ᱩᱱᱤ ᱴᱷᱮᱱ ᱵᱚᱱ ᱦᱤᱡᱩᱜ᱾ ᱟᱨ ᱱᱚᱣᱟ ᱵᱚᱱ ᱢᱮᱱ, "ᱦᱮᱸ ᱯᱨᱚᱵᱷᱩ, ᱤᱧ ᱫᱚᱧ ᱠᱟᱹᱭᱟᱱ ᱦᱚᱲ ᱠᱟᱱᱟ᱾" ᱟᱨ ᱡᱤᱥᱩ ᱢᱟᱹᱥᱤ ᱫᱚ ᱟᱸᱜᱚᱪ ᱞᱟᱹᱜᱤᱫ ᱮ ᱛᱮᱭᱟᱨ ᱜᱮᱭᱟ, ᱟᱵᱚ ᱟᱛᱟᱝ ᱵᱚᱱ ᱞᱟᱹᱜᱤᱫ ᱮ ᱛᱮᱭᱟᱨ ᱜᱮᱭᱟ᱾ ᱚᱱᱟ ᱠᱷᱚᱡᱚᱜ ᱠᱟᱱᱟ᱾ ᱮᱱᱛᱮ ᱟᱵᱚ ᱨᱮᱢᱟ ᱡᱟᱦᱟᱱ ᱵᱩᱜᱤ ᱥᱮ ᱵᱷᱟᱹᱞᱟᱹᱭ ᱢᱟ ᱵᱟᱹᱱᱩᱜ ᱟᱵᱚᱣᱟᱜ ᱡᱤᱭᱚᱱ ᱨᱮᱢᱟ᱾ ᱮᱠᱮᱱ ᱟᱵᱚ ᱫᱚ ᱡᱟᱹᱨᱩᱲ ᱵᱚᱱᱟ ᱡᱮ ᱠᱟᱹᱭ ᱟᱸᱜᱚᱪ ᱟᱨ ᱩᱱᱤ ᱴᱷᱮᱱ ᱦᱤᱡᱩᱜ᱾ ᱟᱨ ᱤᱥᱥᱚᱨ ᱫᱚ ᱥᱮ ᱡᱤᱥᱩ ᱢᱟᱹᱥᱤ ᱩᱱᱤ ᱨᱮᱱ ᱦᱚᱯᱚᱱ ᱫᱚ ᱥᱟᱯᱲᱟᱣ ᱜᱮᱭᱟ ᱟᱵᱚ ᱪᱤᱠᱟ ᱵᱚᱞᱮ ᱟᱸᱜᱚᱪ ᱵᱚᱱ ᱞᱟᱹᱜᱤᱫ᱾ ᱯᱟᱹᱦᱤᱞ ᱯᱟᱛᱨᱟᱥ 1 ᱨᱮᱭᱟᱜ 9:19 ᱨᱮ ᱢᱮᱱᱮᱫ ᱠᱟᱱ ᱞᱮᱠᱟ, ᱢᱮᱱᱠᱷᱟᱱ ᱟᱹᱰᱤ ᱫᱟᱢᱟᱱ ᱢᱟᱭᱟᱢ ᱛᱮ ᱢᱤᱫᱴᱮᱱ ᱱᱤᱯᱷᱩᱴ ᱟᱨ ᱵᱮᱫᱟᱜᱽ ᱵᱷᱮᱰᱟ ᱦᱚᱯᱚᱱ ᱨᱮᱭᱟᱜ ᱢᱟᱭᱟᱢ ᱛᱮᱯᱮ ᱠᱤᱨᱤᱧ ᱦᱚᱪᱚ ᱠᱟᱱᱟ᱾ ᱢᱮᱛᱟᱜ ᱢᱮ ᱢᱟᱹᱥᱤᱭᱟᱜ, ᱦᱮᱸ ᱥᱮ ᱵᱟᱝ? ᱢᱮᱛᱟᱜ ᱢᱟᱹᱥᱤᱭᱟᱜ ᱢᱟᱭᱟᱢ ᱛᱮᱵᱚᱱ ᱠᱤᱨᱤᱧ ᱦᱚᱪᱚ ᱠᱟᱱᱟ, ᱵᱮᱫᱟᱜᱽ, ᱵᱤᱱ ᱫᱩᱥᱟᱹᱱ ᱢᱟᱭᱟᱢ ᱛᱮ᱾ ᱛᱚᱵᱮ ᱫᱚᱵᱚᱱ ᱦᱩᱫᱤᱥ ᱠᱮᱭᱟ ᱟᱵᱚᱣᱟᱜ ᱢᱚᱱᱮ ᱚᱱᱛᱚᱨ ᱨᱮ ᱛᱤᱱᱟᱹᱜ ᱢᱟᱨᱟᱝ ᱥᱚᱨᱚᱥ ᱫᱟᱲᱮ ᱡᱤᱥᱩ ᱢᱟᱹᱥᱤ ᱫᱚᱭ ᱮᱢ ᱟᱠᱟᱫᱼᱟ ᱟᱵᱚ ᱞᱟᱹᱜᱤᱫ᱾ ᱚᱱᱟᱛᱮ ᱛᱮᱦᱮᱧ ᱞᱮᱠ ᱠᱟᱱᱟ ᱟᱵᱚ ᱢᱤᱢᱤᱫ ᱠᱚᱫᱚ ᱩᱱᱤ ᱴᱷᱮᱱ ᱦᱤᱡᱩᱜ ᱠᱟᱥᱛᱟᱜ ᱢᱚᱱ ᱛᱮ, ᱡᱮᱢᱚᱱ ᱩᱱᱤ ᱟᱵᱚ ᱟᱸᱜᱚᱪ ᱵᱚᱱ ᱟᱨ ᱠᱷᱟᱹᱴᱤ ᱜᱮ ᱩᱱᱤ ᱫᱚ ᱟᱸᱜᱚᱪ ᱵᱚᱱᱟ᱾ ᱮᱠᱮᱱ ᱡᱟᱹᱨᱩᱲᱟ ᱟᱵᱚᱣᱟᱜ ᱢᱚᱱᱮ ᱚᱱᱛᱚᱨ ᱪᱤᱠᱟᱭ ᱥᱟᱯᱲᱟᱣ ᱟᱨ ᱠᱟᱥᱛᱟᱜ ᱡᱟᱹᱨᱩᱲ ᱠᱟᱱᱟ, ᱡᱮᱢᱚᱱ ᱡᱤᱥᱩ ᱢᱟᱹᱥᱤ ᱴᱷᱮᱱ ᱵᱚᱱ ᱥᱩᱨ ᱫᱟᱲᱮᱭᱟᱜ ᱟᱨ ᱵᱟᱵᱟ ᱥᱟᱶᱛᱮ ᱚᱱᱟ ᱥᱚᱢᱵᱚᱱᱫᱷ ᱟᱨᱦᱚᱸ ᱪᱤᱠᱟ ᱫᱟᱲᱮᱭᱟᱜ, ᱵᱮᱱᱟᱣ ᱟᱨ ᱟᱹᱰᱤ ᱢᱚᱡᱽ ᱵᱚᱱ ᱪᱮᱫ ᱤᱫᱤᱭᱮᱫ ᱠᱟᱱᱟ᱾ ᱟᱫᱚ ᱫᱮᱞᱟ ᱱᱤᱛᱚᱜ ᱵᱩᱫᱷᱵᱟᱨ ᱦᱤᱞᱳᱜ ᱯᱟᱴ ᱨᱮᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱢᱤᱫᱴᱮᱱ ᱱᱟᱣᱟ ᱵᱚᱱᱫᱚᱵᱚᱥ, ᱢᱟᱨᱟᱝ ᱱᱟᱭᱠᱮ᱾ ᱟᱫᱚ ᱟᱵᱚ ᱛᱟᱞᱟᱨᱮ ᱢᱟᱦᱟᱥᱚᱭ ᱥᱤᱨᱡᱤᱛ ᱢᱮᱱᱟᱭᱟ, ᱟᱫᱚ ᱱᱚᱣᱟ ᱥᱚᱢᱚᱭ ᱩᱱᱤ ᱮᱢᱟᱣᱟᱭ᱾ ᱟᱹᱰᱤ ᱥᱟᱨᱦᱟᱣ᱾ ᱵᱩᱫᱷᱵᱟᱨ ᱦᱤᱞᱳᱜ ᱨᱮᱭᱟᱜ ᱯᱟᱴ ᱵᱚᱱ ᱧᱮᱞᱟ᱾ ᱱᱚᱰᱮ ᱢᱮᱱᱮᱫ ᱠᱟᱱᱟᱭ ᱢᱤᱫᱴᱮᱱ ᱱᱟᱣᱟ ᱵᱚᱱᱫᱚᱵᱚᱥ, ᱢᱟᱨᱟᱝ ᱱᱟᱭᱠᱮ᱾ ᱛᱚ ᱱᱚᱰᱮ ᱵᱚᱱ ᱧᱮᱞ ᱠᱮᱜᱼᱟ ᱱᱚᱣᱟ ᱯᱟᱴ ᱨᱮ ᱥᱟᱹᱨᱤᱜᱮ ᱱᱚᱣᱟ ᱱᱟᱣᱟ ᱵᱚᱱᱫᱚᱵᱚᱥ ᱫᱚ ᱪᱮᱫ ᱠᱟᱱᱟ? ᱵᱚᱱᱫᱚᱵᱚᱥ ᱚᱠᱟ ᱜᱷᱟᱹᱲᱤᱡ ᱵᱚᱱ ᱵᱮᱵᱚᱦᱟᱨᱟ, ᱚᱠᱟ ᱴᱷᱮᱡ ᱵᱚᱱ ᱞᱟᱜᱟᱣᱟ? ᱫᱚ ᱵᱚᱞᱮ ᱵᱚᱱᱫᱚᱵᱚᱥ ᱚᱠᱟᱨᱮ ᱩᱯᱟᱭ ᱵᱟᱝ ᱧᱟᱢᱚᱜ ᱠᱟᱱᱟ, ᱚᱠᱟ ᱴᱷᱮᱡ ᱟᱹᱰᱤ ᱢᱩᱥᱠᱤᱞᱟᱱ ᱜᱮᱭᱟ, ᱚᱠᱚ ᱢᱩᱥᱠᱤᱞ ᱠᱚ ᱯᱟᱲᱟᱣ ᱠᱟᱱᱟ, ᱚᱱᱟ ᱡᱟᱭᱜᱟ ᱨᱮ ᱵᱚᱱᱫᱚᱵᱚᱥ ᱡᱟᱹᱨᱩᱲ ᱠᱟᱱᱟ᱾ ᱛᱮᱦᱮᱧ ᱵᱚᱱᱫᱚᱵᱚᱥ ᱢᱟᱱᱣᱟ ᱠᱚ ᱞᱟᱹᱜᱤᱫ ᱥᱮ ᱚᱱᱟ ᱞᱟᱦᱟᱣᱟᱜ ᱯᱟᱴ ᱠᱚᱨᱮ ᱵᱚᱱ ᱯᱟᱲᱦᱟᱣ ᱧᱟᱢ ᱠᱮᱫ ᱜᱮᱭᱟ᱾ ᱥᱮᱫᱟᱭ ᱨᱮ ᱚᱱᱟ ᱵᱚᱱᱫᱚᱵᱚᱥ ᱛᱟᱦᱮᱸ ᱞᱮᱱᱟ, ᱚᱱᱟ ᱵᱚᱱᱫᱚᱵᱚᱥ ᱚᱱᱮ ᱫᱟᱲᱮ ᱠᱚ ᱦᱚᱛᱮ ᱛᱮ ᱩᱯᱟᱭ ᱛᱟᱦᱮᱸ ᱞᱮᱱᱟ ᱵᱚᱞᱮ ᱠᱟᱹᱭ ᱠᱷᱚᱱ ᱵᱚᱱ ᱵᱟᱧᱪᱟᱜᱼᱟ᱾ ᱛᱮᱦᱮᱧ ᱚᱱᱟ ᱵᱚᱱᱫᱚᱵᱚᱥ ᱜᱮ ᱱᱟᱣᱟ ᱵᱚᱱᱫᱚᱵᱚᱥ ᱵᱚᱱ ᱧᱮᱞ ᱠᱮᱜᱼᱟ, ᱚᱱᱟ ᱚᱠᱟᱴᱟᱜ ᱡᱤᱥᱩ ᱢᱟᱹᱥᱤ ᱵᱟᱵᱚᱫ ᱨᱮ, ᱟᱨ ᱡᱤᱥᱩ ᱢᱟᱹᱥᱤ ᱜᱮ ᱚᱱᱟ ᱱᱟᱣᱟ ᱵᱚᱱᱫᱚᱵᱚᱥ ᱨᱮᱱ ᱪᱤᱱ ᱠᱟᱱᱟᱭ᱾ ᱢᱮᱛᱟᱜ ᱠᱟᱱᱟ ᱵᱚᱱ ᱚᱱᱟ ᱠᱨᱩᱥ ᱨᱮ ᱡᱤᱵᱚᱱ ᱟᱞᱟᱭ ᱠᱮᱫ, ᱚᱱᱟ ᱜᱮ ᱠᱟᱱ ᱛᱟᱭᱟ ᱚᱱᱟ ᱱᱟᱣᱟ ᱵᱚᱱᱫᱚᱵᱚᱥ ᱨᱮᱭᱟᱜ ᱢᱤᱫᱴᱟᱝ ᱪᱤᱱ᱾ ᱟᱨ ᱚᱱᱟ ᱵᱚᱱᱫᱚᱵᱚᱥ ᱠᱟᱱ ᱛᱟᱵᱚᱱᱟ ᱟᱵᱚᱱᱟᱜ ᱠᱟᱹᱭ ᱟᱨ ᱟᱵᱚ ᱫᱳᱥᱟᱱ ᱢᱟᱱᱣᱟ ᱞᱟᱹᱜᱤᱫ ᱫᱚ ᱚᱱᱟ ᱵᱟᱧᱪᱟᱣ ᱨᱮᱱᱟᱜ ᱢᱤᱫᱴᱟᱝ ᱦᱚᱨ, ᱟᱨ ᱚᱱᱟᱜᱮ ᱱᱟᱣᱟ ᱵᱚᱱᱫᱚᱵᱚᱥ᱾ ᱟᱨ ᱱᱚᱣᱟ ᱱᱟᱣᱟ ᱵᱚᱱᱫᱚᱵᱚᱥ ᱨᱮᱵᱚᱱ ᱧᱮᱞ ᱮᱫᱟ ᱟᱹᱰᱤ ᱦᱟᱦᱟᱲᱟ᱾ ᱥᱮᱫᱟᱭ ᱚᱱᱟ ᱯᱟᱴ ᱨᱮᱵᱚᱱ ᱧᱮᱞ ᱠᱮᱫᱟ, ᱟᱨ ᱚᱱᱟ ᱢᱳᱥᱮᱭᱟᱜ ᱚᱠᱛᱮ ᱨᱮ ᱩᱱ ᱡᱚᱠᱷᱚᱡ ᱱᱟᱭᱠᱮ ᱠᱚ ᱛᱟᱦᱮᱱᱟ ᱟᱵᱚ ᱢᱟᱱᱣᱟ ᱠᱚ ᱛᱟᱞᱟ ᱨᱮᱜᱮ᱾ ᱟᱨᱚ ᱱᱤᱛ ᱫᱚ ᱱᱚᱣᱟ ᱱᱟᱣᱟ ᱵᱚᱱᱫᱚᱵᱚᱥ ᱵᱚᱱ ᱧᱮᱞ ᱮᱫᱟ, ᱚᱠᱚᱭᱴᱟᱜ ᱫᱟᱲᱮᱭᱟᱱ, ᱚᱠᱚᱭᱴᱟᱜ ᱢᱟᱭᱟᱢ ᱤᱫᱤ ᱠᱮᱫ, ᱩᱱᱤ ᱱᱤᱡᱮ ᱜᱮ ᱢᱟᱨᱟᱝ ᱱᱟᱭᱠᱮ ᱠᱟᱱ ᱛᱟᱵᱚᱱᱟᱭ ᱢᱮᱱᱛᱮ᱾ ᱟᱨ ᱥᱮᱫᱟᱭ ᱞᱮᱠᱟᱱᱟᱜ ᱯᱟᱴ ᱨᱮᱵᱚᱱ ᱧᱮᱞ ᱠᱮᱭᱟ ᱠᱷᱟᱡ, ᱚᱸᱰᱮ ᱢᱤᱫᱴᱟᱝ ᱠᱟᱹᱭᱟᱱ ᱢᱟᱱᱣᱟᱭ ᱠᱟᱹᱭ ᱠᱮᱫ, ᱩᱱᱤ ᱚᱠᱚᱭᱴᱟᱜ ᱡᱟᱱᱣᱟᱨ ᱛᱮ ᱤᱫᱤᱭᱮ ᱠᱟᱱᱟ ᱚᱸᱰᱮ ᱫᱟᱲᱮ ᱞᱟᱹᱜᱤᱫ, ᱩᱱᱤᱭᱟᱜ ᱪᱚᱴ ᱨᱮ ᱩᱱᱤ ᱛᱤ ᱫᱚᱦᱚ ᱠᱟᱛᱮ ᱟᱭᱟᱜ ᱠᱟᱹᱭ ᱟᱸᱜᱚᱪᱮᱫ ᱠᱟᱱ, ᱟᱨ ᱚᱱᱟᱛᱮ ᱩᱱᱤ ᱠᱚ ᱵᱟᱹᱞᱤ ᱠᱟᱛᱮ ᱭᱟ ᱫᱟᱲᱮ ᱠᱟᱛᱮ ᱠᱚ ᱚᱱᱟ ᱢᱟᱭᱟᱢ ᱠᱚ ᱤᱫᱤᱭᱮᱫᱟ, ᱟᱨ ᱚᱱᱟ ᱢᱟᱭᱟᱢ ᱜᱮ ᱥᱚᱱᱚᱛ ᱴᱷᱟᱹᱭ ᱨᱮ ᱚᱸᱰᱮ ᱛᱤᱨᱯᱤ ᱦᱚᱪᱚᱜ ᱠᱟᱱᱟ᱾ ᱟᱫᱚ ᱛᱮᱦᱮᱧ ᱟᱵᱚ ᱧᱮᱞ ᱠᱮᱫ ᱱᱚᱣᱟ ᱯᱟᱴ ᱨᱮ ᱫᱚ ᱚᱱᱟ ᱮᱠᱫᱚᱢ ᱟᱞᱟᱫᱟ ᱜᱮᱭᱟ᱾ ᱱᱚᱰᱮ ᱧᱮᱞ ᱧᱟᱢ ᱫᱟᱵᱚᱱ, ᱩᱱᱤ ᱢᱟᱨᱟᱝ ᱱᱟᱭᱠᱮ ᱠᱟᱱ ᱛᱟᱵᱚᱱᱟᱭ, ᱥᱚᱭᱚᱝ ᱚᱠᱚᱭᱴᱟᱜ ᱱᱤᱡᱮ ᱜᱮ ᱫᱟᱲᱮ ᱦᱚᱪᱚᱭᱮᱱᱟ ᱟᱨ ᱩᱱᱤ ᱱᱤᱡᱮᱨᱟᱜ ᱢᱟᱭᱟᱢ ᱜᱮ ᱤᱫᱤᱭᱮᱫᱟᱭ ᱚᱱᱟ ᱥᱚᱱᱚᱛ ᱴᱷᱟᱹᱭ ᱨᱮ᱾ ᱟᱨ ᱚᱱᱟ ᱧᱮᱞ ᱫᱟᱲᱮᱭᱟᱜ ᱠᱮᱭᱟ ᱵᱚᱱ ᱱᱚᱣᱟ ᱯᱟᱴ ᱦᱚᱛᱮ ᱛᱮ ᱫᱚ, ᱱᱚᱣᱟ ᱱᱟᱭᱠᱮᱭᱟᱜ ᱠᱟᱹᱢᱤ ᱫᱚ ᱱᱚᱣᱟ ᱫᱷᱟᱹᱨᱛᱤ ᱨᱮ ᱡᱮᱢᱚᱱ ᱛᱟᱦᱮᱸ ᱞᱮᱱᱟ ᱩᱱᱤᱭᱟᱜ, ᱟᱨ ᱱᱚᱣᱟ ᱫᱷᱟᱹᱨᱛᱤ ᱨᱮ ᱧᱮᱞ ᱠᱮᱫ ᱛᱟᱠᱚᱣᱟ ᱵᱚᱱ ᱚᱱᱟ ᱱᱟᱭᱠᱮᱭᱟᱜ ᱠᱟᱹᱢᱤ ᱫᱚ, ᱱᱚᱣᱟ ᱡᱤᱥᱩ ᱢᱟᱹᱥᱤ ᱟᱨ ᱱᱟᱭᱠᱮᱭᱟᱜ ᱱᱚᱣᱟ ᱠᱟᱹᱢᱤ ᱫᱚ ᱱᱚᱣᱟ ᱫᱷᱟᱹᱨᱛᱤ ᱨᱮ ᱚᱱᱟ ᱠᱨᱩᱥ ᱴᱷᱮᱡ ᱜᱮ ᱵᱟᱝ ᱪᱟᱵᱟᱭᱮᱱ ᱛᱟᱭᱟ᱾ ᱚᱸᱰᱮ ᱠᱷᱚᱱ ᱟᱨ ᱞᱟᱦᱟ ᱥᱮᱫ ᱪᱟᱞᱟᱣ ᱤᱫᱤᱜ ᱠᱟᱱᱟ, ᱡᱮᱢᱚᱱ ᱵᱚᱱ ᱧᱮᱞᱟ ᱥᱤᱨᱢᱟ ᱦᱟᱹᱵᱤᱡ᱾ ᱟᱨ ᱚᱸᱰᱮ ᱥᱚᱱᱚᱛ ᱴᱷᱟᱹᱭ ᱨᱮ ᱱᱤᱛ ᱦᱚᱸᱭ ᱩᱱᱤ ᱱᱟᱭᱠᱮᱭᱟᱜ ᱠᱟᱹᱢᱤ ᱠᱟᱹᱢᱤᱭᱮᱫ ᱠᱟᱱᱟ ᱢᱮᱱᱛᱮ ᱱᱚᱣᱟ ᱯᱟᱴ ᱠᱚᱭ ᱞᱟᱹᱭ ᱟᱵᱚᱱ ᱠᱟᱱᱟ᱾ ᱫᱚ ᱛᱮᱦᱮᱧᱟᱜ ᱱᱚᱣᱟ ᱵᱩᱫᱷᱵᱟᱨ ᱦᱤᱞᱳᱜ ᱯᱟᱴ ᱨᱮ ᱤᱧ ᱟᱹᱵᱤᱱ ᱤᱧ ᱢᱮᱱ ᱠᱮᱫᱟ ᱡᱮ ᱵᱚᱞᱮ ᱢᱤᱫᱴᱮᱱ ᱱᱟᱣᱟ ᱵᱚᱱᱫᱳᱵᱚᱥ ᱟᱨ ᱢᱟᱨᱟᱝ ᱱᱟᱭᱠᱮ, ᱟᱨ ᱛᱮᱦᱮᱧ ᱱᱚᱣᱟ ᱯᱟᱴ ᱩᱫᱩᱜ ᱟᱵᱚᱱ ᱠᱟᱱᱟᱭ ᱢᱟᱨᱟᱝ ᱱᱟᱭᱠᱮ ᱫᱚ ᱡᱤᱥᱩ ᱢᱟᱹᱥᱤ ᱠᱟᱱ ᱛᱟᱵᱚᱱᱟ᱾ ᱟᱵᱚ ᱵᱚᱱ ᱪᱮᱫ ᱠᱮᱫᱟ ᱵᱚᱭᱦᱟ ᱥᱚᱧᱡᱤᱵ ᱦᱚᱛᱮᱛᱮ ᱢᱤᱫᱴᱮᱱ ᱱᱟᱣᱟ ᱵᱚᱱᱫᱳᱵᱚᱥ ᱟᱨ ᱢᱟᱨᱟᱝ ᱱᱟᱭᱠᱮ ᱵᱟᱵᱚᱛ ᱨᱮ᱾ ᱟᱫᱚ ᱚᱱᱟ ᱡᱩᱴᱤᱭᱟᱜ ᱛᱩᱞᱩᱡ ᱜᱮ ᱱᱚᱰᱮ ᱵᱟᱭᱵᱮᱞ ᱠᱷᱚᱱ ᱯᱟᱲᱦᱟᱣ ᱤᱧ ᱢᱮᱱᱮᱫ ᱠᱟᱱ, ᱤᱵᱨᱤ ᱠᱚ 8 ᱨᱮᱭᱟᱜ 1 ᱠᱷᱚᱱ ᱯᱟᱲᱦᱟᱣ ᱤᱧ ᱢᱮᱱᱮᱫ ᱠᱟᱱ, ᱱᱚᱰᱮ ᱱᱚᱝᱠᱟ ᱞᱮᱠᱟᱭ ᱢᱮᱱᱮᱫ ᱠᱟᱱᱟ, ᱢᱮᱱᱠᱷᱟᱱ ᱟᱵᱚ ᱵᱚ ᱨᱚᱲᱮᱫ ᱠᱟᱱ ᱠᱟᱛᱷᱟ ᱨᱮᱭᱟᱜ ᱟᱥᱚᱞᱟᱜ ᱫᱚ ᱱᱚᱜᱼᱚᱭ ᱱᱚᱝᱠᱟᱱᱤᱡ ᱢᱤᱫᱴᱮᱱ ᱢᱟᱨᱟᱝ ᱱᱟᱭᱠᱮ ᱢᱮᱱᱟᱭ ᱛᱟᱵᱚᱱᱟ᱾ ᱚᱱᱮ ᱩᱱᱤ ᱥᱮᱨᱢᱟ ᱨᱮ ᱢᱟᱦᱟᱛᱚ ᱨᱮᱭᱟᱜ ᱥᱤᱝᱦᱟᱥᱚᱱ ᱮᱛᱚᱢ ᱨᱮ ᱫᱩᱲᱩᱵ ᱟᱠᱟᱱ᱾ ᱥᱚᱱᱚᱛ ᱴᱷᱟᱹᱭ ᱨᱮᱱ ᱥᱮᱣᱟ ᱠᱟᱹᱢᱤ ᱟᱨ ᱥᱟᱹᱨᱤ ᱥᱮᱣᱟ ᱛᱟᱹᱢᱵᱩ ᱨᱮᱱ ᱜᱮ᱾ ᱚᱱᱮ ᱚᱠᱟᱴᱟᱜ ᱯᱨᱚᱵᱷᱩᱭᱮ ᱵᱮᱨᱮᱫ ᱠᱮᱫ, ᱢᱟᱱᱣᱟ ᱫᱚ ᱵᱟᱝ᱾ ᱮᱱᱛᱮ ᱢᱤᱫ ᱠᱮ ᱢᱤᱫ ᱢᱟᱨᱟᱝ ᱱᱟᱭᱠᱮ ᱫᱚ ᱫᱟᱱ ᱠᱚ ᱟᱨ ᱫᱟᱲᱮ ᱠᱚ ᱥᱟᱢᱟᱝ ᱞᱟᱹᱜᱤᱫ ᱠᱚ ᱵᱟᱦᱟᱞᱚᱜ ᱠᱟᱱᱟ᱾ ᱚᱱᱟᱛᱮ ᱱᱩᱭ ᱢᱟᱨᱟᱝ ᱱᱟᱭᱠᱮ ᱦᱚᱸ ᱥᱟᱢᱟᱝ ᱞᱟᱹᱜᱤᱫ ᱡᱟᱦᱟᱱᱟᱜ ᱛᱟᱦᱮᱱ ᱛᱟᱭ ᱡᱟᱹᱨᱩᱲ ᱜᱮᱭᱟ᱾ ᱟᱫᱚ ᱫᱷᱟᱹᱨᱛᱤ ᱨᱮ ᱛᱟᱦᱮᱸ ᱞᱮᱱ ᱠᱷᱟᱱ ᱦᱚᱱᱟᱝ ᱱᱟᱭᱠᱮ ᱦᱚᱸ ᱚᱦᱚᱜᱮᱭᱮ ᱦᱩᱭ ᱞᱮᱱᱟ᱾ ᱮᱱᱛᱮ ᱟᱹᱱ ᱞᱮᱠᱟᱛᱮ ᱫᱟᱱ ᱠᱚ ᱥᱟᱢᱟᱝ ᱠᱚ ᱢᱟ ᱢᱮᱱᱟᱜ ᱠᱚᱜᱮ᱾ ᱩᱱᱠᱩ ᱫᱚ ᱥᱮᱨᱢᱟ ᱨᱮᱭᱟᱜ ᱟᱜ ᱠᱚ ᱨᱮᱭᱟᱜ ᱱᱚᱠᱚᱞ ᱟᱨ ᱩᱢᱩᱞ ᱜᱮᱠᱚ ᱫᱮᱣᱟ ᱥᱮᱵᱟ ᱠᱟᱱᱟ᱾ ᱪᱮᱫ ᱞᱮᱠᱟ ᱢᱚᱥᱮ ᱫᱚ ᱤᱥᱥᱚᱨ ᱴᱷᱮᱱᱮ ᱪᱮᱦᱟᱣ ᱦᱚᱪᱚᱭᱮᱱᱟ, ᱥᱮᱣᱟ ᱛᱟᱹᱢᱵᱩ ᱛᱮᱭᱟᱨ ᱞᱟᱹᱜᱤᱫᱚᱜ ᱠᱟᱱ ᱛᱟᱦᱮᱸ ᱠᱟᱱ ᱨᱮ, ᱮᱱᱛᱮ ᱢᱮᱱ ᱠᱮᱫᱟᱭ, "ᱧᱮᱞ ᱢᱮ, ᱡᱮᱢᱚᱱ ᱥᱟᱱᱟᱢᱟᱜ ᱠᱚ ᱵᱩᱨᱩ ᱨᱮ ᱩᱫᱩᱜ ᱟᱫ ᱢᱮ ᱱᱟᱢᱩᱱᱟ ᱞᱮᱠᱟᱢ ᱵᱮᱱᱟᱣᱟ᱾" ᱢᱮᱱᱠᱷᱟᱱ ᱱᱤᱛᱚᱜ ᱫᱚ ᱱᱩᱱᱟᱹᱜ ᱥᱚᱨᱚᱥᱟᱜ ᱢᱤᱫᱴᱮᱱ ᱥᱮᱣᱟ ᱠᱟᱹᱢᱤᱭᱮ ᱧᱟᱢ ᱠᱟᱣᱱᱟ, ᱛᱤᱱᱟᱹᱜ ᱟᱡ ᱮ ᱫᱮᱱᱮ ᱵᱟᱱᱟᱨᱟᱜ ᱠᱟᱱ ᱚᱱᱟ ᱵᱚᱱᱫᱚᱵᱚᱥ ᱵᱷᱟᱹᱜᱤ, ᱚᱠᱟᱴᱟᱜ ᱵᱟᱹᱲᱛᱤ ᱵᱷᱟᱹᱜᱤ ᱜᱚᱫ ᱠᱮᱫ᱾ ᱠᱚᱨᱮ ᱵᱟᱸᱫᱷᱟᱣ ᱟᱠᱟᱱ᱾ ᱮᱱᱛᱮ ᱚᱱᱟ ᱯᱟᱹᱦᱤᱞᱟᱜ ᱵᱚᱱᱫᱚᱵᱟᱥ ᱵᱤᱱ ᱫᱳᱥᱟᱱ ᱜᱮ ᱛᱟᱦᱮᱸ ᱞᱮᱱᱠᱷᱟᱱ ᱦᱩᱱᱟᱹᱝ ᱫᱚᱥᱟᱨᱟᱜ ᱨᱮᱭᱟᱜ ᱡᱟᱹᱨᱩᱲ ᱫᱚ ᱚᱦᱚ ᱦᱩᱭ ᱞᱮᱱᱟ᱾ ᱟᱫᱚ ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ, ᱱᱟᱭᱠᱮ ᱵᱟᱵᱚᱫ ᱛᱮ ᱱᱚᱣᱟ ᱫᱷᱟᱹᱨᱛᱤ ᱨᱮᱭᱟᱜ ᱚᱠᱟᱴᱟᱜ ᱫᱮᱣᱟ ᱥᱮᱣᱟ ᱴᱷᱟᱹᱭ ᱛᱟᱦᱮᱸ ᱠᱟᱱ, ᱢᱟᱱᱣᱟ ᱜᱮ ᱚᱱᱟ ᱨᱮ ᱪᱤᱠᱟᱹᱭᱮᱫ ᱠᱟᱱ ᱛᱟᱦᱮᱸᱫ, ᱥᱟᱵ ᱥᱩᱨᱮᱫ ᱠᱟᱱ ᱛᱟᱦᱮᱸᱫ᱾ ᱟᱨ ᱫᱟᱲᱮ ᱢᱮᱱᱛᱮ ᱫᱚ ᱡᱟᱱᱣᱟᱨ ᱠᱚ ᱥᱟᱢᱟᱝ ᱠᱚ ᱛᱟᱦᱮᱸᱫ, ᱢᱮᱱᱠᱷᱟᱱ ᱛᱟᱭᱚᱢ ᱛᱮᱵᱚᱱ ᱧᱮᱞᱮᱫ ᱠᱟᱱ ᱥᱮᱨᱢᱟ ᱵᱟᱵᱚᱫ ᱨᱮ, ᱥᱮᱨᱢᱟ ᱢᱟᱨᱟᱝ ᱱᱟᱭᱠᱮ ᱚᱱᱮ ᱡᱤᱥᱩ ᱢᱟᱹᱥᱤ ᱟᱡ ᱛᱮᱫ ᱠᱟᱱ ᱜᱮ, ᱚᱱᱮ ᱢᱟᱦᱟᱛᱚ ᱨᱮ, ᱥᱤᱝᱦᱟᱥᱚᱱ ᱢᱟᱦᱟᱛᱚ ᱨᱮ ᱢᱮᱱᱟᱭ ᱩᱱᱤ᱾ ᱟᱫᱚ ᱵᱚᱱ ᱧᱮᱞ ᱫᱟᱲᱮᱭᱟᱜ ᱠᱟᱱᱟ, ᱱᱚᱣᱟ ᱫᱷᱟᱹᱨᱛᱤ ᱨᱮ ᱚᱠᱟᱴᱟᱜ ᱦᱩᱭᱮᱱ, ᱚᱱᱟ ᱫᱚ ᱢᱤᱫᱴᱮᱡ ᱥᱮᱨᱢᱟ ᱨᱮᱭᱟᱜ ᱩᱢᱩᱞ ᱛᱟᱦᱮᱸ ᱠᱟᱱᱟ, ᱢᱤᱫᱴᱮᱡ ᱱᱚᱢᱩᱱᱟ ᱛᱟᱦᱮᱸ ᱠᱟᱱᱟ᱾ ᱟᱨ ᱵᱚᱱ ᱵᱩᱡᱷᱟᱹᱣ ᱫᱟᱲᱮᱭᱟᱜ ᱠᱟᱱᱟ ᱚᱱᱟ ᱫᱚ ᱫᱟᱲᱮ ᱚᱠᱚᱭᱴᱟᱜ ᱫᱚ ᱢᱟᱨᱮ ᱱᱤᱭᱚᱢ ᱚᱠᱛᱮ ᱛᱟᱦᱮᱸ ᱠᱟᱱ, ᱩᱱᱤ ᱫᱚ ᱩᱫᱩᱜ ᱤᱫᱤ ᱠᱟᱱᱟ ᱡᱤᱥᱩ ᱢᱟᱹᱥᱤ ᱚᱱᱮ ᱫᱟᱨᱟ ᱠᱟᱱ ᱚᱠᱛᱮ ᱦᱟᱸᱜ ᱪᱤᱠᱟᱹᱭᱟ, ᱟᱡ ᱡᱤᱣᱤ ᱟᱞᱟᱭ᱾ ᱚᱱᱮ ᱢᱤᱫ ᱜᱷᱟᱹᱲᱤ ᱞᱟᱦᱟᱧ ᱞᱟᱹᱭᱟᱫ ᱵᱚᱱ ᱞᱮᱠᱟ, ᱩᱱᱤ ᱧᱮᱞᱮ ᱯᱮ, ᱵᱷᱮᱰᱟ ᱦᱚᱯᱚᱱ ᱤᱥᱚᱨ ᱨᱮᱱ, ᱚᱱᱟ ᱫᱷᱟᱹᱨᱛᱤ ᱨᱮᱭᱟᱜ ᱠᱟᱹᱭ ᱪᱤᱠᱟᱹᱜ ᱠᱟᱱ, ᱜᱚᱜ ᱤᱫᱤᱭᱮᱫ ᱠᱟᱱ᱾ ᱟᱫᱚ ᱵᱚᱱ ᱧᱮᱞ ᱫᱟᱲᱮᱭᱟᱜ ᱠᱟᱱᱟ ᱱᱚᱰᱮ ᱥᱟᱹᱨᱤᱜᱮ ᱟᱹᱰᱤ ᱵᱤᱥᱮᱥᱟᱜ ᱠᱟᱱᱟ ᱱᱚᱣᱟ ᱫᱚ᱾ ᱟᱨ ᱱᱚᱣᱟ ᱦᱚᱸᱵᱚᱱ ᱪᱮᱫ ᱠᱮᱫᱟ ᱵᱚᱞᱮ ᱢᱟᱱᱣᱟᱣᱟᱜ ᱵᱟᱧᱪᱟᱣ ᱵᱮᱜᱚᱨ ᱢᱟᱭᱟᱢ ᱛᱮᱫᱚ ᱵᱟᱝ ᱦᱩᱭ ᱫᱟᱲᱮᱭᱟᱜᱼᱟ᱾ ᱢᱟᱭᱟᱢ ᱡᱚᱨᱚᱜ ᱡᱟᱹᱨᱩᱲ ᱠᱟᱱ ᱜᱮᱭᱟ᱾ ᱮᱱᱛᱮ ᱢᱟᱭᱟᱢ ᱦᱚᱛᱮ ᱛᱮᱜᱮ ᱟᱵᱚᱣᱟᱜ ᱵᱟᱧᱪᱟᱣ ᱫᱚ ᱦᱩᱭ ᱫᱟᱲᱮᱭᱟᱜᱼᱟ᱾ ᱟᱨ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱᱟ, ᱩᱱᱤ ᱥᱟᱱᱟᱢ ᱢᱟᱱᱣᱟᱣᱟᱜ ᱠᱟᱹᱭ ᱥᱮ ᱫᱩᱠ ᱠᱚᱫᱚᱭ ᱧᱮᱞ ᱟᱠᱟᱫᱟ᱾ ᱩᱱᱤ ᱫᱚ ᱛᱤᱱᱟᱹᱜ ᱵᱟᱹᱲᱤᱡᱟᱜ ᱩᱱᱤ ᱫᱚ ᱫᱷᱟᱹᱨᱛᱤ ᱨᱮ ᱡᱤᱭᱚᱱᱮ ᱠᱷᱮᱢᱟᱣ ᱠᱮᱫ ᱚᱠᱛᱮ ᱨᱮ ᱧᱮᱞ ᱯᱟᱨᱚᱢ ᱤᱫᱤ ᱠᱮᱫᱟᱭ ᱢᱟᱱᱣᱟ ᱥᱟᱥᱮᱛ ᱠᱚ᱾ ᱚᱱᱠᱟ ᱞᱮᱠᱟᱛᱮ ᱩᱱᱤ ᱫᱚ ᱚᱱᱠᱟᱱᱤᱡ ᱧᱩᱢ ᱠᱟᱛᱮ ᱜᱮ ᱢᱤᱫᱴᱮᱱ ᱱᱚᱰᱮ ᱟᱭᱟᱜ ᱠᱟᱹᱢᱤ ᱞᱟᱦᱟ ᱤᱫᱤ ᱠᱮᱫ ᱛᱟᱭ᱾ ᱢᱮᱱᱮᱫ ᱠᱟᱱᱟᱭ, ᱟᱵᱚ ᱱᱤᱛᱚᱜ ᱫᱚ ᱢᱟᱹᱥᱤ ᱡᱤᱥᱩᱣᱟᱜ ᱢᱟᱭᱟᱢ ᱦᱚᱛᱮ ᱛᱮ ᱵᱚᱱ ᱪᱤᱠᱟᱹᱜ ᱠᱟᱱᱟ ᱵᱚᱱ, ᱵᱟᱧᱪᱟᱣ ᱫᱟᱲᱮᱭᱟᱜ ᱠᱟᱱᱟ ᱵᱚᱱ᱾ ᱢᱤᱫᱴᱮᱱ ᱥᱟᱹᱨᱤ ᱥᱚᱱᱚᱛ ᱴᱷᱟᱹᱭ, ᱚᱱᱮ ᱚᱠᱟᱴᱟᱜ ᱫᱚ ᱤᱥᱚᱨ ᱟᱡ ᱛᱮᱜᱮ ᱵᱮᱱᱟᱣ ᱠᱮᱫ᱾ ᱧᱮᱞ ᱫᱟᱵᱚᱱ, ᱟᱨ ᱚᱱᱮ ᱚᱱᱟ ᱨᱮᱱ ᱫᱚ ᱱᱟᱭᱠᱮ ᱫᱚ ᱚᱠᱚᱭ ᱠᱟᱱᱟ? ᱢᱟᱨᱟᱝ ᱱᱟᱭᱠᱮ ᱫᱚ ᱡᱤᱥᱩ ᱢᱟᱹᱥᱤ ᱟᱡ ᱛᱮᱫ ᱠᱟᱱ ᱜᱮᱭᱟᱭ᱾ ᱟᱨ ᱚᱱᱟᱛᱮ ᱛᱮᱦᱮᱧ ᱫᱚ ᱟᱢ ᱟᱨ ᱤᱧ, ᱟᱵᱚᱨᱮᱱ ᱩᱱᱤ ᱢᱟᱨᱟᱝ ᱱᱟᱭᱠᱮ ᱫᱚ ᱡᱤᱥᱩ ᱢᱟᱹᱥᱤ ᱠᱟᱱᱟᱭ, ᱚᱠᱚᱭ ᱫᱚ ᱵᱟᱵᱟ ᱦᱟᱛᱚᱢ ᱨᱮ ᱢᱮᱱᱟᱭᱟ, ᱩᱱᱤ ᱫᱚᱭ ᱠᱚᱭ ᱥᱚᱫᱚᱨᱮᱫ ᱠᱟᱱ᱾ ᱢᱮᱱᱮᱫ ᱠᱟᱱᱟᱭ, ᱦᱩᱫᱤᱥ ᱠᱮᱭᱟ ᱵᱚᱱ ᱢᱤᱫ ᱜᱷᱟᱹᱲᱤ ᱞᱟᱹᱜᱤᱫ, ᱡᱤᱥᱩ ᱢᱟᱹᱥᱤ ᱚᱠᱚᱭ ᱫᱚ ᱱᱚᱣᱟ ᱫᱷᱟᱹᱨᱛᱤ ᱨᱮ ᱛᱟᱦᱮᱸ ᱠᱟᱱ, ᱩᱱᱤ ᱫᱚ ᱵᱟᱭ ᱠᱟᱹᱭ ᱞᱟᱜᱼᱟ, ᱢᱮᱱᱠᱷᱟᱱ ᱟᱢ ᱟᱨ ᱤᱧ ᱟᱵᱚᱣᱟᱜ ᱴᱷᱟᱹᱭ ᱨᱮ ᱩᱱᱤ ᱫᱚ ᱟᱭᱟᱜ ᱡᱤᱣᱤ ᱟᱞᱟᱭ ᱠᱮᱫᱟ᱾ ᱩᱱᱤ ᱜᱮ ᱱᱤᱛᱚᱜ ᱫᱚ ᱚᱠᱟᱨᱮ ᱢᱮᱱᱟᱭᱟ? ᱥᱮᱨᱢᱟ ᱨᱮ ᱢᱮᱱᱟᱭᱟ᱾ ᱢᱟᱦᱟᱛᱚ, ᱥᱤᱝᱦᱟᱥᱚᱱ ᱨᱮ ᱢᱟᱦᱟᱛᱚ ᱨᱮ ᱚᱱᱮ ᱪᱮᱫ ᱪᱤᱠᱟᱹᱭᱮᱫ ᱠᱟᱱᱟᱭ? ᱟᱢ ᱟᱨ ᱤᱧ ᱟᱵᱚ ᱞᱟᱹᱜᱤᱫ ᱮ ᱠᱚᱭ ᱥᱚᱫᱚᱨᱮᱫ ᱠᱟᱱᱟ᱾ ᱟᱫᱚ ᱵᱚᱱ ᱦᱩᱫᱤᱥ ᱠᱮᱭᱟ, ᱩᱱᱤ ᱤᱥᱚᱨ ᱨᱮᱱ ᱵᱷᱮᱰᱟ ᱦᱚᱯᱚᱱ, ᱢᱮᱛᱟᱭ ᱢᱮ ᱡᱤᱥᱩ ᱢᱟᱹᱥᱤ, ᱩᱱᱤ ᱫᱚ ᱱᱚᱣᱟ ᱫᱷᱟᱹᱨᱛᱤ ᱨᱮ ᱦᱮᱡ ᱮᱱᱟ᱾ ᱫᱷᱟᱹᱨᱛᱤ ᱠᱷᱚᱱ ᱚᱠᱟᱨᱮ ᱱᱤᱛᱚᱜ ᱫᱚ ᱢᱮᱱᱟᱭᱟ? ᱥᱮᱨᱢᱟ ᱨᱮ᱾ ᱥᱮᱨᱢᱟ ᱨᱮ ᱢᱮᱱᱟᱭᱟ᱾ ᱟᱫᱚ ᱵᱚᱱ ᱦᱩᱫᱤᱥ ᱠᱮᱭᱟ, ᱛᱤᱱᱟᱹᱜ ᱢᱟᱨᱟᱝ ᱟᱜ ᱮ ᱠᱟᱹᱢᱤ ᱟᱠᱟᱫᱼᱟ ᱡᱤᱥᱩ ᱢᱟᱹᱥᱤ ᱟᱵᱚ ᱠᱚ ᱞᱟᱹᱜᱤᱫ᱾ ᱟᱨ ᱱᱤᱛ ᱦᱚᱸᱭ ᱠᱟᱹᱢᱤ ᱠᱟᱱ ᱜᱮᱭᱟ᱾ ᱠᱚᱭ ᱥᱚᱫᱚᱨᱮᱫ ᱠᱟᱱᱟᱭ᱾ ᱚᱱᱟᱛᱮ ᱞᱮᱠ ᱠᱟᱱᱟ ᱟᱵᱚ ᱢᱤᱢᱤᱫ ᱠᱚ ᱫᱚ ᱩᱱᱤᱭᱟᱜ ᱦᱩᱠᱩᱢ ᱞᱮᱠᱟ, ᱩᱱᱤᱭᱟᱜ ᱠᱟᱛᱷᱟ ᱞᱮᱠᱟ ᱛᱟᱲᱟᱢ ᱡᱟᱹᱨᱩᱲ ᱠᱟᱱᱟ, ᱡᱮᱢᱚᱱ ᱤᱥᱚᱨ ᱵᱟᱵᱟ ᱮᱛᱚᱢ ᱨᱮ ᱩᱱᱤ ᱟᱵᱚ ᱞᱟᱹᱜᱤᱫ ᱠᱚᱭ ᱥᱚᱫᱚᱨ ᱫᱟᱲᱮᱭᱟᱜ ᱟᱨ ᱫᱷᱚᱨᱚᱢᱮ ᱞᱮᱠᱷᱟ ᱵᱚᱱ ᱟᱵᱚ ᱠᱚᱫᱚ᱾ ᱚᱱᱟᱛᱮ ᱟᱵᱚᱣᱟᱜ ᱠᱩᱨᱩᱢᱩᱴᱩ ᱠᱟᱱᱟ ᱥᱮ ᱟᱵᱚᱣᱟᱜ ᱡᱤᱭᱚᱱ ᱚᱱᱠᱟ ᱦᱩᱭᱩᱜ ᱡᱟᱹᱨᱩᱲ ᱠᱟᱱᱟ ᱡᱮ ᱡᱟᱣᱜᱮ ᱟᱵᱚ ᱫᱚ ᱤᱥᱚᱨᱟᱜ ᱠᱟᱛᱷᱟ ᱞᱮᱠᱟ ᱵᱚᱱ ᱪᱤᱠᱟᱹᱭ ᱵᱚᱱ ᱛᱟᱲᱟᱢ ᱢᱟ᱾ ᱥᱟᱹᱨᱤᱜᱮ ᱟᱹᱰᱤ ᱢᱚᱡᱽ ᱜᱮᱵᱚᱱ ᱪᱮᱫ ᱤᱫᱤᱭᱮᱫ ᱠᱟᱱᱟ᱾ ᱟᱫᱚ ᱱᱤᱛᱚᱜ ᱫᱚ ᱢᱩᱪᱟᱹᱫ ᱥᱮᱫ ᱵᱚᱱ ᱥᱮᱴᱮᱨ ᱠᱟᱱᱟ ᱟᱨ ᱞᱚᱠᱠᱷᱤᱵᱟᱨ ᱦᱤᱞᱳᱜ ᱯᱟᱴ ᱵᱚᱱ ᱧᱮᱞᱟ᱾ ᱟᱨ ᱱᱚᱸᱰᱮᱱᱟᱜ ᱵᱚᱦᱚᱜ ᱠᱟᱛᱷᱟ ᱫᱚ ᱠᱟᱱᱟ ᱥᱮᱨᱢᱟ ᱨᱮᱭᱟᱜ ᱥᱮᱣᱟ ᱠᱟᱹᱢᱤ᱾ ᱟᱫᱚ ᱥᱮᱨᱢᱟ ᱨᱮᱭᱟᱜ ᱥᱮᱣᱟ ᱠᱟᱹᱢᱤ ᱵᱤᱥᱚᱭ ᱛᱮᱵᱚᱱ ᱪᱮᱫᱟ᱾ ᱟᱫᱚ ᱢᱟᱦᱟᱥᱚᱭ ᱵᱤᱨᱡᱩ ᱱᱚᱣᱟ ᱥᱚᱢᱚᱭ ᱮᱢᱟᱣᱟᱭ ᱠᱟᱱᱟ᱾ ᱟᱹᱰᱤ ᱥᱟᱨᱦᱟᱣ᱾ ᱟᱵᱚ ᱢᱚᱱᱫᱤᱨ ᱨᱮᱭᱟᱜ ᱠᱟᱹᱢᱤ ᱵᱤᱥᱚᱭ ᱛᱮᱵᱚᱱ ᱧᱮᱞ ᱠᱮᱫᱟ ᱡᱮ ᱱᱤᱭᱟᱹ ᱫᱷᱟᱹᱨᱛᱤ ᱨᱮ ᱚᱠᱟᱴᱟᱜ ᱥᱚᱱᱚᱛ ᱴᱷᱟᱹᱭ ᱛᱟᱦᱮᱸ ᱞᱮᱱᱟ, ᱚᱱᱟ ᱫᱚ ᱥᱮᱨᱢᱟ ᱨᱮᱭᱟᱜ ᱩᱢᱩᱞ ᱛᱟᱦᱮᱸ ᱠᱟᱱᱟ᱾ ᱟᱨ ᱚᱱᱟ ᱨᱮᱭᱟᱜ ᱫᱮᱣᱟ ᱥᱮᱣᱟ ᱥᱮ ᱠᱟᱹᱢᱤ ᱪᱟᱞᱟᱣ ᱞᱟᱹᱜᱤᱫ ᱱᱤᱭᱟᱹ ᱫᱷᱟᱹᱨᱛᱤ ᱨᱮᱱ ᱱᱟᱭᱠᱮ ᱠᱚᱠᱚ, ᱚᱠᱚᱭ ᱠᱚᱫᱚ ᱞᱮᱵᱤ ᱠᱚᱠᱚ ᱵᱟᱪᱷᱟᱣ ᱦᱚᱪᱚ ᱞᱮᱱᱟ, ᱱᱟᱭᱠᱮ ᱠᱚᱠᱚ ᱵᱟᱪᱷᱟᱣ ᱦᱚᱪᱚ ᱞᱮᱱᱟ᱾ ᱟᱨ ᱩᱱᱠᱩ ᱫᱚ ᱚᱠᱚᱭ ᱠᱚ ᱠᱟᱹᱭᱟ, ᱠᱟᱹᱭ ᱦᱚᱲ ᱠᱚ ᱡᱩᱫᱤ ᱟᱠᱚᱣᱟᱜ ᱠᱟᱹᱭ ᱠᱚ ᱟᱸᱜᱚᱪᱟ, ᱩᱱᱠᱩ ᱫᱚ ᱫᱟᱲᱮ ᱠᱚ ᱟᱹᱜᱩᱭᱮᱫ ᱠᱚᱣᱟ ᱛᱟᱦᱮᱸᱫ ᱢᱚᱱᱫᱤᱨ ᱛᱮ, ᱟᱨ ᱚᱸᱰᱮ ᱫᱚ ᱫᱟᱲᱮ ᱥᱟᱢᱟᱝᱚᱜ ᱠᱟᱱᱟ ᱛᱟᱦᱮᱸᱫ, ᱟᱨ ᱩᱱᱠᱩᱣᱟᱜ ᱢᱟᱭᱟᱢ ᱫᱚ ᱱᱟᱭᱠᱮ ᱥᱚᱱᱚᱛ ᱴᱷᱟᱹᱭ ᱛᱮ ᱤᱫᱤᱭᱮᱫᱟᱭ ᱛᱟᱦᱮᱸᱫ᱾ ᱟᱨ ᱡᱩᱫᱤ ᱵᱚᱱ ᱵᱟᱰᱟᱭ ᱠᱷᱟᱱ ᱵᱚᱱ ᱧᱮᱞᱟ ᱡᱮ ᱵᱚᱪᱷᱚᱨ ᱨᱮ ᱩᱱᱠᱩ ᱫᱚ ᱢᱤᱫ ᱫᱚᱢ ᱢᱟᱨᱟᱝ ᱥᱚᱱᱚᱛ ᱴᱷᱟᱹᱭ ᱛᱮ ᱩᱱᱤ ᱱᱟᱭᱠᱮ ᱫᱚᱭ ᱵᱚᱞᱚᱜ ᱠᱟᱱᱟᱭ ᱛᱟᱦᱮᱸᱫ ᱟᱭᱟᱜ ᱢᱟᱭᱟᱢ ᱱᱤᱭᱮ ᱛᱮ᱾ ᱩᱱᱤ ᱚᱠᱚᱭ ᱵᱷᱮᱰᱟ ᱦᱚᱯᱚᱱ ᱠᱚ ᱫᱟᱲᱮᱭᱮ ᱠᱟᱱᱟ, ᱩᱱᱤᱭᱟᱜ ᱢᱟᱭᱟᱢ ᱱᱤᱭᱮ ᱛᱮ ᱩᱱᱤ ᱫᱚ ᱚᱠᱟᱛᱮ ᱪᱟᱞᱟᱜ ᱠᱟᱱᱟᱭ? ᱢᱟᱨᱟᱝ ᱥᱚᱱᱚᱛ ᱡᱟᱭᱜᱟ ᱨᱮ ᱪᱟᱞᱟᱜ ᱠᱟᱱᱟᱭ᱾ ᱤᱥᱥᱚᱨ ᱵᱟᱵᱟ ᱥᱩᱨ ᱨᱮ ᱥᱤᱝᱦᱟᱥᱚᱱ ᱨᱮ ᱩᱱᱤ ᱦᱚᱲ ᱠᱚᱣᱟᱜ ᱠᱟᱹᱭ ᱤᱠᱟᱹ ᱠᱚᱭ ᱞᱟᱹᱜᱤᱫ ᱩᱱᱤ ᱫᱮᱱᱮ ᱵᱟᱱᱟᱨᱟᱜ ᱮ ᱠᱟᱹᱢᱤᱭᱮᱫᱟᱭ ᱛᱟᱦᱮᱸᱫ᱾ ᱢᱟᱱᱣᱟ ᱟᱨ ᱤᱥᱥᱚᱨ ᱛᱟᱞᱟᱨᱮ ᱩᱱᱤ ᱫᱚᱭ ᱠᱟᱹᱢᱤᱭᱮᱫᱟᱭ ᱛᱟᱦᱮᱸᱫ ᱡᱮ ᱱᱩᱠᱩ ᱚᱠᱚᱭ ᱠᱚ ᱠᱟᱹᱭ ᱠᱟᱫᱟ, ᱩᱱᱠᱩᱣᱟᱜ ᱠᱟᱹᱭ ᱡᱮᱢᱚᱱ ᱱᱤᱭᱟᱹ ᱵᱷᱮᱰᱟ ᱦᱚᱯᱚᱱ ᱨᱮᱭᱟᱜ ᱢᱟᱭᱟᱢ ᱛᱮ ᱤᱠᱟᱹᱜ, ᱚᱱᱟ ᱤᱭᱟᱹ ᱛᱮᱠᱚ ᱩᱱᱤ ᱫᱚᱭ ᱪᱟᱞᱟᱜ ᱠᱟᱱ ᱛᱟᱦᱮᱱᱟᱭ ᱢᱟᱨᱟᱝ ᱥᱚᱱᱚᱛ ᱴᱷᱟᱹᱭ ᱨᱮ᱾ ᱟᱫᱚ ᱛᱤᱦᱤᱧ ᱱᱤᱭᱟᱹ ᱞᱚᱠᱠᱷᱤᱵᱟᱨ ᱦᱤᱞᱳᱜ ᱯᱟᱴ ᱨᱮ ᱢᱮᱱᱫᱟᱭ, ᱚᱠᱟᱴᱟᱜ ᱥᱮᱨᱢᱟ ᱨᱮ, ᱚᱸᱰᱮ ᱦᱚᱸ ᱱᱤᱭᱟᱹ ᱠᱟᱹᱢᱤ ᱫᱚ ᱱᱤᱛᱚᱜ ᱦᱚᱸ ᱪᱟᱞᱟᱜ ᱠᱟᱱ ᱜᱮᱭᱟ᱾ ᱪᱮᱫ ᱞᱮᱠᱟ ᱵᱚᱱ ᱧᱮᱞ ᱠᱮᱫᱟ, ᱡᱤᱥᱩ ᱢᱟᱹᱥᱤ ᱫᱚ ᱟᱵᱚᱣᱟᱜ ᱡᱟᱭᱜᱟ ᱨᱮ ᱫᱟᱲᱮᱭᱮᱱᱟᱭ, ᱟᱵᱚᱣᱟᱜ ᱵᱚᱫᱚᱞ ᱛᱮ ᱩᱱᱤ ᱫᱚᱭ ᱫᱟᱲᱮᱭᱮᱱᱟᱭ, ᱢᱮᱱᱠᱷᱟᱱ ᱩᱱᱤ ᱜᱮ ᱥᱮᱨᱢᱟ ᱨᱮᱫᱚ ᱟᱵᱚ ᱠᱷᱟᱹᱛᱤᱨ ᱛᱮ ᱩᱱᱤ ᱫᱚ ᱢᱤᱫᱴᱮᱱ ᱪᱤᱞᱤ ᱦᱩᱭᱱᱟᱭ? ᱱᱟᱭᱠᱮ ᱦᱩᱭᱱᱟᱭ᱾ ᱡᱮᱢᱚᱱ ᱚᱱᱟ ᱚᱠᱟᱴᱟᱜ ᱠᱟᱹᱢᱤ ᱞᱮ ᱛᱟᱦᱮᱸᱫ ᱱᱟᱭᱠᱮ ᱱᱤᱭᱟᱹ ᱫᱷᱟᱹᱨᱛᱤ ᱨᱮ, ᱚᱱᱟ ᱠᱟᱹᱢᱤ ᱩᱱᱤᱭᱮ ᱠᱟᱹᱢᱤᱭᱟᱭ ᱢᱮᱱᱛᱮ᱾ ᱟᱫᱚ ᱚᱱᱟ ᱤᱭᱟᱹᱛᱮ ᱢᱮᱱᱫᱟᱭ, ᱩᱱᱤ ᱱᱤᱛᱚᱜ ᱟᱵᱚᱣᱟᱜ ᱫᱮᱱᱮ ᱵᱟᱱᱟᱨᱮ ᱠᱟᱹᱢᱤᱭᱮᱫᱟᱭ᱾ ᱟᱵᱚ ᱡᱤᱱᱟᱹᱜ ᱜᱮ ᱠᱟᱹᱭ ᱜᱷᱟᱹᱴᱤ ᱠᱟᱫᱟ ᱵᱚᱱ ᱱᱤᱭᱟᱹ ᱫᱷᱟᱹᱨᱛᱤ ᱨᱮ, ᱚᱱᱟ ᱨᱮᱭᱟᱜ ᱠᱟᱹᱭ ᱨᱮᱭᱟᱜ ᱤᱠᱟᱹ ᱠᱷᱚᱡᱽ ᱞᱟᱹᱜᱤᱫ ᱚᱱᱟ ᱢᱟᱭᱟᱢ ᱚᱠᱟᱴᱟᱜ ᱠᱨᱩᱥ ᱨᱮ ᱡᱚᱨᱚ ᱞᱮᱱ, ᱚᱱᱟ ᱢᱟᱭᱟᱢ ᱱᱤᱭᱮ ᱫᱤᱭᱮ ᱩᱱᱤ ᱫᱚ ᱢᱟᱨᱟᱝ ᱥᱚᱱᱚᱛ ᱴᱷᱟᱹᱭ ᱨᱮ ᱱᱤᱛᱚᱜ ᱫᱚ ᱤᱥᱥᱚᱨ ᱵᱟᱵᱟ ᱴᱷᱮᱱᱮ ᱪᱟᱞᱟᱣ ᱠᱟᱱᱟᱭ ᱟᱨ ᱩᱱᱤ ᱥᱟᱢᱟᱝ ᱨᱮ ᱱᱤᱭᱟᱹ ᱠᱟᱹᱭ ᱨᱮᱭᱟᱜ ᱤᱠᱟᱹᱭ ᱠᱷᱚᱡᱽ ᱠᱟᱱᱟᱭ᱾ ᱟᱵᱚ ᱠᱷᱟᱹᱛᱤᱨ ᱛᱮ, ᱟᱵᱚᱣᱟᱜ ᱠᱟᱹᱭ ᱞᱟᱹᱜᱤᱫ, ᱟᱵᱚᱣᱟᱜ ᱠᱟᱹᱭ ᱨᱮᱭᱟᱜ ᱤᱠᱟᱹ ᱠᱷᱚᱡᱽ ᱤᱥᱥᱚᱨ ᱵᱟᱵᱟ ᱴᱷᱮᱱ ᱪᱟᱞᱟᱣ ᱠᱟᱱᱟᱭ ᱡᱤᱥᱩ ᱢᱟᱹᱥᱤ ᱫᱚ᱾ ᱢᱮᱱᱫᱟᱭ, ᱩᱱᱤ ᱫᱮᱱᱮ ᱵᱟᱱᱟ ᱨᱮᱭᱟᱜ ᱠᱟᱹᱢᱤᱭᱮ ᱠᱟᱹᱢᱤᱭᱮᱫᱟᱭ, ᱡᱚᱲᱟᱣ ᱨᱩᱣᱟᱹᱲᱮᱫ ᱵᱚᱱᱟᱭ᱾ ᱢᱮᱱᱫᱟᱭ, ᱚᱠᱟ ᱵᱚᱱ ᱥᱟᱺᱜᱤᱧ ᱠᱟᱱᱟ ᱛᱷᱟᱱ ᱤᱥᱥᱚᱨ ᱵᱟᱵᱟ ᱴᱷᱮᱱ ᱠᱷᱚᱱ, ᱚᱱᱟ ᱥᱟᱺᱜᱤᱧᱟᱜ ᱫᱚ ᱢᱮᱱᱫᱟᱭ ᱡᱤᱥᱩ ᱢᱟᱹᱥᱤᱭᱟᱜ ᱢᱟᱭᱟᱢ ᱦᱚᱛᱮ ᱛᱮ ᱩᱱᱤ ᱫᱚᱭ ᱡᱚᱲᱟᱣ ᱨᱩᱣᱟᱹᱲᱮᱫ ᱵᱚᱱᱟᱭ᱾ ᱟᱫᱚ ᱱᱤᱭᱟᱹ ᱞᱩᱠᱷᱤᱵᱟᱨ ᱨᱮᱭᱟᱜ ᱯᱟᱴ ᱨᱮ ᱥᱟᱹᱨᱤᱜᱮ ᱢᱮᱱᱫᱟᱭ ᱡᱮ ᱟᱵᱚ ᱫᱚ ᱛᱤᱦᱤᱧ ᱟᱹᱰᱤ ᱵᱷᱟᱹᱜᱟᱱ ᱦᱚᱲ ᱠᱟᱱᱟ ᱵᱚᱱ᱾ ᱢᱮᱱᱫᱟᱭ, ᱟᱵᱚ ᱟᱹᱰᱤ ᱵᱷᱟᱹᱜᱟᱱ ᱦᱚᱲ ᱠᱟᱱᱟ ᱵᱚᱱ, ᱚᱠᱟ ᱨᱮᱫᱚ ᱟᱵᱚᱣᱟᱜ ᱠᱟᱹᱢᱤ ᱛᱟᱦᱮᱸ ᱠᱟᱱᱟ, ᱢᱮᱱᱠᱷᱟᱱ ᱚᱸᱰᱮ ᱫᱚ ᱡᱤᱥᱩ ᱢᱟᱹᱥᱤ ᱟᱵᱚᱣᱟᱜ ᱚᱠᱟᱴᱟᱜ ᱫᱟᱲᱮ ᱥᱟᱢᱟᱝ ᱛᱟᱦᱮᱸ ᱠᱟᱱᱟ, ᱡᱤᱥᱩ ᱢᱟᱹᱥᱤ ᱮᱢ ᱠᱮᱫᱟᱭ ᱚᱱᱟ ᱫᱟᱲᱮ᱾ ᱟᱨ ᱟᱵᱚ ᱚᱠᱟᱨᱮ ᱤᱠᱟᱹ ᱠᱚᱭ ᱡᱟᱹᱨᱩᱲ ᱛᱟᱦᱮᱸ ᱠᱚᱜᱼᱟ ᱚᱱᱟ ᱢᱟᱨᱟᱝ ᱥᱚᱱᱚᱛ ᱡᱟᱭᱜᱟ ᱨᱮ, ᱢᱮᱱᱠᱷᱟᱱ ᱡᱤᱥᱩ ᱢᱟᱹᱥᱤ ᱱᱤᱛᱚᱜ ᱩᱱᱤ ᱟᱵᱚ ᱞᱟᱹᱜᱤᱫ ᱤᱠᱟᱹᱭ ᱠᱚᱭ ᱫᱟᱭ᱾ ᱢᱮᱱᱠᱷᱟᱱ ᱟᱵᱚ ᱫᱚ ᱱᱤᱛᱚᱜ ᱪᱤᱠᱟᱹᱭᱟᱵᱚᱱ ᱛᱚᱵᱮ? ᱟᱵᱚ ᱯᱟᱹᱛᱭᱟᱹᱣ ᱥᱟᱶᱛᱮ, ᱟᱵᱚᱣᱟᱜ ᱟᱸᱜᱚᱪ ᱥᱟᱶᱛᱮ, ᱢᱮᱱᱫᱟᱭ, ᱠᱟᱹᱭ ᱟᱸᱜᱚᱪ ᱥᱟᱶᱛᱮ ᱟᱵᱚ ᱫᱚ ᱩᱱᱤ ᱥᱟᱢᱟᱝ ᱨᱮ ᱦᱤᱡᱩᱜ ᱦᱩᱭᱩᱜ ᱛᱟᱵᱚᱱᱟ᱾ ᱢᱤᱫᱴᱮᱱ ᱱᱤᱫᱷᱟᱹᱱ ᱢᱚᱱ ᱟᱱᱛᱮ ᱩᱱᱤ ᱥᱟᱢᱟᱝ ᱨᱮ ᱦᱤᱡᱩᱜ ᱦᱩᱭᱩᱜ ᱛᱟᱵᱚᱱᱟ, ᱡᱮᱢᱚᱱ ᱚᱠᱟ ᱩᱱᱤ ᱟᱵᱚ ᱞᱟᱹᱜᱤᱫ ᱪᱤᱠᱟᱹᱭᱮᱫᱟᱭ, ᱚᱱᱟ ᱡᱮᱢᱚᱱ ᱟᱵᱚ ᱵᱚᱱ ᱟᱸᱜᱚᱪ, ᱚᱱᱟ ᱟᱵᱚ ᱵᱚᱱ ᱟᱸᱜᱚᱪ᱾ ᱱᱤᱭᱟᱹ ᱫᱚ ᱟᱵᱚ ᱞᱟᱹᱜᱤᱫ ᱢᱤᱫᱴᱮᱱ ᱪᱮᱫ ᱠᱟᱱᱟ? ᱱᱤᱭᱟᱹ ᱱᱟᱣᱟ ᱵᱚᱱᱫᱳᱵᱚᱥ ᱨᱮ ᱢᱤᱫᱴᱮᱱ ᱱᱟᱣᱟ ᱵᱷᱟᱜᱮ ᱥᱚᱢᱵᱟᱫ ᱟᱵᱚ ᱞᱟᱹᱜᱤᱫ ᱠᱟᱱᱟ᱾ ᱟᱵᱚ ᱱᱤᱛᱚᱜ ᱫᱚ ᱡᱟᱦᱟᱱ ᱫᱟᱲᱮ ᱮᱢᱚᱜ, ᱟᱵᱚ ᱱᱤᱛᱚᱜ ᱫᱚ ᱡᱟᱦᱟᱱ ᱢᱟᱭᱟᱢ ᱪᱷᱤᱴᱠᱟᱹᱣ ᱨᱮᱭᱟᱜ ᱡᱟᱹᱨᱩᱲ ᱵᱟᱹᱱᱩᱜ ᱛᱟᱵᱚᱱᱟ, ᱢᱮᱱᱠᱷᱟᱱ ᱟᱵᱚ ᱫᱚ ᱱᱤᱫᱷᱟᱹᱱ ᱢᱚᱱᱮ ᱟᱱᱛᱮ ᱤᱥᱥᱚᱨ ᱴᱷᱮᱱ ᱵᱚᱱ ᱦᱤᱡᱩᱜ ᱟᱨ ᱩᱱᱤ ᱚᱠᱟᱴᱟᱜ ᱮ ᱠᱟᱹᱢᱤᱭᱮᱫᱟ ᱟᱵᱚ ᱞᱟᱹᱜᱤᱫ, ᱚᱱᱟ ᱡᱟᱥ ᱵᱚᱱ ᱟᱸᱜᱚᱪ ᱟᱨ ᱚᱱᱠᱟᱛᱮ ᱟᱵᱚ ᱡᱟᱭᱡᱩᱜᱽ ᱡᱤᱭᱚᱱ ᱵᱚᱱ ᱧᱟᱢ ᱫᱟᱲᱮᱭᱟᱜᱼᱟ᱾ ᱟᱫᱚ ᱱᱤᱭᱟᱹ ᱯᱟᱴ ᱨᱮᱭᱟᱜ ᱢᱩᱪᱟᱹᱫ ᱥᱮᱫ ᱵᱚᱱ ᱪᱟᱞᱟᱜᱼᱟ᱾ ᱟᱵᱚ ᱠᱚ ᱥᱟᱶᱛᱮ ᱯᱟᱥᱴᱚᱨ ᱢᱮᱱᱟᱭᱟ, ᱢᱟᱱᱚᱛᱟᱱ ᱯᱟᱥᱴᱚᱨ ᱥᱚᱢᱚᱭ ᱮᱢᱟᱭ ᱠᱟᱱᱟ᱾ ᱱᱤᱭᱟᱹ ᱯᱟᱴ ᱨᱮ ᱰᱷᱮᱨ ᱠᱟᱛᱮ ᱢᱟᱨᱥᱟᱞ ᱮᱢᱟᱜ ᱛᱟᱵᱚᱱᱟᱭ, ᱟᱨᱚ ᱢᱩᱪᱟᱹᱫ ᱥᱮᱫ ᱮ ᱤᱫᱤ ᱵᱚᱱᱟᱭ᱾ ᱟᱹᱰᱤ ᱢᱚᱡᱽ ᱵᱚᱱ ᱪᱮᱫ ᱟᱹᱜᱩᱭᱮᱫ ᱠᱟᱱ, ᱟᱵᱚ ᱟᱸᱡᱚᱢ ᱠᱮᱫ ᱵᱚᱭᱦᱟ ᱵᱤᱡᱩ ᱦᱚᱛᱮᱛᱮ, ᱥᱮᱨᱢᱟ ᱨᱮ ᱪᱮᱫ ᱞᱮᱠᱟ ᱡᱤᱥᱩ ᱢᱟᱹᱥᱤ ᱫᱚ ᱱᱤᱛᱚᱜ ᱫᱮᱵᱟ ᱥᱮᱵᱟ ᱨᱮ ᱢᱮᱱᱟᱭ᱾ ᱚᱸᱰᱮ ᱨᱚᱲ ᱡᱩᱴᱤᱡ ᱢᱮᱱᱮᱫ ᱠᱟᱱ ᱟᱨ ᱱᱚᱰᱮ ᱥᱚᱥᱛᱨᱚ ᱯᱟᱲᱦᱟᱣ ᱤᱧ ᱢᱮᱱᱮᱫ ᱠᱟᱱ, ᱯᱟᱹᱦᱤᱞ ᱛᱤᱢᱚᱛᱷᱤ 2 ᱨᱮᱭᱟᱜ 5 ᱟᱨ 6 ᱱᱚᱝᱠᱟ ᱞᱮᱠᱟᱭ ᱢᱮᱱᱮᱫ ᱠᱟᱱᱟ᱾ ᱮᱱᱛᱮ ᱢᱤᱫ ᱜᱚᱴᱮᱱ ᱜᱮᱭᱟᱭ ᱤᱥᱥᱚᱨ ᱫᱚ, ᱢᱤᱫ ᱜᱚᱴᱮᱱ ᱜᱮᱭᱟᱭ ᱤᱥᱥᱚᱨ ᱟᱨ ᱢᱟᱱᱣᱟ ᱠᱚᱨᱮᱱ ᱫᱮᱱᱮ ᱵᱟᱱᱟᱨ ᱨᱮᱱᱤᱡ ᱦᱚᱸ ᱢᱟᱱᱣᱟ ᱡᱤᱥᱩ ᱜᱮ᱾ ᱚᱱᱮ ᱩᱱᱤ ᱥᱟᱱᱟᱢ ᱠᱚ ᱧᱩᱛᱩᱢ ᱛᱮ ᱪᱷᱟᱰᱟ ᱫᱟᱢ ᱞᱟᱹᱜᱤᱫ ᱟᱯᱱᱟᱨᱮ ᱮᱢᱮᱱ ᱚᱠᱛᱮ ᱱᱟᱹᱯᱤᱛ ᱨᱮ ᱮᱢᱚᱜᱚᱜ ᱜᱚᱦᱟ ᱜᱮ᱾ ᱧᱮᱞᱮᱫ ᱛᱟᱵᱚᱱ, ᱡᱤᱥᱩ ᱢᱟᱹᱥᱤ ᱟᱡ ᱜᱮ ᱪᱤᱠᱟᱭᱱᱟᱭ, ᱩᱱᱤ ᱫᱚ ᱮᱢ ᱮᱱᱟᱭ᱾ ᱟᱨ ᱱᱤᱛᱚᱜ ᱫᱚ ᱫᱮᱱᱮ ᱵᱟᱱᱟᱨ ᱨᱮᱭᱟᱜ ᱦᱚᱸ ᱪᱤᱠᱟᱹᱭ ᱠᱟᱱᱟᱭ, ᱠᱟᱹᱢᱤᱭᱮᱫ ᱠᱟᱱᱟᱭ᱾ ᱟᱨ ᱢᱤᱫᱴᱮᱡ ᱦᱟᱹᱴᱤᱧ ᱠᱷᱟᱹᱞᱤ ᱯᱟᱲᱦᱟᱣ ᱢᱮᱱᱮᱫ ᱠᱟᱱ, ᱚᱸᱰᱮ ᱤᱵᱨᱤ ᱠᱚ 9 ᱨᱮᱭᱟᱜ 24 ᱨᱮ ᱱᱚᱝᱠᱟᱭ ᱢᱮᱱᱫᱟ, ᱮᱱᱛᱮ ᱛᱤ ᱛᱮ ᱵᱮᱱᱟᱣ ᱢᱤᱫᱴᱮᱡ ᱥᱚᱱᱚᱛ ᱴᱷᱟᱹᱭ ᱨᱮ ᱢᱟᱹᱥᱤ ᱫᱚ ᱵᱟᱭ ᱵᱚᱞᱚ ᱟᱠᱟᱱᱟ᱾ ᱚᱱᱟ ᱢᱟ ᱟᱥᱚᱞᱟᱜ ᱨᱮᱭᱟᱜ ᱱᱟᱢᱩᱱᱟ ᱛᱮᱫ ᱠᱟᱱ, ᱢᱮᱱᱠᱷᱟᱱ ᱥᱮᱨᱢᱟ ᱛᱮᱫ ᱨᱮᱜᱮ ᱤᱥᱥᱚᱨ ᱥᱟᱢᱟᱝ ᱨᱮ ᱱᱤᱛᱚᱜ ᱟᱵᱚ ᱧᱩᱛᱩᱢ ᱛᱮ ᱦᱟᱹᱡᱤᱨᱚᱜ ᱞᱟᱹᱜᱤᱫ᱾ ᱧᱮᱞ ᱫᱟᱵᱚᱱ, ᱱᱤᱛᱚᱜ ᱤᱥᱥᱚᱨ ᱥᱟᱢᱟᱝ ᱨᱮ, ᱱᱚᱣᱟ ᱫᱷᱟᱹᱨᱛᱤ ᱨᱮ ᱚᱱᱮ ᱢᱟᱱᱣᱟ ᱛᱤ ᱛᱮ ᱚᱱᱮ ᱥᱚᱱᱚᱛ ᱴᱷᱟᱹᱭ ᱵᱮᱱᱟᱣ ᱟᱠᱟᱱ, ᱚᱱᱟ ᱨᱮ ᱡᱤᱥᱩ ᱢᱟᱹᱥᱤ ᱫᱚ ᱵᱟᱭ ᱵᱚᱞᱚ ᱞᱮᱱᱟ᱾ ᱵᱮᱥᱠᱚᱢ ᱩᱱᱤ ᱫᱚ ᱚᱠᱟ ᱱᱤᱛᱚᱜ ᱥᱮᱨᱢᱟ ᱨᱮᱭᱟᱜ ᱥᱚᱱᱚᱛ ᱴᱷᱟᱹᱭ ᱨᱮ ᱢᱮᱱᱟᱭᱟ᱾ ᱟᱵᱚ ᱢᱤᱢᱤᱫ ᱠᱚ ᱞᱟᱹᱜᱤᱫ ᱪᱮᱫ ᱪᱤᱠᱟᱹ ᱠᱟᱱᱟ? ᱩᱱᱤ ᱫᱚ ᱠᱚᱭ ᱥᱚᱦᱚᱫ ᱮᱫ ᱠᱟᱱᱟᱭ ᱵᱟᱵᱟ ᱴᱷᱮᱱ᱾ ᱛᱤᱱᱟᱹᱜ ᱡᱤᱥᱩ ᱢᱟᱹᱥᱤ ᱠᱚᱭ ᱥᱚᱦᱚᱫ ᱮᱫ ᱠᱟᱱᱟ ᱟᱵᱚ ᱧᱩᱛᱩᱢ ᱛᱮ, ᱮᱸᱰᱮᱠᱷᱟᱱ ᱵᱟᱵᱟ ᱤᱥᱥᱚᱨ ᱫᱚ ᱟᱵᱚᱣᱟᱜ ᱚᱱᱟ ᱠᱟᱹᱭ ᱠᱚᱫᱚ ᱵᱟᱭ ᱵᱮᱸᱜᱮᱫ ᱠᱟᱱᱟ᱾ ᱵᱮᱥᱠᱚᱢ ᱩᱱᱤ ᱡᱤᱥᱩ ᱢᱟᱹᱥᱤᱭᱟᱜ ᱚᱱᱟ ᱫᱷᱚᱨᱚᱢ ᱛᱮᱫ ᱜᱮ ᱩᱱᱤ ᱫᱚᱭ ᱧᱮᱞ ᱧᱟᱢᱮᱫ ᱠᱟᱱᱟ ᱟᱵᱚᱨᱮ᱾ ᱟᱫᱚ ᱵᱚᱱ ᱧᱮᱞᱮᱫ ᱠᱟᱱᱟ ᱛᱤᱱᱟᱹᱜ ᱵᱤᱥᱮᱥᱟ ᱱᱚᱜᱼᱚ ᱱᱚᱣᱟ ᱫᱟᱲᱮ ᱵᱟᱵᱚᱫ ᱨᱮ, ᱥᱮ ᱱᱚᱣᱟ ᱵᱚᱱᱫᱚᱵᱚᱥ, ᱥᱮ ᱵᱚᱱ ᱢᱮᱱ ᱠᱮᱭᱟ ᱱᱚᱣᱟ ᱥᱚᱱᱚᱛ ᱴᱷᱟᱹᱭ ᱥᱮ ᱫᱮᱵᱟ ᱥᱮᱵᱟ, ᱚᱱᱮ ᱢᱤᱫᱴᱮᱱ ᱩᱢᱩᱞ, ᱚᱱᱮ ᱟᱵᱚᱭ ᱯᱩᱥᱴᱟᱹᱣ ᱦᱚᱪᱚᱭᱮᱫ ᱵᱚᱱ ᱫᱟᱨᱟᱭ ᱠᱟᱱ ᱫᱤᱱ ᱨᱮᱭᱟᱜ ᱚᱠᱟ ᱥᱟᱹᱨᱤ ᱟᱥᱚᱞ ᱛᱮᱫ ᱚᱠᱟᱴᱟᱜ ᱠᱟᱱᱟ, ᱚᱱᱟ ᱵᱚᱱ ᱧᱮᱞ ᱩᱨᱩᱢ ᱫᱟᱲᱮᱭᱟᱜ ᱠᱟᱱᱟ᱾ ᱟᱫᱚ ᱵᱚᱱ ᱧᱮᱞ ᱠᱮᱫ ᱛᱮᱦᱮᱧ ᱚᱱᱮ ᱡᱤᱥᱩ ᱢᱟᱹᱥᱤᱭᱟᱜ ᱱᱚᱣᱟ ᱫᱷᱟᱹᱨᱛᱤ ᱨᱮ ᱦᱤᱡᱩᱜ ᱠᱷᱚᱱ ᱫᱟᱲᱮ ᱥᱟᱢᱟᱝᱚᱜ, ᱤᱱᱟᱹ ᱠᱷᱚᱱ ᱥᱮᱨᱢᱟ ᱫᱷᱟᱹᱵᱤᱡ ᱩᱱᱤ ᱥᱮᱴᱮᱨᱚᱜ ᱠᱟᱱ, ᱟᱨ ᱱᱤᱛ ᱦᱚᱸ ᱟᱵᱚ ᱞᱟᱹᱜᱤᱫ ᱪᱮᱫ ᱠᱮᱫ ᱩᱱᱤ ᱫᱚ ᱠᱚᱭ ᱥᱚᱦᱚᱫ ᱮᱫ ᱠᱟᱱᱟᱭ᱾ ᱟᱫᱚ ᱵᱚᱱ ᱪᱮᱫ ᱠᱮᱫᱟ ᱥᱟᱹᱨᱤᱜᱮ ᱟᱹᱰᱤ ᱢᱚᱡᱽ ᱮᱦᱚᱵ ᱠᱷᱚᱱ ᱛᱮᱦᱮᱧᱟᱜ ᱱᱚᱣᱟ ᱦᱟᱯᱛᱟ ᱨᱮᱭᱟᱜ ᱯᱟᱴ ᱨᱮ ᱱᱟᱣᱟ ᱵᱚᱱᱫᱚᱵᱚᱥ ᱥᱚᱱᱚᱛ ᱴᱷᱟᱹᱭ ᱪᱮᱫ ᱠᱮᱫᱟ ᱵᱚᱱ᱾ ᱥᱚᱱᱚᱛ ᱴᱷᱟᱹᱭ ᱨᱮ ᱚᱱᱮ ᱫᱮᱵᱟ ᱥᱮᱵᱟ ᱦᱩᱭᱩᱜ ᱚᱠᱛᱮ ᱨᱮ ᱢᱟᱱᱣᱟ ᱠᱟᱹᱭᱟᱱ ᱨᱮᱦᱚᱸ ᱩᱱᱤ ᱵᱚᱫᱚᱞ ᱛᱮ ᱢᱤᱫᱴᱮᱱ ᱡᱟᱱᱣᱟᱨ ᱥᱮ ᱵᱷᱮᱲᱟ ᱦᱚᱯᱚᱱᱮ ᱪᱤᱠᱟᱹᱜ ᱠᱟᱱᱟ, ᱫᱟᱲᱮ ᱦᱚᱪᱚᱜ ᱠᱟᱱᱟᱭ᱾ ᱚᱱᱮ ᱚᱱᱠᱟ ᱜᱮ ᱥᱟᱹᱨᱤ ᱞᱮᱠᱟᱛᱮ ᱵᱚᱱ ᱧᱮᱞᱮᱫ ᱠᱟᱱ ᱠᱷᱟᱡ ᱡᱤᱥᱩ ᱢᱟᱹᱥᱤ ᱟᱵᱚ ᱞᱟᱹᱜᱤᱫ ᱪᱤᱠᱟᱹᱭᱮᱱᱟ, ᱫᱟᱲᱮ ᱥᱟᱢᱟᱝ ᱮᱱᱟ᱾ ᱱᱤᱛᱚᱜ ᱫᱚ ᱡᱟᱹᱨᱩᱲᱟ ᱟᱵᱚ ᱫᱚ ᱡᱟᱣᱜᱮ ᱟᱵᱚᱣᱟᱜ ᱠᱟᱹᱭ ᱠᱷᱚᱱ ᱥᱟᱦᱟᱲᱚᱜ ᱟᱨ ᱩᱱᱤᱭᱟᱜ ᱦᱩᱠᱩᱢ ᱞᱮᱠᱟ, ᱩᱱᱤᱭᱟᱜ ᱠᱟᱛᱷᱟ ᱞᱮᱠᱟ ᱪᱟᱞᱟᱜ ᱡᱟᱹᱨᱩᱲ ᱠᱟᱱ ᱛᱟᱵᱚᱱᱟ᱾ ᱟᱨ ᱡᱮᱢᱚᱱ ᱟᱵᱚᱣᱟᱜ ᱥᱚᱢᱵᱚᱱᱫᱷ ᱫᱚ ᱪᱤᱠᱟ ᱤᱫᱤᱜ, ᱠᱟᱡᱟᱠ ᱤᱫᱤᱜ, ᱵᱮᱱᱟᱣ ᱟᱹᱨᱩ ᱤᱥᱥᱚᱨ ᱛᱩᱞᱩᱡ᱾ ᱚᱱᱮ ᱮᱦᱚᱵ ᱨᱮᱜᱮᱧ ᱨᱚᱲ ᱠᱮᱫ ᱞᱮᱠᱟ, ᱮᱫᱮᱱ ᱵᱟᱜᱽᱣᱟᱱ ᱨᱮ ᱡᱮᱞᱮᱠᱟ ᱢᱟᱱᱣᱟᱣᱟᱜ ᱥᱚᱢᱵᱚᱱᱫᱷ ᱤᱥᱚᱨ ᱥᱟᱶᱛᱮ ᱪᱤᱠᱟᱹᱭᱮᱱᱟ? ᱛᱚᱯᱟᱜ ᱞᱮᱱᱟ᱾ ᱱᱤᱛᱚᱜ ᱫᱚ ᱚᱱᱮ ᱚᱱᱟ ᱥᱚᱢᱵᱚᱱᱫᱷ ᱜᱮ ᱡᱤᱥᱩ ᱢᱟᱹᱥᱤ ᱫᱚ ᱪᱤᱠᱟᱹᱭᱮᱫ ᱠᱟᱱᱟᱭ? ᱟᱨᱦᱚᱸᱭ ᱵᱮᱱᱟᱣ ᱨᱩᱣᱟᱹᱲᱮᱫ ᱠᱟᱱᱟᱭ, ᱡᱚᱲᱟᱣᱮᱫ ᱠᱟᱱᱟᱭ ᱟᱭᱟᱜ ᱡᱤᱣᱤ ᱟᱞᱟᱭ ᱠᱮᱫ ᱛᱮ᱾ ᱟᱵᱚ ᱫᱚ ᱯᱟᱹᱛᱭᱟᱹᱣ ᱡᱟᱹᱨᱩᱲ ᱠᱟᱱᱟ ᱩᱱᱤ ᱨᱮ, ᱟᱨ ᱟᱵᱚ ᱫᱚ ᱡᱮᱢᱚᱱ ᱵᱚᱱ ᱨᱩᱣᱟᱹᱲᱚᱜ ᱤᱥᱚᱨ ᱴᱷᱮᱱ, ᱟᱨ ᱚᱱᱟ ᱡᱮᱢᱚᱱ ᱱᱟᱣᱟ ᱜᱟᱨ ᱛᱮ ᱟᱵᱚᱣᱟᱜ ᱡᱚ ᱥᱚᱢᱵᱚᱱᱫᱷ ᱵᱮᱱᱟᱣ᱾ ᱱᱚᱰᱮ ᱵᱚᱱ ᱧᱮᱞᱮᱫ ᱠᱟᱱ ᱞᱟᱦᱟ ᱥᱮᱫ ᱢᱮᱱᱮᱫ ᱠᱟᱱᱟ, ᱢᱟᱹᱥᱤ ᱦᱚᱛᱮᱛᱮ ᱵᱟᱵᱟ ᱴᱷᱮᱱ ᱥᱮᱴᱮᱨᱚᱜ ᱨᱮᱭᱟᱜ ᱦᱚᱨ ᱢᱮᱱᱟᱜ ᱛᱟᱵᱚᱱᱟ ᱱᱤᱛᱚᱜ ᱫᱚ᱾ ᱚᱠᱚᱭ ᱦᱚᱛᱮᱛᱮ? ᱡᱤᱥᱩ ᱢᱟᱹᱥᱤ ᱦᱚᱛᱮᱛᱮ᱾ ᱚᱱᱮᱧ ᱢᱮᱱ ᱠᱮᱫ ᱞᱮᱠᱟ, ᱮᱫᱮᱱ ᱵᱟᱜᱟᱱ ᱨᱮᱫᱚ ᱟᱫ ᱟᱠᱟᱱᱟ ᱚᱱᱟ ᱦᱚᱨ ᱫᱚ, ᱥᱮ ᱛᱚᱯᱟᱜ ᱮᱱᱟ, ᱢᱮᱱᱠᱷᱟᱱ ᱱᱤᱛᱚᱜ ᱫᱚ ᱢᱟᱹᱥᱤ ᱦᱚᱛᱮᱛᱮ ᱵᱟᱵᱟ ᱴᱷᱮᱱ ᱥᱮᱴᱮᱨᱚᱜ ᱨᱮᱭᱟᱜ ᱦᱚᱨ ᱢᱮᱱᱟᱜ ᱛᱟᱵᱚᱱᱟ, ᱥᱮ ᱚᱱᱟ ᱥᱚᱢᱵᱚᱱᱫᱷ ᱟᱨᱦᱚᱸ ᱠᱟᱡᱟᱠ ᱟᱹᱨᱩ ᱨᱮᱭᱟᱜ ᱥᱮ ᱵᱮᱱᱟᱣ ᱟᱹᱨᱩ ᱨᱮᱭᱟᱜ ᱠᱟᱱ ᱛᱟᱵᱚᱱᱟ᱾ ᱢᱮᱱᱮᱫ ᱠᱟᱱᱟᱭ, ᱩᱱᱤ ᱨᱮ ᱥᱚᱦᱚᱥ ᱟᱛᱮ ᱟᱹᱭᱩᱨ ᱥᱮᱴᱮᱨᱚᱜ ᱨᱮᱭᱟᱜ ᱦᱚᱨ ᱢᱮᱱᱟᱜ ᱛᱟᱵᱚᱱᱟ, ᱟᱨ ᱚᱱᱟ ᱫᱚ ᱠᱷᱟᱹᱛᱤᱨ ᱡᱚᱢᱟ ᱛᱮ ᱩᱱᱤ ᱨᱮ ᱟᱵᱚᱣᱟᱜ ᱵᱤᱥᱣᱟᱹᱥ ᱦᱚᱛᱮ ᱛᱮ, ᱵᱤᱥᱣᱟᱹᱥ ᱡᱟᱹᱨᱩᱲ ᱠᱟᱱ ᱛᱟᱵᱚᱱᱟ ᱟᱵᱚᱣᱟᱜ, ᱦᱮᱸ ᱥᱮ ᱵᱟᱝ? ᱟᱫᱚ ᱢᱮᱱᱮᱫ ᱠᱟᱱᱟᱭ, ᱢᱟᱨᱮ ᱱᱤᱭᱚᱢ ᱥᱮ ᱢᱟᱨᱮ ᱵᱚᱱᱫᱳᱵᱚᱥ ᱵᱚᱱ ᱧᱮᱞᱮᱫ ᱠᱟᱱ ᱛᱟᱦᱮᱸᱫ, ᱚᱸᱰᱮ ᱫᱚ ᱡᱟᱱᱣᱟᱨ ᱠᱚ ᱥᱮ ᱫᱟᱢᱠᱚᱢ ᱠᱚ ᱥᱟᱢᱟᱝ ᱦᱚᱪᱚᱜ ᱠᱟᱱ ᱛᱟᱦᱮᱸ ᱠᱟᱱᱟ᱾ ᱟᱨ ᱢᱤᱫᱴᱮᱱ ᱠᱟᱹᱭᱟᱱ ᱱᱟᱭᱠᱮ ᱜᱮ ᱠᱟᱹᱢᱤᱭᱮᱫ ᱠᱟᱱ ᱛᱟᱦᱮᱸᱫ ᱚᱸᱰᱮ ᱫᱚ, ᱢᱟᱱᱣᱟ ᱜᱮ ᱠᱟᱹᱢᱤᱭᱮᱫ ᱠᱟᱱ ᱛᱟᱦᱮᱸᱫ, ᱢᱤᱫᱴᱮᱱ ᱠᱟᱹᱭᱟᱱ ᱦᱚᱲ ᱜᱮ ᱛᱟᱦᱮᱸ ᱠᱟᱱᱟ᱾ ᱢᱮᱱᱠᱷᱟᱱ ᱱᱤᱛ ᱤᱱᱟᱹ ᱠᱟᱛᱮ ᱵᱚᱱ ᱧᱮᱞᱮᱫ ᱠᱟᱱ ᱫᱚ ᱥᱮᱨᱢᱟ ᱨᱮᱭᱟᱜ ᱨᱮᱫᱚ ᱚᱠᱚᱭ ᱫᱚ ᱡᱤᱥᱩ ᱢᱟᱹᱥᱤ, ᱩᱱᱤ ᱫᱚ ᱛᱤᱥ ᱦᱚᱸ ᱵᱟᱭ ᱠᱟᱹᱭ ᱠᱟᱱ᱾ ᱚᱱᱮ ᱚᱱᱠᱟᱱᱤᱡ ᱩᱱᱤ ᱫᱚᱭ ᱠᱟᱹᱢᱤ ᱠᱟᱱ ᱥᱮᱨᱢᱟ ᱨᱮᱫᱚ᱾ ᱟᱢ ᱟᱨ ᱤᱧ ᱟᱵᱚ ᱞᱟᱹᱜᱤᱫ ᱩᱱᱤ ᱫᱚ ᱫᱮᱱᱮ ᱵᱟᱨᱮ ᱠᱟᱹᱢᱤ ᱠᱟᱱ, ᱵᱟᱵᱟ ᱴᱷᱮᱱ ᱛᱤᱸᱜᱩ ᱠᱟᱛᱮ ᱟᱢ ᱟᱨ ᱤᱧ ᱟᱵᱚ ᱞᱟᱹᱜᱤᱫ ᱠᱚᱭ ᱥᱚᱦᱚᱫ ᱮᱫ ᱠᱟᱱ, ᱛᱤᱱᱨᱮ ᱵᱟᱵᱟ ᱵᱮᱸᱜᱮᱫ ᱠᱟᱱ ᱟᱵᱚ ᱥᱮᱫ, ᱮᱸᱰᱮᱠᱷᱟᱱ ᱩᱱᱤ ᱫᱚ ᱡᱤᱥᱩ ᱢᱟᱹᱥᱤᱭᱟᱜ ᱫᱷᱚᱨᱚᱢ ᱛᱮᱫ ᱜᱮ ᱟᱵᱚᱨᱮ ᱧᱮᱞ ᱧᱟᱢᱮᱫ ᱠᱟᱱᱟ᱾ ᱟᱫᱚ ᱮᱸᱰᱮᱠᱷᱟᱱ ᱢᱟᱱᱚᱛᱟᱱ ᱠᱚ, ᱛᱮᱦᱮᱧ ᱵᱚᱱ ᱪᱮᱫ ᱠᱮᱫ ᱥᱟᱹᱨᱤ ᱜᱮ ᱟᱹᱰᱤ ᱵᱤᱥᱮᱥᱟᱜ ᱯᱟᱴ᱾ ᱢᱟᱱᱮ ᱥᱟᱱᱟᱢ ᱢᱟᱱᱣᱟ ᱵᱚᱱ ᱠᱟᱹᱭᱟᱱ ᱜᱮ, ᱤᱥᱚᱨ ᱠᱷᱚᱱ ᱵᱚᱱ ᱯᱷᱟᱨᱟᱠ ᱠᱟᱱ, ᱢᱮᱱᱠᱷᱟᱱ ᱚᱱᱠᱟᱱᱟᱜ ᱦᱚᱨ ᱠᱚᱦᱚᱸ ᱥᱮ ᱩᱯᱟᱹᱭ ᱠᱚᱦᱚᱸ ᱢᱮᱱᱟᱜ ᱱᱤᱛᱚᱜ ᱫᱚ, ᱵᱟᱵᱟ ᱴᱷᱮᱱ ᱵᱚᱱ ᱨᱩᱣᱟᱹᱲᱚᱜ, ᱟᱵᱚ ᱵᱟᱧᱪᱟᱣ ᱦᱩᱭ ᱫᱟᱲᱮᱭᱟᱜ, ᱡᱟᱭᱡᱩᱜᱽ ᱡᱤᱭᱚᱱ ᱵᱚᱱ ᱧᱟᱢ ᱫᱟᱲᱮᱭᱟᱜ, ᱱᱚᱜᱼᱚ ᱱᱚᱣᱟ ᱠᱚ ᱨᱮᱭᱟᱜ ᱪᱮᱫ ᱢᱮᱱᱟᱜᱼᱟ? ᱯᱚᱱᱛᱷᱟ ᱢᱮᱱᱟᱜᱼᱟ᱾ ᱢᱮᱱᱮᱫ ᱠᱟᱱᱟᱭ, ᱥᱮᱨᱢᱟ ᱨᱮ ᱩᱱᱟᱹᱜ ᱰᱷᱮᱨ ᱫᱩᱛ ᱠᱚ ᱛᱟᱦᱮᱸ ᱠᱟᱱ ᱨᱮᱦᱚᱸ, ᱵᱟᱧᱪᱟᱣ ᱫᱚ ᱩᱱᱠᱩ ᱫᱩᱛ ᱦᱚᱛᱮ ᱫᱚ ᱵᱟᱝ, ᱵᱤᱪᱠᱚᱢ ᱤᱥᱚᱨ ᱢᱤᱫᱴᱮᱱ ᱮᱥᱠᱟᱨ ᱡᱟᱱᱟᱢ ᱦᱚᱯᱚᱱ ᱦᱚᱛᱮ ᱛᱮᱜᱮ᱾ ᱩᱱᱤᱭᱟᱜ ᱢᱟᱭᱟᱢ ᱡᱚᱨᱚᱜ ᱛᱮᱜᱮ ᱢᱟᱱᱣᱟ ᱠᱚ ᱵᱟᱧᱪᱟᱣ ᱫᱚ ᱦᱩᱭ ᱫᱟᱲᱮᱭᱟᱜᱼᱟ᱾ ᱚᱱᱟ ᱤᱭᱟᱹᱛᱮ ᱛᱮᱦᱮᱧ ᱫᱚ ᱞᱮᱠ ᱠᱟᱱᱟ, ᱟᱵᱚ ᱢᱤᱢᱤᱫ ᱠᱚ ᱫᱚ ᱩᱱᱤ ᱡᱤᱥᱩ ᱴᱷᱮᱱ ᱦᱤᱡᱩᱜ, ᱢᱮᱛᱟᱜ ᱢᱮ, ᱥᱮ ᱤᱥᱚᱨ ᱴᱷᱮᱱ ᱦᱤᱡᱩᱜ ᱠᱟᱹᱡ ᱟᱸᱜᱚᱪ ᱥᱟᱞᱟᱜ᱾ ᱟᱨ ᱚᱱᱠᱟ ᱞᱮᱠᱟᱛᱮ ᱤᱥᱚᱨ ᱫᱚ ᱪᱤᱠᱟ ᱵᱚᱱᱟ, ᱟᱵᱚ ᱟᱸᱜᱚᱪ ᱵᱚᱱᱟᱭ, ᱟᱛᱟᱝ ᱨᱩᱣᱟᱹᱲ ᱵᱚᱱᱟᱭ᱾ ᱡᱤᱥᱩ ᱢᱟᱹᱥᱤ ᱫᱚ ᱟᱭᱟᱜ ᱫᱷᱚᱨᱚᱢ ᱨᱮᱭᱟᱜ ᱚᱱᱟ ᱟᱝᱜᱽᱨᱚᱵ ᱟᱵᱚ ᱫᱚ ᱪᱤᱠᱟ ᱵᱚᱱᱟᱭ, ᱯᱚᱴᱚᱢ ᱵᱚᱱᱟᱭ᱾ ᱫᱷᱚᱨᱚᱢ ᱛᱮᱫ ᱜᱮ ᱧᱮᱞᱚᱜᱼᱟ, ᱟᱵᱚᱣᱟᱜ ᱵᱟᱹᱲᱤᱡ ᱫᱚ ᱵᱟᱝ᱾ ᱪᱮᱫᱟᱜ ᱡᱮ ᱚᱱᱟ ᱫᱚ ᱪᱤᱠᱟ ᱠᱟᱱᱟ, ᱤᱠᱟᱹᱣ ᱠᱟᱱᱟ᱾ ᱚᱱᱟ ᱡᱤᱥᱩ ᱢᱟᱹᱥᱤ ᱢᱮᱱᱮᱫ ᱠᱟᱱ ᱟᱯᱮᱭᱟᱜ ᱠᱟᱹᱭ ᱠᱚᱫᱚ ᱤᱠᱟᱹᱣ ᱠᱟᱱ ᱛᱟᱯᱮᱭᱟ᱾ ᱢᱟᱱᱮ ᱥᱚᱥᱛᱚᱨ ᱱᱚᱣᱟ ᱠᱚ ᱧᱟᱢᱮᱫ ᱠᱟᱱᱟ, ᱛᱤᱱᱟᱹᱜ ᱥᱟᱺᱜᱤᱧᱟ ᱯᱩᱨᱩᱵ ᱠᱷᱚᱱ ᱯᱚᱪᱷᱤᱢ, ᱩᱱᱟᱹᱜ ᱥᱟᱺᱜᱤᱧ ᱠᱟᱱ ᱛᱟᱯᱮᱭᱟ ᱟᱯᱮᱭᱟᱜ ᱠᱟᱹᱭ ᱠᱚᱫᱚ᱾ ᱟᱯᱮᱭᱟᱜ ᱠᱟᱹᱭ ᱠᱚᱫᱚ ᱡᱟᱞᱟᱯᱩᱨᱤ ᱨᱮᱭᱟᱜ ᱠᱷᱟᱹᱱᱫᱽᱨᱤ ᱨᱮᱧ ᱪᱤᱠᱟᱹᱣ ᱠᱟᱜᱼᱟ, ᱠᱷᱟᱫᱽᱞᱮᱣ ᱠᱟᱜᱼᱟ᱾ ᱚᱱᱟ ᱨᱮᱭᱟᱜ ᱢᱚᱛᱞᱚᱵ ᱱᱚᱣᱟ ᱜᱮ ᱦᱩᱭᱩᱜ ᱠᱟᱱᱟ ᱵᱚᱞᱮ, ᱟᱨ ᱡᱤᱥᱩ ᱢᱟᱹᱥᱤ ᱥᱮ ᱤᱥᱚᱨ ᱵᱟᱵᱟ ᱫᱚ ᱟᱵᱚᱣᱟᱜ ᱠᱟᱹᱭ ᱠᱚᱫᱚ ᱵᱟᱭ ᱫᱤᱥᱟᱹ ᱨᱩᱣᱟᱹᱲᱟ, ᱚᱱᱟ ᱫᱚ ᱪᱟᱵᱟᱜ ᱠᱟᱱᱟ᱾ ᱚᱱᱟᱛᱮ ᱢᱟᱱᱚᱛᱟᱱ ᱠᱚ, ᱛᱮᱦᱮᱧ ᱥᱟᱹᱨᱤᱜᱮ ᱟᱹᱰᱤ ᱢᱚᱡᱽ ᱵᱚᱱ ᱪᱮᱫ ᱠᱮᱫ, ᱡᱟᱦᱟᱸ ᱛᱮᱵᱚᱱ ᱠᱟᱹᱭ ᱢᱟᱱᱣᱟ ᱠᱟᱱ ᱨᱮᱦᱚᱸ, ᱫᱮᱵᱚᱱ ᱠᱩᱨᱩᱢᱩᱴᱩᱭ ᱩᱱᱤ ᱤᱥᱚᱨ ᱴᱷᱮᱱ ᱦᱮᱡ ᱨᱩᱣᱟᱹᱲᱟ᱾ ᱩᱱᱤ ᱫᱚᱭ ᱟᱸᱜᱚᱪ ᱟᱨᱮ ᱟᱛᱟᱝ ᱵᱚᱱᱟᱭ, ᱟᱯᱱᱟᱨ ᱵᱚᱱᱟᱭ᱾ ᱚᱱᱮ ᱢᱮᱱ ᱟᱠᱟᱫ ᱞᱮᱠᱟ, "ᱤᱧ ᱫᱚ ᱟᱯᱮ ᱨᱮᱱ ᱤᱥᱚᱨᱤᱧ ᱦᱩᱭᱩᱜᱼᱟ, ᱟᱯᱮ ᱫᱚ ᱤᱧ ᱨᱮᱱ ᱦᱚᱲ ᱯᱮ ᱦᱩᱭᱩᱜᱼᱟ᱾" ᱚᱱᱟᱛᱮ ᱠᱚ ᱟᱥᱚᱜ ᱠᱟᱹᱱᱟᱹᱧ ᱵᱚᱱ ᱯᱩᱥᱴᱟᱹᱣ ᱵᱟᱲᱟᱭᱮᱱᱟ ᱛᱮᱦᱮᱧ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ, ᱤᱭᱩᱴᱤᱭᱩᱵ ᱨᱮ ᱠᱩᱠᱞᱤ ᱯᱮ ᱫᱚᱦᱚ ᱫᱟᱲᱮᱭᱟᱜᱼᱟ, ᱟᱞᱮ ᱱᱚᱰᱮ ᱠᱷᱚᱱ ᱞᱮ ᱨᱚᱲ ᱨᱩᱣᱟᱹᱲ ᱫᱟᱲᱮᱭᱟᱜᱼᱟ᱾ ᱤᱥᱚᱨ ᱥᱟᱱᱟᱢ ᱦᱚᱲᱟᱜ ᱨᱮ ᱦᱚᱲ ᱟᱵᱚᱱ ᱢᱟ, ᱢᱩᱪᱟᱹᱫ ᱵᱚᱱ ᱠᱚᱭᱟ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱟᱨ ᱫᱩᱞᱟᱹᱲ ᱛᱮ ᱯᱮᱨᱮᱡ, ᱟᱢ ᱫᱚ ᱟᱥᱟᱢ ᱵᱮᱲᱮᱢ ᱫᱩᱞᱟᱹᱲ ᱟᱠᱟᱫ ᱞᱮᱭᱟ᱾ ᱟᱞᱮ ᱡᱟᱦᱟᱸ ᱛᱤᱱᱟᱹᱜ ᱜᱮᱞᱮ ᱠᱟᱹᱭᱟᱱ ᱢᱟᱱᱣᱟ ᱠᱟᱱ ᱨᱮᱦᱚᱸ ᱯᱨᱚᱵᱷᱩ, ᱟᱢᱟᱜ ᱵᱟᱧᱪᱟᱣ ᱨᱮᱭᱟᱜ ᱯᱚᱱᱛᱷᱟ ᱫᱚ ᱟᱹᱰᱤ ᱜᱮ ᱥᱚᱨᱚᱥ ᱜᱮᱭᱟ᱾ ᱚᱱᱮ ᱥᱚᱱᱚᱛ ᱴᱷᱟᱹᱭ ᱠᱚᱢ ᱛᱮᱭᱟᱨ ᱠᱮᱫ, ᱚᱱᱟ ᱢᱤᱫᱴᱮᱱ ᱩᱢᱩᱞ ᱞᱮᱠᱟᱛᱮᱢ ᱩᱫᱩᱜ ᱠᱮᱫ, ᱡᱮᱢᱚᱱ ᱢᱟᱱᱣᱟᱭ ᱵᱩᱡᱷᱟᱹᱣ ᱫᱟᱲᱮᱭᱟᱜ ᱡᱮ ᱦᱟᱯᱮᱱ ᱢᱤᱫ ᱫᱤᱱ ᱢᱤᱫ ᱮᱥᱠᱟᱨ ᱡᱟᱱᱟᱢ ᱦᱚᱯᱚᱱ ᱤᱥᱚᱨ ᱨᱮᱱ ᱩᱱᱤ ᱫᱚ ᱫᱟᱲᱮ ᱢᱮᱱᱛᱮ ᱥᱟᱢᱟᱝᱚᱜᱼᱟ᱾ ᱟᱨ ᱥᱟᱹᱨᱤᱜᱮ ᱩᱱᱤ ᱡᱤᱥᱩ ᱢᱟᱹᱥᱤ ᱜᱮ ᱚᱱᱮ ᱫᱟᱲᱮ ᱥᱟᱢᱟᱝ ᱮᱱ ᱠᱨᱩᱥ ᱠᱟᱴ ᱨᱮ ᱚᱱᱮ ᱢᱟᱭᱟᱢᱮ ᱟᱹᱛᱩ ᱠᱮᱫ, ᱡᱮᱢᱚᱱ ᱢᱤᱢᱤᱫ ᱦᱚᱲ ᱩᱱᱤ ᱨᱮ ᱯᱟᱹᱛᱭᱟᱹᱣ ᱛᱮ ᱵᱟᱧᱪᱟᱣ ᱠᱚ ᱧᱟᱢ ᱫᱟᱲᱮᱭᱟᱜᱼᱟ᱾ ᱵᱟᱵᱟ ᱤᱥᱚᱨ, ᱛᱮᱦᱮᱧ ᱨᱮ ᱟᱞᱮ ᱠᱚᱣᱟᱜ ᱢᱚᱱ ᱚᱱᱛᱚᱨ ᱨᱮ ᱟᱢᱟᱜ ᱡᱤᱣᱤ ᱢᱮᱱᱟᱜ ᱫᱟᱲᱮᱭᱟᱜᱼᱟ, ᱡᱮᱢᱚᱱ ᱚᱱᱟ ᱞᱮ ᱵᱩᱡᱷᱟᱹᱣ ᱫᱟᱲᱮᱭᱟᱜ ᱟᱨ ᱟᱢ ᱥᱮᱫ ᱞᱮ ᱦᱮᱡ ᱫᱟᱲᱮᱭᱟᱜ᱾ ᱱᱚᱣᱟ ᱚᱠᱛᱮ ᱞᱮ ᱠᱚᱭᱮᱜ ᱠᱟᱱ ᱛᱤᱱᱟᱹᱜ ᱥᱩᱨ ᱟᱨ ᱥᱟᱺᱜᱤᱧ ᱠᱷᱚᱱ ᱛᱮᱦᱮᱧᱟᱜ ᱯᱟᱴ ᱨᱮᱠᱚ ᱥᱮᱞᱮᱫ ᱠᱟᱱ, ᱠᱚ ᱟᱸᱡᱚᱢᱮᱫ ᱠᱚ, ᱩᱱᱠᱩ ᱥᱟᱶᱛᱮ ᱩᱱᱠᱩ ᱦᱚᱲᱮᱢ ᱜᱚᱲᱚ ᱠᱚᱣᱟ᱾ ᱥᱟᱱᱟᱢ ᱠᱚ ᱫᱤᱞ ᱟᱨ ᱫᱟᱲᱮᱢ ᱮᱢᱟ ᱞᱮᱭᱟ, ᱡᱮᱢᱚᱱ ᱱᱚᱣᱟ ᱠᱟᱹᱭ ᱫᱷᱟᱹᱨᱛᱤ ᱠᱷᱚᱱ ᱞᱮ ᱩᱰᱩᱠᱚᱜ ᱟᱨ ᱟᱢ ᱥᱮᱫ ᱜᱮᱞᱮ ᱛᱟᱲᱟᱢ ᱞᱟᱦᱟᱭᱟ᱾ ᱥᱟᱱᱟᱢ ᱠᱚᱣᱟᱜ ᱛᱮᱞᱮ ᱡᱤᱢᱟᱹᱜ ᱠᱟᱱᱟ, ᱟᱞᱮ ᱠᱚᱣᱟᱜ ᱯᱟᱯ ᱫᱳᱥ ᱠᱚ ᱤᱠᱟᱹ ᱛᱮᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱢᱟᱱᱚᱛᱟᱱ ᱢᱟᱦᱟᱥᱚᱭ ᱠᱚ, ᱟᱹᱰᱤ ᱟᱭᱢᱟ ᱥᱟᱨᱦᱟᱣ ᱤᱧ ᱮᱢᱟᱠᱚ ᱠᱟᱱ, ᱪᱮᱫᱟᱜ ᱡᱮ ᱟᱹᱰᱤ ᱢᱚᱡᱽ ᱠᱚ ᱞᱟᱹᱭ ᱵᱩᱡᱷᱟᱹᱣᱟᱫ ᱵᱚᱱᱟ ᱟᱨ ᱠᱚ ᱞᱟᱹᱭ ᱯᱩᱥᱴᱟᱹᱣᱟᱫ ᱵᱚᱱᱟ᱾ ᱟᱨ ᱟᱯᱮ ᱥᱟᱱᱟᱢ ᱠᱚᱦᱚᱸ ᱟᱹᱰᱤ ᱟᱭᱢᱟ ᱥᱟᱨᱦᱟᱣ ᱤᱧ ᱮᱢᱟᱯᱮ ᱠᱟᱱ ᱧᱮᱞ ᱠᱮᱫ ᱞᱟᱹᱜᱤᱫ᱾ ᱟᱫᱚ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾